ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱪᱟᱨᱪᱟ ᱦᱩᱭᱩᱜᱼᱟ ᱛᱮᱦᱮᱧ, ᱚᱱᱟ ᱨᱮᱱᱟᱜ ᱡᱷᱚᱛᱚ ᱠᱷᱚᱱ ᱢᱟᱨᱟᱝ ᱥᱟᱛᱟᱢ ᱛᱟᱦᱮᱱᱟ ᱫᱚᱨᱵᱟᱨ ᱨᱮ, ᱛᱤᱨᱞᱟᱹ ᱠᱚᱣᱟᱜ ᱩᱛᱱᱟᱹᱣ ᱛᱤᱱᱟᱹᱜ ᱞᱟᱹᱠᱛᱤ ᱠᱟᱱᱟ᱾ ᱢᱤᱫ ᱞᱮᱠᱟᱛᱮ ᱚᱠᱟ ᱴᱚᱴᱷᱟ ᱨᱮᱠᱚ ᱢᱮᱱᱮᱜᱼᱟ ᱜᱚᱜᱚ ᱠᱚᱣᱟᱜ ᱩᱛᱱᱟᱹᱣ ᱛᱤᱱᱟᱹᱜ ᱞᱟᱹᱠᱛᱤ ᱠᱟᱱᱟ, ᱟᱨ ᱵᱟᱝ ᱟᱭᱳ ᱦᱚᱲ ᱠᱚᱣᱟᱜ ᱩᱛᱱᱟᱹᱣ ᱛᱤᱱᱟᱹᱜ ᱞᱟᱹᱠᱛᱤ ᱠᱟᱱᱟ, ᱠᱩᱲᱤ ᱦᱚᱯᱚᱱᱟᱜ ᱩᱛᱱᱟᱹᱣ ᱛᱤᱱᱟᱹᱜ ᱞᱟᱹᱠᱛᱤ ᱠᱟᱱᱟ, ᱱᱚᱣᱟ ᱥᱟᱱᱟᱢ ᱢᱤᱫᱴᱤᱡ ᱠᱟᱛᱷᱟ ᱠᱟᱱ ᱜᱮᱭᱟ᱾ ᱟᱨ ᱩᱛᱱᱟᱹᱣ ᱞᱮᱱᱠᱷᱟᱱ ᱪᱮᱫ ᱥᱚᱢᱟᱡᱽ ᱨᱮᱱᱟᱜ ᱩᱛᱱᱟᱹᱣ ᱦᱩᱭ ᱫᱟᱲᱮᱭᱟᱜᱼᱟ? ᱢᱮᱱᱠᱷᱟᱱ ᱱᱚᱣᱟ ᱫᱚ ᱮᱠᱟᱞ ᱜᱮ᱾ ᱪᱮᱫ ᱞᱮᱠᱟ ᱠᱚᱲᱟ ᱦᱚᱯᱚᱱ ᱠᱚ ᱱᱤᱛᱚᱜ ᱩᱛᱱᱟᱹᱣ ᱰᱟᱦᱟᱨ ᱨᱮ ᱢᱮᱱᱟᱜ ᱠᱚᱣᱟ, ᱚᱱᱠᱟ ᱜᱮ ᱱᱤᱛᱚᱜ ᱠᱩᱲᱤ ᱦᱚᱯᱚᱱ ᱠᱚᱦᱚᱸ ᱩᱛᱱᱟᱹᱣ ᱮᱠᱟᱞ ᱜᱮ ᱡᱟᱹᱨᱩᱲ ᱜᱮᱭᱟ᱾ ᱟᱨ ᱚᱱᱟ ᱠᱷᱟᱹᱛᱤᱨ ᱛᱮ ᱩᱱᱠᱩ ᱥᱚᱯᱚᱦᱚᱫ ᱞᱟᱹᱠᱛᱤ ᱠᱟᱱᱟ᱾ ᱩᱱᱠᱩ ᱠᱚᱣᱟᱜ ᱡᱟᱦᱟᱸ ᱥᱚᱯᱚᱦᱚᱫ ᱨᱮᱱᱟᱜ ᱞᱟᱹᱠᱛᱤ ᱢᱮᱱᱟᱜᱼᱟ, ᱚᱱᱟ ᱥᱚᱨᱠᱟᱨ ᱱᱤᱛᱚᱜ ᱯᱩᱨᱟᱹᱣ ᱞᱟᱹᱜᱤᱫ ᱮ ᱞᱟᱹᱭ ᱥᱚᱫᱚᱨ ᱟᱠᱟᱫᱼᱟ᱾ ᱱᱤᱛᱚᱜ ᱡᱷᱟᱲᱠᱷᱚᱸᱰ ᱯᱚᱱᱚᱛ ᱨᱮ ᱦᱮᱢᱚᱱᱛ ᱥᱚᱨᱮᱱ ᱥᱚᱨᱠᱟᱨ ᱱᱚᱣᱟ ᱞᱟᱹᱜᱤᱫ ᱯᱟᱹᱣᱲᱤ ᱞᱟᱦᱟ ᱞᱮᱫ ᱛᱟᱦᱮᱱᱮ, ᱟᱨ ᱯᱟᱹᱣᱲᱤ ᱞᱟᱦᱟ ᱛᱩᱞᱩᱡ ᱛᱮᱦᱚᱸ ᱢᱤᱫ ᱯᱟᱹᱣᱲᱤ ᱞᱟᱦᱟ ᱨᱮ ᱧᱮᱞᱚᱜ ᱠᱟᱱᱟ ᱫᱚ ᱵᱟᱝᱟ, ᱡᱟᱦᱟᱸ ᱛᱤᱱᱟᱹᱜ ᱜᱮ ᱱᱤᱛᱚᱜ ᱫᱷᱟᱹᱵᱤᱡ ᱛᱮ ᱢᱮᱱᱟᱜ ᱠᱚᱣᱟ ᱛᱤᱨᱞᱟᱹ ᱠᱚ, ᱩᱱᱠᱩ ᱞᱟᱹᱜᱤᱫ ᱛᱮ ᱢᱤᱫᱴᱟᱝ ᱢᱟᱨᱟᱝ ᱯᱚᱨᱛᱚᱱ ᱦᱚᱸᱭ ᱩᱰᱷᱟᱹᱣ ᱥᱟᱹᱜᱩᱱ ᱞᱮᱫ ᱛᱟᱦᱮᱱ᱾ ᱯᱷᱩᱞᱳ ᱡᱷᱟᱱᱚ ᱟᱥᱤᱨᱵᱟᱫᱽ ᱭᱳᱡᱚᱱᱟ, ᱡᱩᱫᱤ ᱥᱟᱱᱛᱟᱲ ᱛᱮᱵᱚᱱ ᱢᱮᱱᱠᱷᱟᱱ ᱯᱷᱩᱞᱳ ᱡᱷᱟᱱᱚ ᱛᱷᱩᱢ ᱫᱟᱲᱮ ᱠᱟᱹᱢᱤ ᱦᱚᱨᱟ᱾ ᱟᱨ ᱱᱚᱣᱟ ᱠᱟᱹᱢᱤ ᱦᱚᱨᱟ ᱦᱚᱛᱮᱡ ᱛᱮ ᱡᱟᱦᱟᱸ ᱛᱤᱱᱟᱹᱜ ᱛᱤᱨᱞᱟᱹ ᱠᱚᱠᱚ ᱛᱟᱦᱮᱸ ᱠᱟᱱᱟ, ᱩᱱᱠᱩ ᱜᱚᱲᱚ ᱞᱟᱹᱠᱛᱤ ᱠᱟᱱ ᱛᱟᱦᱮᱸᱱ ᱢᱤᱫᱴᱟᱝ ᱵᱷᱮᱜᱟᱨ ᱠᱟᱹᱢᱤ ᱞᱟᱹᱜᱤᱫ, ᱢᱮᱱᱫᱚ ᱫᱚᱠᱟᱱ ᱛᱟᱱᱟᱜ, ᱦᱳᱴᱮᱞ ᱛᱟᱱᱟᱜ ᱵᱮᱱᱟᱣ ᱞᱟᱹᱜᱤᱫ᱾ ᱞᱟᱦᱟ ᱱᱚᱝᱠᱟᱜ ᱠᱟᱱ ᱛᱟᱦᱮᱸᱱ, ᱡᱟᱦᱟᱸ ᱛᱤᱱᱟᱹᱜ ᱜᱮ ᱟᱹᱫᱤᱵᱟᱹᱥᱤ ᱛᱤᱨᱞᱟᱹ ᱠᱚ ᱛᱟᱦᱮᱸ ᱠᱟᱱᱟ, ᱟᱭᱢᱟ ᱟᱹᱫᱤᱵᱟᱹᱥᱤ ᱛᱤᱨᱞᱟᱹ ᱠᱚᱜᱮ, ᱢᱮᱱᱫᱚ ᱡᱷᱚᱛᱚ ᱠᱷᱚᱱ ᱡᱟᱹᱥᱛᱤ ᱫᱚ ᱥᱟᱱᱛᱟᱲ ᱟᱨ ᱞᱟᱲᱠᱟ ᱢᱟᱹᱫᱽ ᱨᱮᱜᱮ ᱯᱟᱲᱟᱜᱼᱟ᱾ ᱩᱱᱠᱩ ᱠᱚ ᱥᱟᱱᱟᱢ ᱦᱟᱺᱰᱤ ᱠᱚ ᱠᱚ ᱟᱹᱠᱷᱨᱤᱧᱮᱫ ᱛᱟᱦᱮᱸᱱ᱾ ᱪᱮᱫ ᱞᱮᱠᱟ ᱱᱚᱣᱟ ᱠᱚᱨᱮ ᱠᱷᱚᱱ ᱥᱟᱺᱜᱤᱧ ᱨᱮᱠᱚ ᱛᱟᱦᱮᱸ ᱫᱟᱲᱮᱭᱟᱜᱼᱟ ᱟᱨ ᱟᱠᱚᱣᱟᱜ ᱡᱤᱣᱤ ᱱᱟᱯᱟᱭ ᱛᱮᱠᱚ ᱠᱷᱟᱸᱰᱟᱣ ᱫᱟᱲᱮᱭᱟᱜᱼᱟ, ᱚᱱᱟ ᱠᱷᱟᱹᱛᱤᱨ ᱛᱮ ᱱᱚᱣᱟ ᱠᱟᱹᱢᱤ ᱦᱚᱨᱟ ᱮᱛᱚᱦᱚᱵ ᱨᱮᱱᱟᱜ ᱩᱭᱦᱟᱹᱨ ᱞᱮᱫ ᱛᱟᱦᱮᱱᱮ ᱡᱷᱟᱲᱠᱷᱚᱸᱰ ᱥᱚᱨᱠᱟᱨ, ᱟᱨ ᱚᱱᱟᱨᱮ ᱱᱤᱛᱚᱜ ᱫᱷᱟᱹᱵᱤᱡ ᱛᱮ ᱠᱤᱪᱷᱤ ᱜᱟᱱ ᱟᱡᱟᱜ ᱩᱭᱦᱟᱹᱨ, ᱟᱡᱟᱜ ᱠᱟᱹᱢᱤ ᱦᱚᱨᱟ ᱜᱮᱞᱮ ᱵᱤᱞᱤ ᱟᱠᱟᱱᱟ᱾ ᱢᱤᱫ ᱞᱮᱠᱟᱛᱮ ᱚᱜᱚᱥᱴ ᱨᱮᱱᱟᱜ 8 ᱢᱟᱹᱦᱤᱛ ᱦᱤᱞᱳᱜ ᱠᱷᱚᱱ ᱟᱨ ᱢᱤᱫᱴᱟᱝ ᱠᱟᱹᱢᱤ ᱦᱚᱨᱟ ᱩᱨᱟᱹᱞ ᱞᱮᱱ ᱛᱟᱦᱮᱱ᱾ ᱚᱱᱟ ᱠᱟᱹᱢᱤ ᱦᱚᱨᱟ ᱫᱚ ᱵᱤᱢᱟ ᱠᱟᱨᱟᱭ᱾ ᱟᱨ ᱚᱱᱟ ᱡᱟᱦᱟᱸ ᱵᱤᱢᱟ ᱠᱚᱨᱟᱣ ᱨᱮᱱᱟᱜ ᱠᱟᱛᱷᱟ ᱦᱩᱭᱩᱜ ᱠᱟᱱᱟ, ᱢᱮᱱᱫᱚ ᱞᱟᱭᱤᱯᱷ ᱤᱱᱥᱩᱨᱮᱱᱥ ᱢᱮᱱ ᱞᱮᱠᱷᱟᱱ ᱰᱷᱮᱨ ᱠᱚ ᱵᱩᱡᱷᱟᱹᱣᱟ᱾ ᱛᱚ ᱚᱱᱟ ᱞᱟᱭᱤᱯᱷ ᱤᱱᱥᱩᱨᱮᱱᱥ ᱠᱚᱨᱟᱣ ᱨᱮᱱᱟᱜ ᱦᱚᱸ ᱢᱤᱫ ᱞᱮᱠᱟᱱᱟᱜ ᱠᱩᱨᱩᱢᱩᱴᱩ ᱛᱟᱦᱮᱸ ᱠᱟᱱᱟ, ᱚᱱᱟ ᱠᱩᱲᱤ ᱦᱚᱯᱚᱱ ᱠᱚ ᱞᱟᱹᱜᱤᱫ ᱠᱚᱨᱟᱣ ᱦᱩᱭ ᱞᱮᱱ ᱛᱟᱦᱮᱸᱫ᱾ ᱟᱨ ᱚᱱᱟᱨᱮ ᱱᱤᱛᱚᱜ ᱫᱷᱟᱹᱵᱤᱡ ᱛᱮ ᱟᱭᱢᱟ ᱜᱟᱱ ᱠᱚ ᱡᱚᱯᱲᱟᱣ ᱟᱠᱟᱱᱟ᱾ ᱥᱚᱨᱠᱟᱨᱟᱜ ᱞᱮᱠᱷᱟ ᱞᱮᱠᱟᱛᱮ 25 ᱞᱟᱠᱷ ᱠᱩᱲᱤ ᱦᱚᱯᱚᱱ ᱱᱚᱣᱟ ᱨᱮᱠᱚ ᱡᱚᱯᱲᱟᱣ ᱟᱠᱟᱱᱟ᱾ ᱱᱚᱣᱟ ᱢᱤᱫᱴᱟᱝ ᱢᱟᱨᱟᱝ ᱮᱪᱤᱵᱷᱢᱮᱱᱴ ᱞᱮᱠᱟᱛᱮ ᱢᱮᱱᱮᱜᱼᱟ ᱠᱚ, ᱟᱨ ᱟᱹᱰᱤ ᱵᱟᱹᱲᱛᱤ ᱡᱷᱚᱛᱚ ᱠᱷᱚᱱ ᱯᱩᱭᱞᱩ ᱨᱮ 30 ᱞᱟᱠᱷ ᱨᱮᱱᱟᱜ ᱡᱟᱦᱟᱸ ᱩᱭᱦᱟᱹᱨ ᱛᱟᱦᱮᱸ ᱠᱟᱱᱟ, ᱚᱸᱰᱮ ᱠᱷᱚᱱ ᱫᱚ 25 ᱞᱟᱠᱷ ᱫᱚ ᱟᱹᱰᱤ ᱵᱟᱹᱲᱛᱤ ᱯᱩᱨᱟᱹᱣ ᱠᱟᱱᱟ, ᱢᱮᱱᱠᱷᱟᱱ ᱟᱨ 5 ᱞᱟᱠᱷ ᱡᱟᱦᱟᱸᱭ ᱢᱮᱱᱟᱜ ᱠᱚᱣᱟ, ᱚᱱᱟ 5 ᱞᱟᱠᱷ ᱠᱩᱲᱤ ᱦᱚᱯᱚᱱ ᱠᱚ ᱞᱚᱜᱚᱱ ᱜᱮ ᱟᱠᱚᱣᱟᱜ ᱡᱟᱦᱟᱸ ᱵᱤᱢᱟ ᱠᱟᱨᱟᱭ ᱭᱳᱡᱽᱱᱟ ᱦᱚᱛᱮᱡ ᱛᱮ ᱩᱱᱠᱩ ᱠᱚ ᱥᱩᱨᱚᱠᱥᱟ ᱮᱢ ᱨᱮᱱᱟᱜ ᱠᱟᱛᱷᱟ ᱞᱟᱹᱭ ᱦᱩᱭ ᱠᱟᱱᱟ, ᱚᱱᱟ ᱦᱚᱸ ᱮᱠᱟᱞ ᱜᱮ ᱮᱢ ᱦᱩᱭᱩᱜᱼᱟ ᱢᱮᱱᱛᱮ ᱱᱤᱛᱚᱜ ᱴᱷᱟᱹᱣᱠᱟᱹ ᱟᱠᱟᱱᱟ ᱥᱚᱨᱠᱟᱨ ᱯᱟᱦᱴᱟ ᱥᱮᱱ ᱠᱷᱚᱱ᱾ ᱱᱚᱣᱟ ᱵᱷᱤᱛᱤᱨ ᱨᱮ ᱟᱨ ᱢᱤᱫ ᱢᱟᱨᱟᱝ ᱠᱟᱹᱢᱤ ᱦᱚᱨᱟ ᱱᱤᱛᱚᱜ ᱩᱨᱟᱹᱞ ᱟᱠᱟᱱ ᱛᱟᱦᱮᱱ ᱛᱮᱦᱮᱧ, ᱟᱨ ᱱᱚᱣᱟ ᱠᱟᱹᱢᱤ ᱦᱚᱨᱟ ᱦᱚᱛᱮᱡ ᱛᱮ ᱛᱤᱨᱞᱟᱹ ᱠᱚᱣᱟᱜ ᱩᱛᱱᱟᱹᱣ ᱦᱩᱭ ᱫᱟᱲᱮᱭᱟᱜᱼᱟ ᱟᱨ ᱩᱱᱠᱩ ᱡᱟᱦᱟᱸ ᱛᱤᱱᱟᱹᱜ ᱞᱟᱹᱠᱛᱤ ᱩᱱᱟᱹᱜ ᱥᱚᱯᱚᱦᱚᱫ ᱠᱚ ᱧᱟᱢ ᱫᱟᱲᱮᱭᱟᱜᱼᱟ, ᱢᱤᱫ ᱞᱮᱠᱟᱱᱟᱜ ᱮᱥᱤᱥᱴᱮᱱᱥ᱾ ᱚᱱᱟ ᱫᱚ ᱵᱮᱯᱟᱨ ᱤᱫᱤ ᱠᱟᱛᱮᱱ ᱦᱩᱭᱮᱱ, ᱟᱨ ᱚᱱᱟ ᱫᱚ ᱟᱨ ᱪᱮᱫ ᱠᱟᱹᱢᱤ ᱦᱚᱨᱟ ᱤᱫᱤ ᱠᱟᱛᱮᱱ ᱦᱩᱭᱮᱱ, ᱟᱨ ᱟᱠᱚ ᱡᱟᱦᱟᱸ ᱞᱮᱠᱟᱱᱟᱜ ᱮᱴᱠᱮᱴᱚᱬᱮ ᱠᱚ ᱥᱟᱢᱟᱝ ᱮᱜᱼᱟ, ᱚᱱᱟ ᱨᱮᱱᱟᱜ ᱥᱚᱞᱦᱮ ᱤᱫᱤ ᱠᱟᱛᱮᱱ᱾ ᱟᱨ ᱡᱟᱦᱟᱸ ᱱᱚᱣᱟ ᱥᱟᱹᱠᱷᱤ ᱫᱤᱫᱤᱭᱟᱜ ᱱᱚᱣᱟ ᱨᱮ ᱢᱮᱱᱟᱜ ᱠᱚᱣᱟ, ᱟᱨ ᱚᱱᱟ ᱥᱟᱹᱠᱷᱤ ᱢᱚᱱᱰᱚᱞ ᱢᱮᱱᱛᱮ ᱢᱤᱫᱴᱟᱝ ᱡᱟᱦᱟᱸ ᱵᱮᱱᱟᱣ ᱟᱠᱟᱱ ᱛᱟᱦᱮᱸ, ᱚᱱᱟ ᱥᱟᱹᱠᱷᱤ ᱢᱚᱱᱰᱚᱞ ᱦᱚᱛᱮᱡ ᱛᱮ ᱚᱱᱟ ᱡᱟᱦᱟᱸ ᱦᱩᱰᱤᱧ ᱦᱩᱰᱤᱧ ᱜᱚᱱᱚᱴᱷᱚᱱ ᱠᱚ ᱢᱤᱫᱴᱤᱡ ᱴᱚᱴᱷᱟ ᱨᱮ ᱵᱮᱱᱟᱣ ᱟᱠᱟᱱᱟ, ᱚᱱᱟ ᱦᱚᱛᱮᱡ ᱛᱮ ᱩᱱᱠᱩ ᱥᱟᱱᱟᱢ ᱠᱚᱜᱮ ᱥᱚᱯᱚᱦᱚᱫ ᱠᱚ ᱧᱟᱢᱟ᱾ ᱟᱨ ᱡᱟᱦᱟᱸ ᱛᱤᱱᱟᱹᱜ ᱛᱤᱨᱞᱟᱹ ᱢᱮᱱᱟᱜ ᱠᱚᱣᱟ, ᱩᱱᱠᱩ ᱠᱚ ᱱᱚᱣᱟ ᱠᱟᱹᱢᱤ ᱦᱚᱨᱟ ᱠᱚᱨᱮ ᱠᱚ ᱡᱚᱲᱟᱣᱮᱫ ᱠᱚᱣᱟ᱾ ᱟᱨ ᱤᱱᱟᱹ ᱛᱟᱭᱚᱢ ᱛᱮ ᱩᱱᱠᱩ ᱠᱚ ᱱᱚᱣᱟ ᱠᱟᱹᱢᱤ ᱦᱚᱨᱟ ᱨᱮ ᱥᱮᱞᱮᱫ ᱠᱟᱛᱮᱱ ᱟᱠᱚᱣᱟᱜ ᱡᱤᱣᱤ ᱠᱷᱟᱸᱰᱟᱣ ᱨᱮᱱᱟᱜ ᱱᱟᱣᱟ ᱰᱟᱦᱟᱨ, ᱢᱮᱱᱫᱚ ᱦᱟᱺᱰᱤ ᱟᱹᱠᱷᱨᱤᱧ, ᱯᱟᱹᱣᱨᱟᱹ ᱟᱹᱠᱷᱨᱤᱧ ᱰᱟᱦᱟᱨ ᱵᱟᱹᱜᱤ ᱠᱟᱛᱮᱱ ᱟᱠᱚ ᱪᱮᱫ ᱞᱮᱠᱟᱛᱮ ᱟᱨ ᱢᱤᱫᱴᱟᱝ ᱵᱮᱯᱟᱨ ᱨᱮᱱᱟᱜ ᱰᱟᱦᱟᱨ ᱠᱚ ᱯᱟᱱᱛᱮ ᱧᱟᱢᱟ, ᱢᱮᱱᱫᱚ ᱚᱱᱟ ᱜᱨᱚᱥᱟᱨᱤ ᱨᱮᱱᱟᱜ ᱦᱩᱭ ᱫᱟᱲᱮᱭᱟᱜᱼᱟ, ᱢᱮᱱ ᱦᱩᱭ ᱫᱟᱲᱮᱭᱟᱜᱼᱟ ᱯᱟᱞᱮᱱ ᱦᱳᱴᱮᱞ ᱛᱮᱱᱟᱜ ᱵᱮᱱᱟᱣᱟᱭ, ᱟᱨ ᱵᱟᱝᱠᱷᱟᱱ ᱟᱭᱢᱟ ᱮᱴᱟᱜ ᱞᱮᱠᱟᱱᱟᱜ ᱚᱠᱟᱨᱮ ᱥᱤᱢ, ᱥᱩᱠᱨᱤ ᱦᱩᱭᱮᱱ, ᱢᱮᱨᱚᱢ ᱦᱩᱭᱮᱱ, ᱱᱚᱣᱟ ᱪᱟᱥ ᱠᱚ ᱤᱫᱤ ᱠᱟᱛᱮᱱ ᱦᱚᱸ ᱜᱟᱯᱟᱞᱢᱟᱨᱟᱣ ᱦᱩᱭᱩᱜ ᱛᱟᱦᱮᱱ᱾ ᱟᱨ ᱱᱚᱣᱟ ᱦᱚᱸ ᱮᱛᱚᱦᱚᱵ ᱟᱠᱟᱫ ᱟᱠᱚ ᱟᱭᱢᱟ ᱜᱟᱱ ᱛᱤᱨᱞᱟᱹ᱾ ᱛᱮᱦᱮᱧᱟᱜ ᱜᱟᱯᱟᱞᱢᱟᱨᱟᱣ ᱨᱮ ᱱᱚᱣᱟ ᱦᱚᱸ ᱵᱟᱲᱟᱭ ᱞᱮᱱ ᱛᱟᱦᱮᱸᱫ᱾ ᱧᱮᱞ ᱟᱵᱚᱱ ᱪᱮᱫ ᱠᱟᱱ ᱛᱟᱦᱮᱸᱱ ᱡᱷᱚᱛᱚ ᱛᱮ ᱛᱮᱦᱮᱧᱟᱜ ᱠᱟᱹᱢᱤ ᱦᱚᱨᱟ ᱨᱮ ᱪᱮᱫ ᱦᱩᱭ ᱞᱮᱱᱟ ᱟᱨ ᱚᱠᱚᱭ ᱚᱠᱚᱭ ᱠᱚ ᱛᱮᱦᱮᱧ ᱥᱤᱨᱯᱷᱟᱹ ᱠᱚ ᱮᱢᱟᱦᱟᱫ ᱠᱚᱣᱟ ᱟᱨ ᱡᱟᱦᱟᱸᱭ ᱥᱟᱞᱟᱜ ᱥᱤᱨᱟᱹ ᱢᱚᱱᱛᱨᱤ ᱦᱮᱢᱚᱱᱛ ᱥᱚᱨᱮᱱ ᱵᱷᱟᱨᱪᱩᱣᱟᱞ ᱛᱟᱞᱟᱛᱮ ᱧᱟᱯᱟᱢ ᱞᱮᱱ ᱛᱟᱦᱮᱸᱱ, ᱩᱱᱠᱩ ᱠᱚᱣᱟᱜ ᱢᱮᱱ ᱪᱮᱫ ᱠᱟᱱ ᱛᱟᱦᱮᱸᱱ᱾ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱛᱮᱦᱮᱧ ᱯᱷᱩᱞᱳ ᱡᱷᱟᱱᱳ ᱟᱥᱤᱨᱵᱟᱫᱽ ᱭᱳᱡᱽᱱᱟ ᱦᱚᱛᱮᱡ ᱛᱮ ᱡᱟᱦᱟᱸ ᱛᱤᱱᱟᱹᱜ ᱜᱮ ᱱᱚᱣᱟ ᱨᱮᱭᱟᱜ ᱞᱟᱵᱷ ᱠᱚ ᱧᱟᱢᱮᱫ ᱠᱟᱱᱟ, ᱩᱱᱠᱩ ᱥᱟᱶᱛᱮ ᱵᱷᱤᱰᱤᱭᱳ ᱠᱚᱱᱯᱷᱟᱨᱮᱱᱥ ᱛᱟᱞᱟᱛᱮ ᱜᱟᱯᱟᱞᱢᱟᱨᱟᱣ ᱮᱱᱟᱭ᱾ ᱟᱨ ᱛᱮᱦᱮᱧ ᱦᱮᱢᱚᱱᱛ ᱥᱚᱨᱮᱱ ᱯᱚᱱᱚᱛ ᱨᱮᱭᱟᱜ ᱯᱳᱭᱞᱳ ᱫᱤᱫᱤ ᱦᱮᱞᱯᱞᱟᱭᱤᱱ ᱠᱚᱞ ᱥᱮᱱᱴᱟᱨ ᱦᱚᱸ ᱩᱰᱟᱹᱣ ᱥᱟᱹᱜᱩᱱ ᱠᱮᱫᱟᱭ᱾ ᱟᱨ ᱥᱚᱨᱠᱟᱨ ᱨᱮᱭᱟᱜ ᱟᱹᱰᱤ ᱜᱟᱱ ᱵᱤᱢᱟ ᱭᱳᱡᱽᱱᱟ ᱦᱚᱛᱮᱡ ᱛᱮ 25 ᱞᱟᱠᱷ ᱨᱮᱱᱟᱜ ᱞᱟᱵᱷ ᱠᱚ ᱧᱟᱢ ᱠᱮᱫᱟ ᱞᱟᱵᱷᱩᱠ ᱠᱚ᱾ ᱥᱟᱶᱛᱮ ᱦᱮᱢᱚᱱᱛ ᱥᱚᱨᱮᱱ 13 ᱠᱨᱳᱲ 45 ᱞᱟᱠᱷ 60 ᱦᱟᱡᱟᱨ ᱴᱟᱠᱟ ᱨᱮᱱᱟᱜ ᱴᱳᱠᱮᱱ ᱪᱮᱠ ᱦᱚᱸᱭ ᱮᱢᱟᱜ ᱠᱚᱣᱟᱭ᱾ ᱢᱤᱱᱤᱥᱴᱨᱤ ᱚᱯᱷ ᱨᱩᱨᱟᱞ ᱰᱮᱵᱷᱞᱚᱯᱢᱮᱱᱴ ᱨᱮᱱ ᱞᱟᱵᱷᱩᱠ ᱠᱚ ᱛᱟᱞᱟᱨᱮ 10-10 ᱦᱟᱡᱟᱨ ᱴᱟᱠᱟ ᱠᱟᱛᱮ ᱴᱳᱠᱮᱱ ᱪᱮᱠ ᱮ ᱮᱢᱟᱜ ᱠᱚᱣᱟᱭ᱾ ᱦᱮᱢᱚᱱᱛ ᱥᱚᱨᱮᱱ ᱯᱟᱦᱴᱟ ᱠᱷᱚᱱᱟᱜ ᱡᱟᱦᱟᱸ ᱛᱤᱱᱟᱹᱜ ᱛᱤᱨᱞᱟᱹ ᱜᱮ ᱦᱟᱺᱰᱤ ᱯᱟᱹᱨᱣᱟᱹ ᱤᱥᱤᱱ ᱠᱚ ᱵᱟᱹᱜᱤ ᱟᱠᱟᱫᱼᱟ ᱟᱨ ᱥᱚᱨᱠᱟᱨᱟᱜ ᱜᱚᱲᱚ ᱥᱚᱯᱚᱦᱚᱫ ᱛᱮ ᱱᱟᱣᱟ ᱞᱮᱠᱟᱛᱮ ᱡᱤᱣᱤ ᱠᱚ ᱠᱷᱟᱸᱰᱟᱣᱮᱫ ᱠᱟᱱᱟ, ᱩᱱᱠᱩ ᱦᱚᱸ ᱠᱚᱢᱮᱱᱰᱮᱥᱚᱱ ᱞᱮᱴᱟᱨ, ᱢᱮᱢᱮᱱᱴᱳ ᱟᱨ ᱥᱟᱹᱲᱤ ᱮᱢ ᱠᱟᱛᱮ ᱢᱟᱱ ᱠᱚ ᱪᱟᱞᱟᱜ ᱠᱚᱣᱟ᱾ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱛᱮᱦᱮᱧᱟᱜ ᱱᱚᱣᱟ ᱠᱟᱹᱢᱤ ᱦᱚᱨᱟ ᱨᱮ ᱞᱟᱹᱭ ᱠᱮᱫᱟᱭ, ᱡᱟᱦᱟᱸ ᱛᱤᱱᱟᱹᱜ ᱜᱮ ᱡᱷᱟᱲᱠᱷᱚᱸᱰ ᱯᱚᱱᱚᱛ ᱨᱮ ᱵᱟᱵᱟ ᱦᱚᱲ, ᱜᱚᱜᱚ ᱦᱚᱲ ᱟᱨ ᱪᱟᱹᱥᱤ ᱠᱚ ᱢᱮᱱᱟᱜ ᱟᱠᱟᱫ ᱠᱚᱣᱟ, ᱱᱩᱠᱩ ᱡᱟᱦᱟᱸ ᱛᱤᱱᱟᱹᱜ ᱦᱟᱹᱵᱤᱡ ᱵᱟᱝ ᱠᱚ ᱞᱟᱦᱟᱱᱛᱤ ᱰᱟᱦᱟᱨ ᱥᱮᱫ ᱠᱚ ᱞᱟᱦᱟᱜᱼᱟ, ᱩᱱ ᱦᱟᱹᱵᱤᱡ ᱱᱚᱣᱟ ᱡᱷᱟᱲᱠᱷᱚᱸᱰ ᱯᱚᱱᱚᱛ ᱫᱚ ᱵᱟᱝ ᱞᱟᱦᱟᱜᱼᱟ᱾ ᱟᱨ ᱱᱩᱠᱩ ᱞᱟᱦᱟᱱᱛᱤ ᱰᱟᱦᱟᱨ ᱥᱮᱫ ᱤᱫᱤ ᱠᱚ ᱞᱟᱹᱜᱤᱫ ᱛᱮᱜᱮ ᱡᱷᱟᱲᱠᱷᱚᱸᱰ ᱥᱚᱨᱠᱟᱨ ᱟᱹᱰᱤ ᱞᱮᱠᱟᱱᱟᱜ ᱮ ᱠᱩᱨᱩᱢᱩᱴᱩᱭᱮᱫᱟᱭ᱾ ᱤᱧ ᱫᱚ ᱦᱟᱺᱰᱤᱧ ᱫᱚᱦᱚᱭᱮᱫ ᱛᱟᱦᱮᱸᱜᱼᱟ, ᱞᱟᱦᱟ ᱠᱷᱚᱡ ᱜᱤᱧ ᱫᱚᱦᱚᱭᱮᱫ ᱛᱟᱦᱮᱸᱜ, ᱚᱲᱟᱜ ᱨᱮ ᱪᱩᱠᱩ ᱪᱩᱠᱩ ᱛᱮᱧ ᱫᱚᱦᱚᱭᱮᱫ ᱛᱟᱦᱮᱸᱜᱼᱟ ᱦᱟᱺᱰᱤ, ᱵᱟᱨᱦᱮ ᱫᱚ ᱵᱟᱹᱧ ᱤᱫᱤᱭᱮᱫ ᱛᱟᱦᱮᱸᱜᱼᱟ᱾ ᱟᱫᱚ 2018 ᱨᱮ ᱜᱨᱩᱯ ᱨᱮᱱ ᱢᱟᱫᱷᱭᱚᱢ ᱛᱮᱠᱚ ᱦᱮᱡ ᱮᱱᱟ, ᱜᱨᱩᱯ ᱨᱮᱠᱚ ᱡᱚᱲᱟᱣ ᱠᱮᱫ ᱞᱮᱭᱟ, ᱫᱤᱫᱤ ᱛᱟᱠᱚ ᱨᱟᱸᱪᱤ ᱨᱮᱱ ᱠᱚᱠᱚ ᱦᱮᱡ ᱮᱱᱟ ᱟᱨ ᱜᱨᱩᱯ ᱠᱚ ᱡᱚᱲᱟᱣ ᱠᱮᱫ ᱞᱮᱭᱟ᱾ ᱚᱱᱟ ᱛᱟᱭᱚᱢ ᱯᱷᱩᱞᱳ ᱡᱷᱟᱱᱳ ᱟᱥᱤᱨᱵᱟᱫᱽ ᱠᱷᱚᱡ ᱠᱚ ᱚᱵᱷᱤᱭᱟᱱ ᱪᱟᱞᱟᱣ ᱮᱱᱟ᱾ ᱟᱨ ᱚᱱᱟ ᱠᱷᱚᱡ ᱟᱞᱮ ᱠᱚ ᱞᱟᱹᱭᱟᱫ ᱞᱮᱭᱟ, ᱟᱨ ᱚᱠᱚᱭ ᱠᱚ ᱦᱟᱺᱰᱤ ᱞᱮ ᱫᱚᱦᱚᱭᱮᱫ ᱛᱟᱦᱮᱸᱜᱼᱟ, ᱩᱱᱠᱩᱣᱟᱜ ᱞᱤᱥᱴ ᱦᱮᱡ ᱮᱱᱟ᱾ ᱟᱨ ᱚᱱᱟ ᱠᱷᱚᱡ ᱟᱞᱮ ᱠᱚ ᱞᱟᱹᱭᱟᱫ ᱞᱮᱭᱟ ᱵᱚᱞᱮ, ᱱᱚᱣᱟ ᱠᱷᱚᱡ ᱟᱯᱮ ᱫᱚ ᱱᱚᱣᱟ ᱦᱟᱺᱰᱤ ᱵᱚᱫᱚᱞ ᱮᱴᱟᱜ ᱯᱮ ᱠᱟᱹᱢᱤ ᱫᱟᱲᱮᱭᱟᱜᱼᱟ᱾ ᱟᱨ ᱱᱚᱣᱟ ᱞᱮᱠᱟᱛᱮ ᱟᱞᱮ ᱫᱚ ᱦᱟᱺᱰᱤ ᱞᱮ ᱵᱟᱹᱜᱤ ᱠᱮᱫᱟ᱾ ᱟᱨ ᱱᱤᱛᱚᱜ ᱫᱚ ᱤᱧ ᱫᱚᱧ ᱠᱟᱹᱢᱤᱭᱮᱫᱟ᱾ ᱯᱷᱩᱞᱳ ᱡᱷᱟᱱᱳ ᱟᱥᱤᱨᱵᱟᱫᱽ ᱭᱳᱡᱚᱱᱟ ᱨᱮᱱ ᱡᱟᱦᱟᱸ ᱛᱤᱱᱟᱹᱜ ᱜᱮ ᱞᱟᱵᱷ ᱠᱚ ᱧᱟᱢᱮᱫ ᱠᱟᱱᱟ, ᱩᱱᱠᱩ ᱠᱚ ᱞᱟᱹᱭ ᱠᱮᱫᱟ ᱡᱮ ᱵᱟᱝᱢᱟ ᱡᱷᱟᱲᱠᱷᱚᱸᱰ ᱥᱤᱮᱢ ᱛᱮᱦᱮᱧ ᱟᱹᱰᱤ ᱢᱟᱨᱟᱝ ᱯᱟᱹᱣᱲᱤ ᱞᱟᱦᱟᱣ ᱟᱠᱟᱱᱛᱮ ᱛᱮᱦᱮᱧ ᱡᱷᱟᱲᱠᱷᱚᱸᱰ ᱨᱮ ᱟᱹᱰᱤ ᱜᱟᱱ ᱛᱤᱨᱞᱟᱹ ᱞᱟᱦᱟᱱᱛᱤ ᱰᱟᱦᱟᱨ ᱥᱮᱫ ᱠᱚ ᱞᱟᱦᱟᱜ ᱠᱟᱱᱟ᱾ और जो महिलाएं हड़िया दारू बेच रही हैं, हमारी ये सोच थी, जब ये बाजार में हड़िया दारू बेच सकती है, तो बाजार में क्यों नहीं साग सब्जी और दुकान चला सकती है? तो हमने ये योजना को कानूनी मान्यता दी, जिसके तहत आप सब लोग हड़िया दारू, तो विशेष रूप से हमारा टारगेट है, फोकस है कि इन महिलाओं को तो हर हाल में उस हड़िया दारू से बाहर हमें निकालना है, बल्कि कोई भी महिला समूह इस काम में आगे आ सकता है। आप दुकान चला सकते हैं, राशन दुकान चला सकते हैं, चाय दुकान चला सकते हैं, ब्यूटी पार्लर चला सकते हैं। ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱵᱟᱲᱟᱭᱚᱜ ᱠᱟᱱᱟ, ᱡᱟᱦᱟᱸ ᱛᱤᱱᱟᱹᱜ ᱜᱮ ᱡᱷᱟᱲᱠᱷᱚᱸᱰ ᱯᱚᱱᱚᱛ ᱨᱮ ᱦᱟᱺᱰᱤ ᱯᱟᱹᱨᱣᱟᱹ ᱠᱚ ᱟᱹᱠᱷᱨᱤᱧ ᱮᱫ ᱛᱟᱦᱮᱱᱟ ᱜᱚᱜᱚ ᱦᱚᱲ ᱢᱚᱡᱽᱵᱩᱨᱤ ᱛᱮ, ᱩᱱᱠᱩ ᱛᱤᱦᱤᱧ ᱱᱟᱯᱟᱭ ᱦᱚᱨ ᱰᱟᱦᱟᱨ ᱠᱚ ᱥᱟᱵ ᱟᱠᱟᱫᱟ᱾ ᱟᱨ ᱥᱚᱨᱠᱟᱨ ᱯᱟᱦᱴᱟ ᱠᱷᱚᱱᱟᱜ ᱡᱟᱦᱟᱸ ᱵᱤᱡᱽᱱᱮᱥ ᱦᱚᱪᱚ ᱨᱮᱭᱟᱜ ᱜᱚᱲᱚ ᱠᱚ ᱧᱟᱢ ᱟᱠᱟᱫᱟ, ᱚᱱᱟᱛᱮ ᱱᱤᱡᱮᱨᱟᱜ ᱜᱷᱟᱨᱚᱸᱡᱽ ᱨᱮᱭᱟᱜ ᱡᱟᱦᱟᱸ ᱛᱤᱱᱟᱹᱜ ᱜᱮ ᱮᱴᱠᱮᱴᱚᱬᱮ ᱠᱚ ᱢᱮᱱᱟᱜ ᱟᱠᱟᱫᱟ, ᱚᱱᱟ ᱠᱚ ᱵᱟᱹᱭ ᱵᱟᱹᱭ ᱛᱮᱠᱚ ᱥᱟᱦᱟᱭᱮᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱫᱤᱫᱤ ᱦᱮᱞᱯᱞᱟᱭᱤᱱ ᱢᱮᱱᱛᱮ ᱡᱟᱦᱟᱸ ᱱᱤᱛᱚᱜ ᱢᱤᱫᱴᱟᱝ ᱥᱚᱯᱚᱦᱚᱫ ᱞᱟᱹᱜᱤᱫ ᱛᱮ ᱜᱚᱜᱚ ᱦᱚᱲ ᱠᱚ ᱟᱨ ᱵᱟᱝ ᱤᱧ ᱢᱮᱱᱮᱫ ᱞᱮᱠᱟᱧ ᱡᱟᱦᱟᱸ ᱛᱤᱱᱟᱹᱜ ᱠᱩᱲᱤ ᱦᱚᱯᱚᱱ ᱢᱮᱱᱟᱜ ᱠᱚᱣᱟ, ᱛᱤᱨᱞᱟᱹ ᱠᱚ ᱢᱮᱱᱟᱜ ᱠᱚᱣᱟ, ᱩᱱᱠᱩ ᱠᱚ ᱥᱚᱯᱚᱦᱚᱫ ᱞᱟᱹᱜᱤᱫ ᱛᱮ ᱱᱚᱣᱟ ᱢᱤᱫᱴᱟᱝ ᱠᱟᱹᱢᱤ ᱦᱚᱨᱟ ᱛᱮᱦᱮᱧ ᱩᱰᱷᱟᱹᱣ ᱥᱟᱹᱜᱩᱱ ᱟᱠᱟᱱᱟ᱾ ᱟᱨ ᱱᱚᱣᱟ ᱢᱤᱫ ᱞᱮᱠᱟᱱᱟᱜ ᱢᱟᱨᱟᱝ ᱯᱟᱹᱣᱲᱤ ᱞᱮᱠᱟ ᱦᱚᱸ ᱧᱮᱞᱚᱜ ᱠᱟᱱᱟ᱾ ᱛᱤᱨᱞᱟᱹ ᱠᱚ ᱢᱤᱫ ᱞᱮᱠᱟᱛᱮ ᱟᱠᱚ ᱟᱞᱴᱟᱨᱱᱮᱴᱤᱵᱷ ᱢᱤᱫᱴᱟᱝ ᱟᱠᱚ ᱟᱨᱡᱟᱣ ᱟᱠᱚ, ᱡᱟᱦᱟᱸ ᱞᱮᱠᱟ ᱦᱤᱥᱟᱹᱵ ᱛᱮ ᱚᱱᱟ ᱟᱨᱡᱟᱣ ᱨᱮᱱᱟᱜ ᱰᱟᱦᱟᱨ ᱠᱚ ᱧᱟᱢ ᱫᱟᱲᱮᱭᱟᱜᱼᱟ᱾ ᱱᱚᱣᱟ ᱠᱚ ᱵᱟᱵᱚᱫ ᱛᱮ ᱡᱟᱹᱥᱛᱤ ᱠᱟᱭᱛᱮ ᱪᱟᱨᱪᱟ ᱦᱩᱭᱩᱜᱼᱟ᱾ ᱟᱨ ᱪᱟᱨᱪᱟ ᱞᱟᱹᱜᱤᱫ ᱛᱮ ᱱᱤᱛᱚᱜ ᱤᱧ ᱥᱟᱞᱟᱜ ᱵᱷᱟᱨᱪᱩᱣᱟᱞ ᱛᱟᱞᱟᱛᱮ ᱡᱚᱯᱲᱟᱣ ᱟᱠᱟᱱᱟᱭ ᱨᱚᱡᱽᱱᱤ ᱢᱩᱨᱢᱩ ᱢᱮᱰᱟᱢ, ᱡᱟᱦᱟᱸᱭ ᱢᱤᱫᱴᱟᱝ ᱥᱳᱥᱤᱭᱟᱞ ᱮᱠᱴᱤᱵᱷᱤᱥᱴ ᱠᱟᱱᱟᱭ, ᱥᱟᱶᱛᱟ ᱥᱩᱥᱟᱹᱨᱤᱭᱟᱹ᱾ ᱟᱭᱢᱟ ᱥᱟᱹᱜᱩᱱ ᱫᱟᱨᱟᱢ, ᱨᱚᱡᱽᱱᱤ ᱢᱩᱨᱢᱩ ᱢᱮᱰᱟᱢ᱾ ᱡᱚᱦᱟᱨ, ᱡᱚᱦᱟᱨ ᱜᱮ᱾ ᱱᱚᱣᱟ ᱡᱟᱦᱟᱸ ᱞᱮᱠᱟ ᱯᱟᱹᱣᱲᱤ ᱱᱤᱛᱚᱜ ᱡᱷᱟᱲᱠᱷᱚᱸᱰ ᱥᱚᱨᱠᱟᱨ ᱯᱟᱦᱴᱟ ᱥᱮᱱ ᱠᱷᱚᱱ ᱮᱛᱚᱦᱚᱵ ᱟᱠᱟᱱᱟ, ᱟᱨ ᱡᱟᱦᱟᱸ ᱛᱤᱱᱟᱹᱜ ᱜᱚᱜᱚ ᱦᱚᱲ ᱠᱚᱠᱚ ᱛᱟᱦᱮᱸ ᱠᱟᱱᱟ, ᱩᱱᱠᱩ ᱠᱚ ᱟᱨ ᱦᱟᱺᱰᱤ ᱠᱚ ᱵᱟᱝ ᱟᱹᱠᱷᱨᱤᱧ ᱦᱩᱭ ᱟᱠᱚᱣᱟ, ᱯᱟᱹᱣᱨᱟᱹ ᱠᱚ ᱵᱟᱝ ᱟᱹᱠᱷᱨᱤᱧ ᱦᱩᱭ ᱟᱠᱚᱣᱟ, ᱚᱱᱟ ᱨᱮᱱᱟᱜ ᱡᱟᱦᱟᱸ ᱟᱨ ᱢᱤᱫᱴᱟᱝ ᱚᱯᱥᱚᱱ ᱠᱚ ᱧᱟᱢᱮᱜᱼᱟ, ᱟᱨ ᱮᱴᱟᱜ ᱚᱱᱟ ᱦᱤᱥᱟᱹᱵ ᱛᱮ ᱡᱟᱦᱟᱸ ᱟᱠᱚ ᱠᱚ ᱩᱭᱦᱟᱹᱨᱟ ᱫᱚ ᱵᱟᱝᱟ, ᱢᱤᱫᱴᱟᱝ ᱚᱠᱟᱨᱮ ᱢᱮᱨᱚᱢ ᱪᱟᱥ ᱦᱩᱭᱮᱱ, ᱟᱨ ᱚᱱᱟ ᱥᱟᱶᱛᱮ ᱫᱚᱠᱟᱱ ᱨᱮ ᱛᱟᱱᱟᱜ ᱦᱩᱭᱮᱱ, ᱦᱳᱴᱮᱞ ᱛᱟᱱᱟᱜ ᱦᱩᱭᱮᱱ, ᱱᱚᱝᱠᱟᱱᱟᱜ ᱢᱤᱫᱴᱟᱝ ᱚᱞᱴᱟᱨᱱᱮᱴᱤᱵᱷᱥ ᱠᱚ ᱧᱟᱢᱮᱜᱼᱟ᱾ ᱱᱚᱣᱟ ᱛᱤᱱᱟᱹᱜ ᱱᱟᱯᱟᱭ ᱯᱟᱹᱣᱲᱤ ᱠᱟᱱᱟ ᱟᱨ ᱱᱚᱣᱟ ᱱᱤᱛᱚᱜ ᱜᱨᱟᱣᱩᱱᱰ ᱨᱮ ᱛᱤᱱᱟᱹᱜ ᱜᱮᱞᱮ ᱵᱤᱞᱤᱜ ᱠᱟᱱ ᱞᱮᱠᱟ ᱧᱮᱞᱚᱜ ᱠᱟᱱᱟ? ᱟᱹᱰᱤ ᱢᱚᱡᱽ ᱮᱦᱚᱵ ᱟᱠᱟᱫᱟ ᱱᱚᱣᱟ ᱡᱷᱟᱲᱠᱷᱚᱸᱰ ᱥᱚᱨᱠᱟᱨ, ᱚᱱᱟ ᱞᱟᱹᱜᱤᱫ ᱟᱹᱰᱤ ᱥᱟᱨᱦᱟᱣ᱾ ᱦᱮᱢᱚᱱᱛ ᱥᱚᱨᱮᱱ ᱥᱚᱨᱠᱟᱨᱟᱜ ᱱᱚᱣᱟ ᱞᱟᱦᱟ ᱠᱷᱚᱱ ᱜᱮ ᱟᱭᱟᱜ ᱡᱮ ᱪᱩᱱᱟᱣᱤ ᱜᱷᱳᱥᱱᱟ ᱯᱚᱛᱨᱚ ᱨᱮ ᱛᱟᱦᱮᱸ ᱠᱟᱱᱟ, ᱚᱞ ᱠᱟᱜ ᱛᱟᱦᱮᱱᱟᱭ ᱵᱚᱞᱮ ᱡᱟᱦᱟᱸᱭ ᱜᱚᱜᱚ ᱦᱚᱲ ᱦᱟᱺᱰᱤ ᱠᱚ ᱟᱹᱠᱷᱨᱤᱧᱮᱫ ᱠᱟᱱᱟ, ᱩᱱᱠᱩ ᱞᱟᱹᱜᱤᱫ ᱠᱚ ᱪᱮᱫ ᱨᱳᱡᱽᱜᱟᱨ ᱞᱟᱹᱜᱤᱫ ᱠᱚ ᱪᱮᱫ ᱵᱮᱵᱚᱥᱛᱷᱟᱭᱟ᱾ ᱟᱨ ᱢᱤᱫᱴᱟᱝ ᱱᱚᱣᱟ ᱦᱚᱸᱭ ᱢᱮᱱ ᱟᱠᱟᱫ ᱛᱟᱦᱮᱱᱟ, ᱵᱚᱞᱮ ᱱᱟᱥᱟ ᱢᱩᱠᱛᱤ ᱠᱮᱱᱫᱨᱚ ᱦᱚᱸᱭ ᱠᱷᱩᱞᱟᱹᱣᱟ᱾ ᱦᱟᱺᱰᱤ ᱟᱹᱠᱷᱨᱤᱧ ᱛᱮ ᱥᱮ ᱜᱚᱜᱚ ᱦᱚᱲ ᱦᱟᱺᱰᱤ ᱠᱚ ᱟᱹᱠᱷᱨᱤᱧᱮᱫ ᱠᱟᱱ ᱛᱟᱦᱮᱱᱟ ᱟᱨ ᱩᱱᱠᱩ ᱨᱮᱱ ᱵᱟᱵᱟ ᱦᱚᱲ ᱦᱟᱺᱰᱤ ᱧᱩ ᱛᱮ ᱩᱱᱠᱩ ᱠᱚ ᱵᱟᱹᱲᱤᱡᱚᱜ ᱠᱟᱱᱟ ᱠᱚ, ᱥᱮ ᱮᱱᱛᱮ ᱡᱮᱞᱮᱠᱟ ᱚᱲᱟᱜ ᱫᱩᱣᱟᱹᱨ ᱪᱟᱞᱟᱣ ᱞᱮᱠ ᱠᱟᱱᱟ, ᱚᱱᱟ ᱵᱟᱠᱚ ᱪᱟᱞᱟᱣ ᱫᱟᱲᱮᱭᱟᱜ ᱠᱟᱱᱟ᱾ ᱟᱨ ᱯᱷᱤᱨ ᱰᱚᱢᱮᱥᱴᱤᱠ ᱵᱷᱟᱭᱞᱮᱱᱥ ᱦᱚᱸ ᱦᱩᱭᱩᱜ ᱠᱟᱱ ᱛᱟᱦᱮᱱᱟ ᱚᱱᱟ ᱠᱷᱟᱱᱟᱜ ᱛᱮ, ᱜᱚᱜᱚ ᱦᱚᱲ ᱥᱟᱶ ᱦᱟᱺᱰᱤ ᱧᱩ ᱠᱷᱟᱱᱟᱜ ᱛᱮ᱾ ᱛᱚ ᱟᱜᱟᱨ ᱜᱚᱜᱚ ᱦᱚᱲ ᱱᱚᱣᱟ ᱨᱳᱡᱽᱜᱟᱨ ᱮ ᱮᱢᱟ ᱠᱚ ᱠᱟᱱᱟ, ᱚᱱᱠᱟᱱ ᱜᱚᱜᱚ ᱦᱚᱲ ᱡᱟᱦᱟᱸᱭ ᱮᱱᱛᱮ ᱦᱟᱺᱰᱤ ᱠᱚ ᱟᱹᱠᱷᱨᱤᱧᱮᱫ ᱠᱟᱱ, ᱛᱚ ᱚᱱᱟ ᱫᱚ ᱟᱹᱰᱤ ᱢᱚᱡᱽ ᱠᱟᱛᱷᱟ ᱠᱟᱱᱟ᱾ ᱦᱟᱺᱰᱤ ᱟᱹᱠᱷᱨᱤᱧ ᱠᱷᱚᱡ ᱫᱚ ᱠᱟᱯᱷᱤ ᱵᱮᱦᱛᱟᱨ ᱡᱤᱱᱤᱥ ᱠᱟᱱᱟ ᱵᱚᱞᱮ ᱱᱚᱣᱟ, ᱟᱜᱟᱨ ᱥᱚᱨᱠᱟᱨ ᱩᱱᱠᱩ ᱞᱟᱹᱜᱤᱫ ᱥᱯᱮᱥᱟᱞ ᱮ ᱦᱩᱫᱤᱥᱮᱫ ᱠᱟᱱ ᱠᱷᱟᱱ᱾ ᱢᱮᱱᱠᱷᱟᱱ ᱥᱚᱨᱠᱟᱨ ᱡᱮ ᱱᱚᱣᱟᱭ ᱢᱮᱱ ᱟᱠᱟᱫ ᱛᱟᱦᱮᱱᱟ ᱦᱮᱢᱚᱱᱛ ᱥᱚᱨᱠᱟᱨ, ᱵᱚᱞᱮ ᱱᱟᱥᱟ ᱢᱩᱠᱛᱤ ᱠᱮᱱᱫᱨᱚᱧ ᱠᱷᱩᱞᱟᱹᱣᱟ, ᱛᱚ ᱱᱚᱣᱟ ᱦᱚᱸ ᱟᱹᱰᱤ ᱡᱟᱹᱨᱩᱨᱤ ᱜᱮᱭᱟ᱾ ᱪᱮᱫᱟᱜ ᱱᱚᱣᱟ ᱫᱚ ᱢᱤᱫ ᱜᱷᱟᱹᱲᱤ ᱞᱟᱹᱜᱤᱫ ᱢᱚᱡᱽ ᱜᱮ ᱧᱮᱞᱚᱜᱚᱜ ᱠᱟᱱᱟ, ᱵᱚᱞᱮ ᱜᱚᱜᱚ ᱦᱚᱲ ᱠᱟᱹᱢᱤ ᱠᱚ ᱧᱟᱢ ᱮᱫᱟ᱾ ᱥᱚᱨᱠᱟᱨᱟᱜ ᱱᱤᱭᱟᱹ ᱧᱮᱞᱚᱜᱚᱜ ᱠᱟᱱᱟ, ᱵᱚᱞᱮ ᱥᱚᱨᱠᱟᱨᱟᱜ ᱥᱟᱨᱟ ᱫᱷᱮᱭᱟᱱ ᱜᱚᱜᱚ ᱦᱚᱲ ᱞᱟᱹᱜᱤᱫ ᱜᱮ ᱢᱮᱱᱟᱜᱼᱟ᱾ ᱡᱮᱭᱥᱮ ᱥᱚᱭᱚᱝ ᱥᱚᱦᱟᱭᱚᱛᱟ ᱥᱚᱢᱩᱦ ᱜᱚᱜᱚ ᱦᱚᱲ ᱞᱟᱹᱜᱤᱫ ᱠᱚ ᱵᱮᱱᱟᱣ ᱟᱠᱟᱫᱟ, ᱥᱮᱞᱯᱷ ᱦᱮᱞᱯ ᱜᱨᱩᱯ᱾ ᱜᱚᱵᱷᱢᱮᱱᱴ ᱦᱚᱸ ᱚᱱᱟᱨᱮ ᱥᱟᱯᱳᱨᱴ ᱮ ᱮᱢᱟᱣ ᱠᱟᱱᱟ, ᱞᱳᱱ ᱮ ᱮᱢᱟᱣ ᱠᱟᱱᱟ, ᱩᱱᱠᱩ ᱯᱚᱭᱥᱟ ᱡᱚᱢᱟᱭ ᱪᱮᱫ ᱟᱠᱚ ᱠᱟᱱᱟ, ᱴᱨᱮᱱᱤᱝ ᱮᱫ ᱠᱚᱣᱟᱭ᱾ ᱟᱨ ᱚᱱᱟᱨᱮ ᱜᱚᱜᱚ ᱦᱚᱲ ᱥᱟᱹᱨᱤᱜᱮ ᱟᱹᱰᱤ ᱢᱚᱡᱽ ᱠᱚ ᱠᱟᱹᱢᱤᱭᱮᱫᱟ, ᱟᱹᱰᱤ ᱟᱸᱴ ᱠᱚ ᱢᱮᱦᱱᱚᱛ ᱫᱟ᱾ ᱞᱮᱠᱤᱱ ᱤᱧᱟᱹᱜ ᱠᱟᱦᱱᱟ ᱫᱚ ᱠᱟᱱᱟ ᱵᱚᱞᱮ ᱥᱚᱸᱜᱮ ᱛᱮ ᱟᱜᱟᱨ ᱵᱟᱵᱟ ᱦᱚᱲ ᱞᱟᱹᱜᱤᱫ ᱦᱚᱸ ᱚᱱᱠᱟ ᱠᱩᱪ ᱟᱜᱟᱨ ᱩᱱᱤ ᱯᱞᱟᱱ ᱞᱮᱠᱷᱟᱡ, ᱵᱚᱞᱮ ᱵᱟᱵᱟ ᱦᱚᱲ ᱦᱚᱸ ᱩᱱᱤ ᱴᱨᱮᱱᱤᱝ ᱮ ᱮᱢᱟᱣ ᱠᱚ, ᱚᱠᱟ ᱞᱮᱠᱟ ᱟᱠᱚᱣᱟᱜ ᱜᱷᱟᱨᱚᱸᱡᱽ ᱠᱚ ᱪᱟᱞᱟᱣ ᱠᱟᱱᱟ, ᱢᱚᱡᱽ ᱛᱮᱠᱚ ᱛᱟᱦᱮᱱ, ᱦᱟᱺᱰᱤ ᱟᱞᱚ ᱠᱚ ᱧᱩᱭ, ᱚᱱᱟ ᱞᱟᱹᱜᱤᱫ ᱦᱚᱸ ᱥᱚᱨᱠᱟᱨ ᱟᱜᱟᱨ ᱚᱱᱟ ᱞᱟᱹᱜᱤᱫ ᱦᱚᱸ ᱥᱚᱨᱠᱟᱨ ᱟᱜᱟᱨ, ᱦᱮᱸ, ᱚᱱᱟ ᱞᱟᱹᱜᱤᱫ ᱦᱚᱸ ᱥᱚᱨᱠᱟᱨ ᱟᱜᱟᱨ ᱵᱟᱵᱟ ᱦᱚᱲ ᱞᱟᱹᱜᱤᱫ ᱦᱚᱸᱭ ᱫᱷᱮᱭᱟᱱᱮ ᱮᱢ ᱥᱮ ᱩᱱᱠᱩ ᱦᱟᱺᱰᱤ ᱧᱩ ᱵᱟᱹᱜᱤ ᱦᱚᱪᱚ ᱠᱚ, ᱛᱚ ᱟᱹᱰᱤ ᱱᱟᱯᱟᱭ ᱦᱩᱭ ᱠᱚᱜᱼᱟ᱾ ᱪᱮᱫᱟᱜ ᱮᱱᱛᱮ ᱚᱱᱩᱯᱟᱛ ᱦᱚᱸ ᱡᱮᱭᱥᱮᱢ ᱧᱮᱞ ᱞᱮᱠᱷᱟᱡ ᱵᱚᱞᱮ ᱡᱮ ᱞᱤᱝ ᱚᱱᱩᱯᱟᱛ ᱟᱹᱫᱤᱵᱟᱹᱥᱤ ᱥᱚᱢᱟᱡᱽ ᱨᱮᱭᱟᱜ ᱮᱢ ᱧᱮᱞ ᱠᱷᱟᱡ ᱵᱚᱞᱮ ᱜᱚᱜᱚ ᱦᱚᱲᱟᱜ ᱜᱮ ᱠᱟᱹᱦᱤ ᱠᱟᱹᱦᱤ ᱡᱟᱫᱟ ᱢᱮᱱᱟᱜᱼᱟ, ᱢᱚᱛᱞᱚᱵ ᱜᱚᱜᱚ ᱦᱚᱲ ᱜᱮ ᱡᱟᱹᱥᱛᱤ ᱢᱮᱱᱟᱜ ᱠᱚᱣᱟ ᱵᱟᱵᱟ ᱦᱚᱲ ᱠᱷᱚᱡ᱾ ᱛᱚ ᱱᱚᱣᱟ ᱠᱚ ᱧᱮᱞᱛᱮ ᱟᱠᱥᱟᱨ ᱟᱵᱚ ᱫᱚᱵᱚᱱ ᱠᱩᱥᱤᱜᱼᱟ, ᱵᱚᱞᱮ ᱱᱚᱜᱼᱚᱭ ᱟᱵᱚ ᱨᱮᱫᱚ ᱞᱤᱝ ᱚᱱᱩᱯᱟᱛ ᱟᱹᱰᱤ ᱠᱚᱢ, ᱟᱹᱰᱤ ᱢᱚᱡᱽ ᱜᱮᱭᱟ, ᱵᱟᱨᱟᱵᱟᱨ ᱜᱮᱭᱟ ᱞᱟᱜᱽᱵᱷᱟᱜᱽ᱾ ᱞᱮᱠᱤᱱ ᱚᱱᱟ ᱠᱟᱛᱷᱟ ᱫᱚ ᱵᱟᱝ ᱠᱟᱱᱟ, ᱠᱟᱛᱷᱟ ᱫᱚ ᱱᱚᱣᱟ ᱠᱟᱱᱟ ᱵᱚᱞᱮ ᱵᱟᱵᱟ ᱦᱚᱲ ᱦᱚᱸ ᱦᱟᱺᱰᱤ ᱧᱩ ᱠᱷᱟᱱᱟᱜ ᱛᱮᱠᱚ ᱜᱚᱡ ᱟᱹᱫᱷᱤᱜ ᱠᱟᱱ ᱛᱟᱵᱚᱱᱟ ᱟᱵᱚᱨᱮᱱ᱾ ᱛᱚ ᱱᱚᱣᱟ ᱡᱤᱱᱤᱥ ᱨᱮ ᱥᱚᱨᱠᱟᱨ ᱮᱠᱫᱚᱢ ᱟᱹᱰᱤ ᱩᱥᱟᱹᱨᱟ ᱫᱷᱮᱭᱟᱱ ᱞᱮᱠ ᱠᱟᱱᱟ, ᱠᱷᱟᱡ ᱫᱚ ᱠᱚᱢᱚᱜᱼᱟ, ᱟᱵᱟᱫᱤ ᱠᱚᱢᱚᱜᱼᱟ ᱫᱷᱤᱨᱮ ᱫᱷᱤᱨᱮ ᱵᱟᱵᱟ ᱦᱚᱲᱟᱜ᱾ ᱮᱠᱟᱞ ᱜᱮ, ᱟᱵᱟᱫᱤ ᱠᱚᱢᱚᱜᱼᱟ, ᱚᱱᱟ ᱢᱤᱫᱴᱟᱝ ᱢᱟᱨᱟᱝ ᱠᱟᱛᱷᱟ ᱠᱟᱱ ᱜᱮᱭᱟ᱾ ᱚᱱᱟ ᱥᱟᱶᱛᱮ ᱟᱨᱦᱚᱸ ᱢᱟᱨᱟᱝ ᱠᱩᱠᱞᱤ ᱦᱚᱸ ᱨᱟᱠᱟᱵ ᱠᱟᱱᱟ, ᱪᱮᱫ ᱱᱚᱣᱟ ᱠᱚ ᱤᱫᱤ ᱠᱟᱛᱮ ᱢᱤᱫᱴᱟᱝ ᱵᱤᱦᱟᱨ, ᱛᱨᱤᱯᱩᱨᱟ ᱞᱮᱠᱟ ᱡᱟᱦᱟᱸ ᱯᱚᱱᱚᱛ ᱠᱚ ᱯᱟᱹᱣᱲᱤ ᱠᱚ ᱞᱟᱦᱟ ᱟᱠᱟᱜᱼᱟ, ᱚᱱᱠᱟᱱᱟᱜ ᱯᱟᱹᱣᱲᱤ ᱞᱟᱦᱟᱭᱟᱭ ᱠᱤ, ᱚᱱᱠᱟᱱᱟᱜ ᱥᱴᱮᱯ ᱮ ᱦᱟᱛᱟᱣᱟ? ᱚᱸᱰᱮ ᱦᱟᱺᱰᱤ ᱯᱟᱹᱣᱨᱟᱹ ᱟᱹᱠᱷᱨᱤᱧ ᱢᱟ ᱮᱠᱟᱞ ᱜᱮ ᱢᱟᱱᱟ ᱜᱮᱭᱟ᱾ ᱱᱚᱜᱼᱚᱭ ᱱᱚᱣᱟ ᱯᱚᱱᱚᱛ ᱠᱚᱨᱮ, ᱟᱵᱚ ᱵᱷᱟᱨᱚᱛ ᱫᱤᱥᱚᱢ ᱨᱮᱜᱮ ᱪᱮᱫ ᱱᱚᱝᱠᱟᱱᱟᱜ ᱯᱟᱹᱣᱲᱤ ᱦᱚᱸ ᱞᱟᱦᱟ ᱞᱟᱹᱠᱛᱤ ᱠᱟᱱᱟ? ᱥᱮ ᱟᱨ ᱮᱴᱟᱜ ᱞᱮᱠᱟᱱ, ᱟᱨ ᱢᱤᱫᱴᱟᱝ ᱠᱟᱛᱷᱟ ᱦᱤᱥᱟᱹᱵ ᱛᱮ ᱞᱟᱹᱭ ᱞᱮᱠᱷᱟᱱ ᱫᱚ, ᱥᱟᱱᱟᱢ ᱦᱚᱲ ᱜᱮ ᱱᱚᱣᱟ ᱵᱟᱵᱚᱛ ᱛᱮ ᱵᱩᱡᱷᱟᱹᱣ ᱞᱟᱹᱠᱛᱤᱜ ᱠᱟᱱᱟ᱾ ᱩᱛᱱᱟᱹᱣ ᱨᱮᱱᱟᱜ ᱡᱩᱫᱤ ᱡᱟᱦᱟᱸ ᱢᱩᱞ ᱰᱟᱦᱟᱨ ᱢᱮᱱᱟᱜᱼᱟ, ᱚᱱᱟ ᱞᱟᱹᱜᱤᱫ ᱛᱮ ᱥᱟᱱᱟᱢ ᱦᱚᱲᱟᱜ ᱥᱚᱯᱚᱦᱚᱫ ᱞᱟᱹᱠᱛᱤ ᱠᱟᱱᱟ᱾ ᱡᱩᱫᱤ ᱜᱚᱜᱚ ᱦᱚᱲ ᱱᱚᱝᱠᱟᱱᱟᱜ ᱠᱟᱹᱢᱤ ᱨᱮᱠᱚ ᱡᱚᱯᱲᱟᱜ ᱠᱟᱱᱟ, ᱤᱱᱟᱹ ᱠᱷᱟᱱ ᱫᱚ ᱪᱮᱫ ᱡᱟᱦᱟᱸ ᱛᱤᱱᱟᱹᱜ ᱵᱟᱵᱟ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱠᱚᱲᱟ ᱦᱚᱯᱚᱱ ᱢᱮᱱᱟᱜ ᱠᱚᱣᱟ, ᱩᱱᱠᱩ ᱱᱤᱡᱮᱨᱟᱜ ᱫᱟᱹᱭᱵᱷᱟᱨ ᱟᱠᱚᱛᱮ ᱵᱩᱡᱷᱟᱹᱣ ᱦᱚᱸ ᱞᱟᱹᱠᱛᱤ ᱠᱟᱱᱟ ᱥᱮ ᱵᱟᱝᱟ? ᱱᱚᱣᱟ ᱢᱤᱫᱴᱟᱝ ᱢᱟᱨᱟᱝ ᱠᱩᱠᱞᱤ ᱨᱟᱠᱟᱵ ᱠᱟᱱᱟ ᱱᱤᱛᱚᱜ᱾ ᱦᱮᱸ, ᱡᱮᱭᱥᱮ ᱵᱤᱦᱟᱨ ᱨᱮ, ᱵᱤᱦᱟᱨ ᱥᱚᱨᱠᱟᱨ ᱱᱚᱜᱼᱚᱭ ᱱᱟᱥᱟ ᱵᱟᱱᱫᱤ ᱚᱵᱷᱤᱭᱟᱱ ᱥᱮ ᱭᱳᱡᱚᱱᱟ ᱩᱱᱤ ᱞᱟᱜᱟᱣ ᱟᱠᱟᱫᱟ, ᱚᱸᱰᱮ ᱯᱩᱨᱟᱹᱭ ᱵᱮᱱ ᱟᱠᱟᱫᱟᱭ᱾ ᱚᱱᱟ ᱚᱱᱠᱟ ᱜᱮ ᱱᱚᱰᱮ ᱡᱷᱟᱲᱠᱷᱚᱸᱰ ᱨᱮᱦᱚᱸ ᱦᱩᱭᱩᱜ ᱞᱮᱠ ᱠᱟᱱᱟ᱾ ᱟᱹᱰᱤ ᱡᱟᱹᱥᱛᱤ ᱡᱟᱹᱨᱩᱨᱟᱛ ᱢᱮᱱᱟᱜᱼᱟ᱾ ᱥᱤᱨᱯ ᱵᱟᱵᱟ ᱦᱚᱲᱟᱜ ᱞᱟᱭᱤᱯᱷ ᱞᱟᱹᱜᱤᱫ ᱫᱚ ᱵᱟᱝ, ᱠᱤ ᱢᱚᱛᱞᱚᱵ ᱱᱚᱣᱟᱛᱮ ᱵᱟᱵᱟ ᱦᱚᱲ ᱠᱚ ᱠᱚᱢᱚᱜ ᱠᱟᱱ ᱛᱟᱵᱚᱱᱟ ᱥᱮ ᱵᱟᱝ᱾ ᱦᱟᱺᱰᱤ ᱧᱩ ᱛᱮᱫᱚ ᱪᱮᱫ ᱦᱩᱭᱩᱜ ᱠᱟᱱᱟ, ᱵᱚᱞᱮ ᱮᱭᱥᱮ ᱢᱟ ᱱᱚᱨᱢᱟᱞᱤ ᱜᱚᱜᱚ ᱦᱚᱲ ᱥᱟᱶ ᱵᱷᱟᱭᱞᱮᱱᱥ ᱢᱟ ᱦᱩᱭᱩᱜ ᱠᱟᱱ ᱜᱮ ᱵᱟᱵᱟ ᱦᱚᱲ ᱥᱮᱫ ᱠᱷᱚᱡ᱾ ᱰᱚᱢᱮᱥᱴᱤᱠ ᱵᱷᱟᱭᱞᱮᱱᱥ ᱟᱹᱰᱤ ᱡᱟᱹᱥᱛᱤ ᱦᱩᱭᱩᱜ ᱠᱟᱱᱟ᱾ ᱛᱚ ᱚᱱᱟ ᱢᱟ ᱦᱩᱭᱩᱜ ᱠᱟᱱ ᱜᱮ, ᱞᱮᱠᱤᱱ ᱦᱟᱺᱰᱤ ᱧᱩ ᱠᱟᱛᱮ ᱫᱚ ᱡᱟᱹᱥᱛᱤ ᱜᱮ ᱦᱩᱭᱩᱜᱼᱟ᱾ ᱰᱚᱢᱮᱥᱴᱤᱠ ᱵᱷᱟᱭᱞᱮᱱᱥ ᱨᱮᱫᱚ ᱥᱟᱱᱟᱢ ᱨᱚᱠᱚᱢ ᱪᱤᱡᱽ ᱦᱩᱭᱩᱜᱼᱟ, ᱢᱚᱛᱞᱚᱵ ᱥᱟᱨᱤᱨᱤᱠ ᱢᱟᱨᱯᱤᱴ ᱡᱮ ᱦᱤᱝᱥᱟ ᱦᱩᱭᱩᱜ ᱠᱟᱱᱟ, ᱚᱱᱟ ᱦᱚᱸ ᱦᱩᱭᱩᱜ ᱜᱮᱭᱟ᱾ ᱢᱤᱫᱴᱟᱝ ᱟᱨᱛᱷᱤᱠ ᱦᱤᱝᱥᱟ ᱦᱚᱸ ᱡᱟᱹᱥᱛᱤ ᱰᱷᱮᱨ ᱪᱟᱞᱟᱜ ᱠᱟᱱᱟ᱾ ᱟᱨᱛᱷᱤᱠ ᱦᱤᱝᱥᱟ ᱫᱚ ᱡᱮᱭᱥᱮ ᱪᱮᱫ, ᱜᱚᱜᱚ ᱦᱚᱲ ᱢᱟ ᱡᱟᱦᱟᱸ ᱞᱮᱠᱟ ᱠᱟᱛᱮ ᱯᱚᱭᱥᱟ 10-10 ᱴᱟᱠᱟ ᱠᱟᱛᱮ ᱡᱚᱢᱟ ᱠᱟᱛᱮ ᱩᱱᱤᱭ ᱫᱚᱦᱚᱭᱮᱫᱟ, ᱥᱮ ᱥᱚᱱᱟ ᱪᱟᱸᱫᱤ ᱦᱚᱸᱭ ᱦᱟᱛᱟᱣ ᱮᱫᱟ ᱚᱲᱟᱜ ᱫᱩᱣᱟᱹᱨ ᱜᱷᱟᱨᱚᱸᱡᱽ ᱪᱟᱞᱟᱣ ᱞᱟᱹᱜᱤᱫ᱾ ᱟᱨ ᱵᱟᱵᱟ ᱦᱚᱲ ᱫᱚ ᱪᱮᱫ ᱠᱚ ᱪᱤᱠᱟᱹᱭᱮᱫᱟ? ᱩᱱᱠᱩ ᱯᱚᱭᱥᱟ ᱠᱚ ᱨᱮᱡ ᱮᱫ ᱠᱚᱣᱟ ᱟᱠᱚᱨᱮᱱ ᱟᱭᱳ ᱦᱚᱲ᱾ ᱛᱚ ᱥᱤᱨᱯ ᱥᱟᱨᱤᱨᱤᱠ ᱢᱟᱨᱯᱤᱴ ᱢᱟ ᱦᱩᱭᱩᱜ ᱠᱟᱱ ᱜᱮ, ᱥᱟᱨᱤᱨᱤᱠ ᱥᱳᱥᱚᱱ ᱢᱟ ᱦᱩᱭᱩᱜ ᱠᱟᱱ ᱜᱮ, ᱢᱚᱛᱞᱚᱵ ᱟᱨᱛᱷᱤᱠ ᱥᱳᱥᱚᱱ ᱦᱚᱸ ᱦᱩᱭᱩᱜ ᱠᱟᱱ ᱜᱮᱭᱟ᱾ ᱟᱨ ᱤᱥᱠᱟ ᱢᱟᱱᱥᱤᱠ ᱥᱳᱥᱚᱱ ᱢᱟ ᱯᱩᱨᱟᱹ ᱯᱷᱮᱢᱤᱞᱤ ᱨᱮᱭᱟᱜ ᱦᱩᱭᱩᱜ ᱠᱟᱱᱟ᱾ ᱚᱱᱟ ᱥᱟᱶᱛᱮ ᱥᱤᱨᱯ ᱜᱚᱜᱚ ᱦᱚᱲᱟᱜ ᱠᱟᱛᱷᱟ ᱫᱚ ᱠᱟᱱᱟ, ᱜᱤᱫᱽᱨᱟᱹ ᱡᱮ ᱢᱮᱱᱟᱜ ᱠᱚᱣᱟ, ᱩᱱᱠᱩ ᱨᱮ ᱛᱤᱱᱟᱹᱜ ᱵᱟᱹᱲᱤᱡ ᱤᱯᱷᱮᱠᱴ ᱯᱟᱲᱟᱜ ᱠᱟᱱᱟ᱾ ᱢᱤᱫᱴᱟᱝ ᱚᱲᱟᱜ ᱨᱮ ᱢᱤᱫᱴᱟᱝ ᱜᱟᱨᱡᱮᱱ, ᱢᱤᱫᱴᱟᱝ ᱚᱵᱷᱤᱵᱷᱟᱵᱚᱠ ᱦᱚᱲ ᱦᱟᱺᱰᱤ ᱧᱩ ᱠᱟᱛᱮ ᱦᱟᱸᱰᱮ ᱱᱟᱰᱮ ᱞᱟᱛᱣᱟᱜ ᱵᱟᱲᱟᱭ ᱠᱟᱱᱟ, ᱛᱚ ᱜᱤᱫᱽᱨᱟᱹ ᱨᱮ ᱛᱤᱱᱟᱹᱜ ᱵᱟᱹᱲᱤᱡ ᱟᱥᱟᱨ ᱯᱟᱲᱟᱜ ᱠᱟᱱᱟ᱾ ᱟᱨ ᱱᱚᱣᱟ ᱠᱟᱠᱷᱟᱱᱟᱜ ᱛᱮ ᱟᱵᱚᱣᱟᱜ ᱯᱩᱨᱟᱹ ᱡᱚ ᱟᱹᱫᱤᱵᱟᱹᱥᱤ ᱥᱚᱢᱟᱡᱽ ᱨᱮᱭᱟᱜ ᱵᱷᱚᱵᱤᱥᱥᱚ ᱡᱮ ᱦᱩᱭᱩᱜ ᱠᱟᱱᱟ, ᱚᱱᱟ ᱵᱟᱹᱲᱤᱡᱚᱜ ᱠᱟᱱᱟ᱾ ᱯᱷᱤᱨ ᱜᱤᱫᱽᱨᱟᱹ ᱦᱚᱸ ᱚᱱᱟ ᱧᱮᱞ ᱛᱮᱜᱮ ᱠᱚ ᱪᱮᱫ ᱫᱟ, ᱵᱚᱞᱮ ᱤᱧ ᱵᱟᱵᱟᱭ ᱧᱩᱭᱮᱫ ᱠᱟᱱ ᱠᱷᱟᱡ ᱛᱚ ᱤᱧ ᱦᱚᱸ ᱪᱮᱫᱟᱜ ᱵᱟᱹᱧ ᱧᱩᱭᱟ? ᱛᱚ ᱢᱤᱫᱴᱟᱝ ᱱᱚᱣᱟ ᱫᱚ, ᱟᱨ ᱱᱚᱣᱟ ᱡᱤᱱᱤᱥ ᱠᱟᱱᱟ ᱵᱚᱞᱮ ᱢᱤᱫᱴᱟᱝ ᱱᱚᱣᱟ ᱫᱚ ᱠᱟᱞᱪᱟᱨ ᱥᱟᱶ ᱦᱚᱸᱵᱚᱱ ᱡᱚᱲᱟᱣ ᱟᱠᱟᱫᱟ᱾ ᱢᱤᱫᱴᱟᱝ ᱠᱟᱞᱪᱟᱨ ᱠᱮ ᱱᱟᱢ ᱨᱮᱦᱚᱸ ᱵᱚᱞᱮ ᱱᱚᱣᱟ ᱟᱞᱮᱭᱟᱜ ᱠᱟᱞᱪᱟᱨ ᱠᱟᱱᱟ, ᱧᱩᱭ ᱫᱟᱵᱚᱱ᱾ ᱵᱟᱝᱟ, ᱢᱮᱱᱠᱷᱟᱱ ᱠᱟᱹᱡ ᱛᱟᱞᱟᱝ ᱱᱚᱜᱼᱚᱭ ᱱᱚᱣᱟ ᱨᱮ ᱠᱷᱟᱹᱞᱤ ᱱᱟᱦᱟᱜ ᱢᱤᱫ ᱜᱷᱟᱹᱲᱤᱡ ᱞᱟᱹᱜᱤᱫ ᱤᱧ, ᱠᱟᱞᱪᱟᱨ ᱨᱮᱱᱟᱜ ᱡᱟᱦᱟᱸ ᱢᱮᱱᱟᱜᱼᱟ, ᱤᱧ ᱡᱟᱦᱟᱸ ᱛᱤᱱᱟᱹᱜ ᱤᱧ ᱵᱟᱲᱟᱭᱟ, ᱟᱹᱰᱤ ᱜᱟᱱ ᱦᱚᱲ ᱦᱚᱸ ᱯᱟᱞᱮ ᱱᱚᱣᱟ ᱥᱟᱞᱟᱜ ᱠᱚ ᱮᱜᱽᱨᱤᱭᱟ, ᱟᱠᱚ ᱠᱚ ᱢᱮᱱᱟ, "ᱦᱳᱭ, ᱱᱚᱣᱟ ᱠᱟᱛᱷᱟ ᱠᱟᱱ ᱜᱮᱭᱟ᱾" ᱠᱟᱞᱪᱟᱨ ᱨᱮᱫᱚ ᱢᱮᱱᱟᱜ ᱛᱟᱵᱚᱱᱟ, ᱵᱚᱸᱜᱟ ᱵᱩᱨᱩᱭᱟᱵᱚᱱ ᱚᱱᱟ᱾ ᱟᱨ ᱚᱸᱰᱮ ᱫᱚ ᱵᱟᱝ ᱞᱟᱹᱭ ᱠᱟᱱᱟ ᱵᱚᱸᱜᱟ ᱫᱚ, ᱚᱱᱟ ᱫᱚ ᱵᱷᱳᱜᱽ ᱞᱮᱠᱟ ᱧᱩ ᱨᱮᱱᱟᱜ ᱠᱟᱛᱷᱟ ᱞᱟᱹᱭ ᱦᱩᱭ ᱠᱟᱱᱟ᱾ ᱚᱸᱰᱮ ᱫᱚ ᱚᱠᱚᱭ ᱦᱚᱸ ᱱᱚᱣᱟ ᱦᱤᱥᱟᱹᱵ ᱛᱮ ᱵᱟᱠᱚ ᱢᱮᱱ ᱟᱠᱟᱱᱟ, ᱚᱠᱚᱭ ᱦᱚᱸ ᱵᱟᱠᱚ ᱢᱮᱛᱟ ᱟᱠᱟᱫ ᱠᱚᱣᱟ ᱫᱚ ᱵᱩᱞᱩᱜ ᱫᱷᱟᱹᱵᱤᱡ ᱠᱚ ᱧᱩᱭ ᱢᱟ ᱢᱮᱱᱛᱮ᱾ ᱱᱚᱣᱟ ᱢᱤᱫᱴᱟᱝ ᱢᱟᱨᱟᱝ ᱠᱟᱛᱷᱟ ᱨᱟᱠᱟᱵ ᱠᱟᱱᱟ᱾ ᱟᱨ ᱱᱚᱣᱟ ᱡᱟᱭᱜᱟ ᱨᱮ ᱱᱟᱦᱟᱜ ᱡᱟᱦᱟᱸᱭ ᱠᱚ ᱱᱟᱦᱟᱜ ᱢᱤᱫ ᱦᱤᱥᱟᱹᱵ ᱛᱮᱠᱚ ᱢᱮᱱᱟ, ᱡᱟᱦᱟᱸ ᱟᱵᱚᱣᱟᱜ ᱥᱮᱵᱟ ᱥᱮᱨᱣᱟ ᱢᱮᱱᱟᱜᱼᱟ, ᱚᱱᱟ ᱵᱤᱨᱩᱫᱷ ᱛᱮ ᱵᱟᱝ ᱞᱟᱹᱭᱩᱜ ᱠᱟᱱᱟ᱾ ᱢᱤᱫ ᱞᱮᱠᱟᱛᱮ ᱡᱟᱦᱟᱸ ᱞᱮᱠᱟ ᱡᱤᱭᱚᱱ ᱠᱷᱟᱸᱰᱟᱣ ᱨᱮᱱᱟᱜ ᱰᱟᱦᱟᱨ ᱢᱮᱱᱟᱜᱼᱟ, ᱚᱱᱟ ᱠᱟᱛᱷᱟ ᱜᱮ ᱨᱚᱡᱽᱱᱤ ᱢᱮᱰᱟᱢ ᱦᱚᱸ ᱱᱤᱛᱚᱜ ᱞᱟᱹᱭ ᱥᱚᱫᱚᱨᱮᱫ ᱛᱟᱦᱮᱸᱱ ᱡᱮ ᱥᱟᱱᱟᱢ ᱦᱚᱲ ᱱᱚᱣᱟ ᱤᱫᱤ ᱠᱟᱛᱮ ᱩᱭᱦᱟᱹᱨ ᱞᱟᱹᱠᱛᱤᱜ ᱠᱟᱱᱟ, ᱪᱤᱱᱛᱟᱹ ᱵᱷᱟᱵᱽᱱᱟ ᱞᱟᱹᱠᱛᱤᱜ ᱠᱟᱱᱟ᱾ ᱪᱮᱫᱟᱜ ᱥᱮ ᱱᱤᱛᱚᱜ ᱵᱮᱲᱟ ᱨᱮ ᱧᱮᱞ ᱞᱮᱠᱷᱟᱱ ᱫᱚ ᱛᱟᱭᱚᱢ ᱨᱮ ᱡᱟᱦᱟᱸ ᱞᱮᱠᱟ ᱛᱟᱦᱮᱸ ᱡᱮ ᱵᱟᱹᱭ ᱵᱟᱹᱭ ᱛᱮ ᱱᱚᱰᱮ ᱦᱚᱸ ᱠᱟᱛᱷᱟ ᱟᱹᱰᱤᱜᱟᱱ ᱦᱤᱡᱩᱜᱼᱟ᱾ ᱢᱤᱫᱴᱟᱝ ᱪᱮᱫ ᱱᱚᱣᱟ ᱨᱮ ᱮᱡᱩᱠᱮᱥᱚᱱ ᱨᱮᱱᱟᱜ ᱠᱟᱛᱷᱟ ᱞᱟᱹᱭ ᱦᱩᱭᱩᱜ ᱠᱟᱱ ᱫᱚ, ᱚᱱᱟ ᱮᱡᱩᱠᱮᱥᱚᱱ ᱡᱟᱦᱟᱸ ᱪᱮᱫ ᱠᱟᱹᱡ ᱛᱟᱞᱟᱝ ᱥᱮᱪᱮᱫ ᱢᱤᱫᱴᱟᱝ ᱢᱟᱨᱟᱝ ᱯᱷᱮᱠᱴᱚᱨ ᱠᱟᱱᱟ ᱱᱚᱣᱟ ᱠᱚ ᱤᱫᱤ ᱠᱟᱛᱮ ᱦᱚᱸ᱾ ᱦᱮᱸ, ᱮᱡᱩᱠᱮᱥᱚᱱ ᱫᱚ ᱡᱟᱹᱨᱩᱨᱤ ᱜᱮᱭᱟ᱾ ᱟᱨ ᱢᱤᱫᱴᱟᱝ ᱵᱚᱞᱮ ᱱᱚᱣᱟ ᱟᱵᱚ ᱯᱩᱨᱟᱹ ᱵᱩᱫᱽᱫᱷᱤᱡᱤᱵᱤ ᱣᱚᱨᱜᱽ ᱨᱮ ᱢᱤᱫᱴᱟᱝ ᱵᱚᱞᱮ ᱜᱟᱞᱢᱟᱨᱟᱣ ᱨᱮᱭᱟᱜ ᱵᱤᱥᱚᱭ ᱵᱮᱱᱟᱣ ᱟᱠᱟᱱᱟ, ᱪᱟᱨᱪᱟ ᱨᱮᱭᱟᱜ ᱢᱩᱫᱽᱫᱟ ᱵᱮᱱᱟᱣ ᱟᱠᱟᱱᱟ᱾ ᱵᱚᱞᱮ ᱟᱹᱰᱤ ᱯᱩᱨᱡᱳᱨ ᱛᱟᱹᱨᱤᱠᱟ ᱛᱮ ᱡᱟᱵ ᱵᱷᱤ ᱜᱚᱜᱚ ᱦᱚᱲ ᱱᱟᱥᱟ ᱵᱟᱱᱫᱤ ᱚᱵᱷᱤᱭᱟᱱ ᱠᱚ ᱪᱟᱞᱟᱣᱟ ᱥᱮ ᱱᱟᱥᱟ ᱠᱮ ᱠᱷᱤᱞᱟᱯ ᱠᱩᱪ ᱵᱷᱤ ᱠᱚ ᱨᱚᱲᱟ, ᱥᱴᱮᱴᱢᱮᱱᱴ ᱠᱚ ᱮᱢᱟ, ᱛᱚ ᱟᱵᱚᱨᱮᱱ ᱵᱩᱫᱽᱫᱷᱤᱡᱤᱵᱤ ᱥᱚᱢᱟᱡᱽ ᱱᱚᱣᱟ ᱡᱟᱦᱟᱸᱭ ᱠᱟᱞᱪᱟᱨ ᱠᱚ ᱡᱚ ᱞᱳᱜ ᱯᱨᱚᱢᱳᱴ ᱠᱟᱨᱛᱮ ᱦᱮᱸ, ᱱᱚᱣᱟ ᱜᱮ ᱛᱟᱨᱠ ᱠᱚ ᱮᱢᱟ ᱵᱚᱞᱮ ᱦᱟᱺᱰᱤ ᱧᱩ ᱫᱚ ᱟᱹᱰᱤ, ᱢᱚᱛᱞᱚᱵ ᱟᱵᱚᱣᱟᱜ ᱠᱟᱞᱪᱟᱨ ᱨᱮᱭᱟᱜ ᱦᱤᱥᱥᱟ ᱠᱟᱱᱟ᱾ ᱢᱮᱱᱠᱷᱟᱱ ᱱᱚᱣᱟ ᱥᱟᱭᱟᱫ ᱛᱷᱚᱲᱟ ᱜᱟᱱ ᱠᱟᱞᱪᱟᱨ ᱩᱱᱟᱹᱜ ᱵᱟᱵᱚᱱ ᱵᱟᱲᱟᱭᱟ᱾ ᱚᱱᱟ ᱡᱮᱭᱥᱮ ᱟᱢᱮᱢ ᱢᱮᱱ ᱠᱮᱫ ᱞᱮᱠᱟ ᱵᱚᱞᱮ ᱦᱟᱺᱰᱤ ᱫᱚ ᱥᱮ ᱪᱚᱰᱚᱨ ᱫᱚ ᱚᱱᱟ ᱫᱚ ᱮᱠ ᱛᱚ ᱯᱩᱡᱟᱹ ᱜᱷᱟᱹᱲᱤᱡ ᱵᱚᱱ ᱧᱩᱭᱟ, ᱟᱨ ᱫᱚᱥᱟᱨ ᱯᱚᱨᱚᱵᱽ ᱛᱮᱣᱦᱟᱨ ᱦᱩᱭᱩᱜᱼᱟ ᱩᱱ ᱜᱷᱟᱹᱲᱤᱡ ᱵᱚᱱ ᱧᱩᱭᱟ, ᱥᱮ ᱡᱟᱵ ᱵᱚᱱ ᱧᱩᱭᱟ ᱟᱵᱚ ᱦᱟᱺᱰᱤ ᱵᱟᱝ, ᱛᱚ ᱩᱱ ᱜᱷᱟᱹᱲᱤᱡ ᱫᱚ ᱚᱱᱮ ᱠᱚ ᱢᱮᱱ ᱞᱮᱠᱟ ᱧᱩᱭᱟᱵᱚᱱ ᱟᱨ ᱥᱟᱢᱩᱦ ᱨᱮᱵᱚᱱ ᱧᱩᱭᱟ, ᱠᱩᱪ ᱯᱨᱳᱜᱨᱟᱢ ᱦᱩᱭᱩᱜᱼᱟ ᱚᱱᱠᱟ, ᱠᱩᱪ ᱚᱱᱠᱟ ᱚᱠᱮᱡᱚᱱ ᱦᱩᱭᱩᱜᱼᱟ ᱛᱚᱵᱮ ᱵᱚᱱ ᱧᱩᱭᱟ, ᱥᱮ ᱢᱤᱞᱟᱹᱣ ᱡᱩᱞᱟᱹᱣ ᱠᱟᱛᱮ ᱵᱚᱱ ᱧᱩᱭᱟ ᱟᱨ ᱥᱚᱸᱜᱮ ᱛᱮᱵᱚᱱ ᱥᱮᱨᱮᱧᱟᱵᱚᱱ, ᱨᱚᱲᱟᱵᱚᱱ, ᱞᱟᱸᱫᱟᱭᱟᱵᱚᱱ᱾ ᱛᱚ ᱚᱱᱟ ᱠᱟᱱᱟ ᱟᱵᱚᱣᱟᱜ ᱠᱟᱞᱪᱟᱨ᱾ ᱠᱟᱞᱪᱟᱨ ᱫᱚ ᱱᱚᱣᱟ ᱫᱚ ᱵᱟᱝ ᱠᱟᱱᱟ ᱵᱚᱞᱮ ᱨᱳᱰ ᱟᱲᱮ ᱨᱮ ᱜᱚᱜᱚ ᱦᱚᱲ ᱦᱟᱺᱰᱤ ᱠᱚ ᱟᱹᱠᱷᱨᱤᱧ᱾ ᱟᱨ ᱵᱟᱲᱟᱭᱟᱢ, ᱟᱵᱚᱣᱟᱜ ᱠᱟᱞᱪᱟᱨ ᱨᱮᱫᱚ ᱱᱚᱣᱟ ᱦᱚᱸ ᱠᱟᱱᱟ ᱵᱚᱞᱮ ᱦᱟᱺᱰᱤ ᱟᱹᱠᱷᱨᱤᱧ ᱨᱮᱭᱟᱜ ᱠᱟᱞᱪᱟᱨ ᱜᱮ ᱵᱟᱹᱱᱩᱜᱼᱟ᱾ ᱡᱮᱭᱥᱮ ᱟᱛᱳ ᱫᱮᱦᱟᱛ ᱨᱮᱫᱚ ᱟᱜᱟᱨ 20 ᱥᱟᱞ ᱯᱟᱦᱞᱮᱢ ᱪᱟᱞᱟᱜᱼᱟ, ᱛᱚ ᱦᱟᱺᱰᱤ ᱫᱚ ᱦᱟᱹᱴᱤᱧᱮᱫ ᱠᱟᱱ ᱛᱟᱦᱮᱱᱟᱠᱚ᱾ ᱡᱮᱭᱥᱮ ᱠᱤ ᱟᱞᱮ ᱚᱲᱟᱜ ᱨᱮ ᱯᱮᱲᱟ ᱠᱚ ᱦᱮᱡ ᱟᱠᱟᱱᱟ, ᱛᱚ ᱦᱟᱺᱰᱤ ᱚᱲᱟᱜ ᱚᱲᱟᱜ ᱠᱚ ᱵᱮᱱᱟᱣᱮᱫ ᱠᱟᱱ ᱛᱟᱦᱮᱱᱟ ᱜᱚᱜᱚ ᱦᱚᱲ, ᱥᱤᱨᱯ ᱯᱮᱲᱟ ᱞᱟᱹᱜᱤᱫ, ᱠᱷᱟᱥ ᱢᱮᱦᱢᱟᱱᱚ ᱠᱟ, ᱢᱚᱛᱞᱚᱵ, ᱠᱭᱟ ᱠᱟᱨᱱᱮ ᱠᱮ ᱞᱤᱭᱮ, ᱢᱚᱛᱞᱚᱵ, ᱥᱣᱟᱜᱚᱛ ᱠᱟᱨᱱᱮ ᱠᱮ ᱞᱤᱭᱮ᱾ ᱡᱟᱦᱟᱸ ᱛᱤᱱᱟᱹᱜ ᱢᱮᱱᱟᱜ ᱠᱚᱣᱟ ᱩᱱᱠᱩ ᱠᱚ ᱱᱟᱦᱟᱜ ᱮᱢ ᱞᱟᱹᱜᱤᱫ, ᱟᱨ ᱚᱸᱰᱮ ᱠᱚ ᱦᱤᱡᱩᱜ ᱠᱟᱱ ᱠᱷᱟᱱ ᱫᱚ ᱱᱤᱛᱚᱜ ᱦᱚᱸ ᱚᱱᱟ ᱢᱮᱱᱟᱜ ᱜᱮᱭᱟ᱾ ᱟᱠᱚᱨᱮᱱ ᱯᱮᱲᱟ ᱠᱚ ᱞᱟᱹᱜᱤᱫ ᱠᱚ ᱫᱚᱦᱚᱭᱮᱫ ᱠᱟᱱ ᱛᱟᱦᱮᱱᱟ, ᱱᱟ ᱠᱤ ᱵᱚᱞᱮ ᱯᱚᱭᱥᱟ ᱛᱮ, ᱡᱮᱭᱥᱮ ᱠᱤ ᱤᱧᱟᱹᱜ ᱚᱲᱟᱜ ᱨᱮ ᱢᱟᱱ ᱞᱚ ᱦᱟᱺᱰᱤ ᱵᱟᱹᱱᱩᱜᱼᱟ, ᱤᱧ ᱵᱟᱹᱧ ᱪᱟᱵᱟᱭᱮᱱ ᱛᱤᱧᱟᱹ, ᱛᱚ ᱤᱧ ᱫᱚ ᱵᱟᱜᱟᱞ ᱣᱟᱞᱮ ᱠᱷᱚᱡ ᱤᱧ ᱠᱚᱭ ᱟᱹᱜᱩᱭᱟ, ᱛᱚ ᱚᱱᱟ ᱵᱚᱫᱚᱞ ᱛᱮᱫᱚ ᱩᱱᱤ ᱫᱚ ᱯᱚᱭᱥᱟ ᱫᱚ ᱵᱟᱭ ᱦᱟᱛᱟᱣᱟ᱾ ᱩᱱᱤ ᱫᱚ ᱯᱷᱤᱨ ᱟᱨᱦᱚᱸ ᱩᱱᱤ ᱦᱚᱸ ᱜᱷᱟᱴᱟᱣ ᱞᱮᱱᱠᱷᱟᱱ ᱩᱱᱤ ᱟᱨᱦᱚᱸ ᱮᱢᱟᱭ ᱢᱮ ᱦᱟᱺᱰᱤ᱾ ᱛᱚ ᱱᱚᱣᱟ ᱫᱚ ᱵᱤᱡᱽᱱᱮᱥ ᱞᱮᱠᱟ ᱫᱚ ᱟᱵᱚᱣᱟᱜ ᱠᱟᱞᱪᱟᱨ ᱨᱮᱫᱚ ᱵᱟᱝ ᱛᱟᱦᱮᱸ ᱠᱟᱱᱟ, ᱦᱮᱸ᱾ ᱟᱫᱚ ᱚᱱᱟ ᱤᱭᱟᱹᱛᱮ ᱵᱚᱞᱮ ᱦᱟᱺᱰᱤ ᱧᱩ ᱱᱚᱣᱟ ᱵᱟᱦᱟᱱᱟ ᱵᱮᱱᱟᱣ ᱠᱟᱛᱮ ᱫᱚ ᱵᱟᱝ ᱧᱩ ᱞᱮᱠ ᱠᱟᱱᱟ ᱡᱮ ᱵᱚᱞᱮ ᱟᱵᱚᱣᱟᱜ ᱠᱟᱞᱪᱟᱨ ᱨᱮ ᱢᱮᱱᱟᱜᱼᱟ, ᱦᱟᱲᱤᱭᱟ ᱯᱤᱱᱟ ᱦᱟᱢᱟᱨᱮ ᱠᱟᱞᱪᱟᱨ ᱢᱮ, ᱩᱥ ᱛᱟᱨᱟ ᱥᱮ ᱱᱟᱦᱤ ᱦᱟᱭ, ᱡᱮᱭᱥᱮ ᱢᱚᱛᱞᱚᱵ ᱱᱮᱛᱟᱨ ᱠᱚ ᱧᱩᱭᱮᱫᱟ᱾ ᱛᱚ ᱠᱟᱞᱪᱟᱨ ᱥᱟᱶ ᱫᱚ ᱱᱚᱣᱟ ᱫᱚ ᱠᱳᱭ ᱠᱟᱱᱮᱠᱥᱚᱱ ᱵᱟᱹᱱᱩᱜᱼᱟ᱾ ᱡᱟᱦᱟᱸᱭ ᱦᱚᱲ ᱜᱮ ᱱᱚᱝᱠᱟ ᱠᱚ ᱢᱮᱱᱫᱟ, ᱩᱱᱠᱩ ᱫᱚ ᱜᱟᱞᱟᱛ ᱠᱚ ᱢᱮᱱᱫᱟ᱾ ᱵᱟᱝ, ᱢᱤᱫᱴᱟᱝ ᱯᱚᱨᱚᱢᱯᱚᱨᱟ ᱵᱚᱱ ᱢᱮᱱ ᱞᱮᱠᱷᱟᱱ ᱯᱟᱹᱨᱛᱩᱲ ᱞᱮᱠᱟ ᱵᱮᱱᱟᱣ ᱠᱟᱱᱟ, ᱡᱟᱦᱟᱸᱭ ᱢᱤᱫ ᱞᱮᱠᱟᱛᱮ ᱚᱠᱚᱭ ᱦᱚᱸ ᱡᱟᱦᱟᱸ ᱛᱤᱱᱟᱹᱜ ᱤᱧᱤᱧ ᱵᱟᱲᱟᱭᱟ, ᱵᱟᱝᱠᱷᱟᱱ ᱢᱮᱰᱟᱢ ᱟᱢ ᱦᱚᱸ ᱡᱟᱦᱟᱸ ᱛᱤᱱᱟᱹᱜ ᱱᱤᱛᱚᱜ ᱫᱷᱟᱹᱵᱤᱡ ᱛᱮ ᱯᱟᱞᱮᱢ ᱧᱮᱞ ᱟᱠᱟᱜᱼᱟ, ᱚᱠᱚᱭ ᱦᱚᱸ ᱨᱟᱹᱥᱠᱟᱹ ᱛᱮᱫᱚ ᱦᱟᱺᱰᱤ ᱟᱹᱠᱷᱨᱤᱧ ᱫᱚ ᱵᱟᱝᱟᱜ ᱠᱟᱱᱟ ᱠᱚ, ᱚᱠᱚᱭ ᱜᱚᱜᱚ ᱦᱚᱲ ᱦᱚᱸ᱾ ᱡᱟᱦᱟᱸ ᱛᱤᱱᱟᱹᱜ ᱠᱩᱲᱤ ᱦᱚᱯᱚᱱ ᱢᱮᱱᱟᱜ ᱠᱚ, ᱚᱠᱚᱭ ᱦᱚᱸ ᱵᱟᱝᱟᱜ ᱠᱟᱱᱟ ᱠᱚ ᱨᱟᱹᱥᱠᱟᱹ ᱛᱮᱫᱚ᱾ ᱱᱚᱣᱟ ᱟᱠᱚ ᱪᱟᱞᱟᱜ ᱠᱟᱱᱟ ᱠᱚ ᱵᱚᱲᱦᱮ ᱛᱮ, ᱩᱱᱟᱹᱜ ᱟᱠᱚ ᱢᱚᱡᱽᱵᱩᱨᱤ ᱦᱩᱭᱩᱜ ᱠᱟᱱ ᱛᱟᱠᱚᱣᱟ, ᱩᱱ ᱡᱚᱠᱷᱚᱱ ᱪᱟᱞᱟᱣ ᱛᱮᱠᱚ ᱵᱚᱲᱦᱮᱜ ᱠᱟᱱᱟ᱾ ᱱᱚᱣᱟ ᱢᱤᱫ ᱞᱮᱠᱟᱛᱮ ᱱᱤᱛᱚᱜᱟᱜ ᱡᱩᱫᱤ ᱦᱟᱞᱚᱛ ᱧᱮᱞ ᱦᱩᱭᱩᱜᱼᱟ, ᱩᱱᱫᱤᱱ ᱠᱷᱚᱱ ᱱᱤᱛᱚᱜ ᱫᱷᱟᱹᱵᱤᱡ ᱛᱮ ᱡᱟᱦᱟᱸᱭ ᱜᱮ ᱠᱩᱞᱤ ᱞᱮᱠᱷᱟᱱ ᱱᱚᱣᱟ ᱠᱟᱛᱷᱟ ᱵᱟᱲᱟᱭᱚᱜᱼᱟ᱾ ᱟᱨ ᱱᱚᱣᱟ ᱵᱟᱵᱚᱛ ᱛᱮ ᱦᱚᱸ ᱮᱠᱟᱞ ᱜᱮ ᱪᱟᱨᱪᱟ ᱞᱟᱹᱠᱛᱤ ᱠᱟᱱᱟ, ᱢᱮᱱᱠᱷᱟᱱ ᱱᱚᱣᱟ ᱵᱟᱵᱚᱛ ᱛᱮ ᱪᱟᱨᱪᱟ ᱦᱩᱭᱩᱜᱼᱟ ᱱᱚᱣᱟ ᱡᱤᱨᱟᱹᱣ ᱛᱟᱭᱚᱢ᱾ ᱱᱚᱣᱟ ᱡᱤᱨᱟᱹᱣ ᱛᱟᱭᱚᱢ ᱛᱮ ᱟᱨ ᱢᱤᱫ ᱯᱮᱲᱟ ᱦᱚᱸ ᱡᱚᱯᱲᱟᱜᱼᱟ᱾ ᱧᱮᱞ ᱟᱠᱟ ᱛᱟᱦᱮᱱ ᱯᱮ ᱫᱚᱨᱵᱟᱨ᱾ ᱠᱟᱹᱢᱤ ᱦᱚᱨᱟ ᱢᱟ ᱦᱩᱭ ᱠᱟᱱᱟ, ᱟᱨ ᱚᱱᱟ ᱠᱟᱹᱢᱤ ᱦᱚᱨᱟ ᱤᱫᱤ ᱠᱟᱛᱮᱱ ᱜᱮ ᱜᱟᱞᱢᱟᱨᱟᱣ ᱦᱩᱭᱩᱜ ᱠᱟᱱᱟ᱾ ᱱᱤᱛᱚᱜ ᱡᱟᱦᱟᱸ ᱛᱤᱱᱟᱹᱜ ᱜᱮ ᱛᱤᱨᱞᱟᱹ ᱠᱚ ᱢᱮᱱᱟᱜ ᱠᱚᱣᱟ, ᱩᱱᱠᱩᱣᱟᱜ ᱩᱛᱱᱟᱹᱣ ᱪᱤᱠᱟᱹᱛᱮ ᱦᱩᱭᱩᱜᱼᱟ, ᱩᱱᱠᱩ ᱥᱚᱯᱚᱦᱚᱫ ᱪᱤᱠᱟᱹ ᱛᱮᱠᱚ ᱧᱟᱢᱟ, ᱢᱤᱫ ᱦᱤᱥᱟᱹᱵ ᱛᱮ ᱣᱳᱢᱮᱱ ᱮᱢᱯᱟᱣᱟᱨᱢᱮᱱᱴ ᱨᱮᱱᱟᱜ ᱠᱟᱛᱷᱟ ᱛᱤᱧ ᱡᱚᱠᱷᱚᱱ ᱞᱟᱹᱭᱚᱜ ᱠᱟᱱᱟ, ᱩᱱᱠᱩ ᱚᱱᱟ ᱫᱟᱲᱮ ᱚᱠᱟ ᱠᱷᱚᱱ ᱠᱚ ᱪᱟᱞ ᱟᱠᱚᱣᱟ ᱟᱨ ᱪᱮᱫ ᱞᱮᱠᱟᱛᱮ ᱪᱟᱞ ᱦᱩᱭᱩᱜ ᱠᱟᱱᱟ, ᱚᱱᱟ ᱨᱮᱱᱟᱜ ᱢᱤᱫ ᱞᱮᱠᱟᱱᱟᱜ ᱫᱟᱹᱭᱠᱟᱹ ᱱᱤᱛᱚᱜ ᱡᱷᱟᱲᱠᱷᱚᱸᱰ ᱯᱚᱱᱚᱛ ᱥᱚᱨᱠᱟᱨ ᱟᱡ ᱯᱟᱥᱴᱟ ᱥᱮᱱ ᱠᱷᱚᱱ ᱦᱚᱸ ᱟᱹᱭᱠᱟᱹᱣ ᱞᱮᱫ ᱛᱟᱦᱮᱱ ᱟᱨ ᱤᱱᱟᱹ ᱛᱟᱭᱚᱢ ᱛᱮᱜᱮ ᱱᱚᱣᱟ ᱠᱟᱹᱢᱤ ᱦᱚᱨᱟ ᱠᱚ ᱟᱹᱜᱩ ᱟᱠᱟᱫ ᱟᱭ ᱥᱟᱢᱟᱝ ᱛᱮ ᱟᱨ ᱱᱚᱣᱟ ᱠᱟᱹᱢᱤ ᱦᱚᱨᱟ ᱜᱮᱞᱮ ᱵᱤᱞᱤ ᱨᱮᱱᱟᱜ ᱦᱚᱸᱭ ᱠᱩᱨᱩᱢᱩᱴᱩ ᱟᱠᱟᱫᱼᱟ᱾ ᱱᱤᱛᱚᱜ ᱤᱧ ᱥᱟᱞᱟᱜ ᱡᱚᱯᱲᱟᱣ ᱟᱠᱟᱱᱟ ᱠᱤᱱ ᱟᱨ ᱵᱟᱨᱭᱟ ᱢᱟᱨᱟᱝ ᱯᱮᱲᱟ᱾ ᱡᱚᱛᱚ ᱠᱷᱚᱱ ᱯᱩᱭᱞᱩ ᱨᱮ ᱩᱯᱨᱩᱢ ᱮᱢᱟᱹᱧ ᱱᱤᱛᱚᱜ ᱴᱨᱟᱭᱤᱵᱽ ᱴᱤᱵᱷᱤ ᱨᱤᱱᱤᱡ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ, ᱟᱨ ᱠᱤᱪᱷᱩ ᱜᱷᱟᱹᱲᱤᱡ ᱛᱟᱭᱚᱢ ᱠᱷᱟᱱ ᱜᱮ ᱱᱤᱭᱟᱹ ᱵᱷᱤᱛᱤᱨ ᱨᱮ ᱱᱟᱦᱟᱜ ᱡᱚᱯᱲᱟᱣ ᱟᱭ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱳᱰᱤᱥᱟ ᱯᱚᱱᱚᱛ ᱯᱟᱨᱥᱮᱛ ᱚᱧᱡᱚᱱᱤ ᱥᱚᱨᱮᱱ ᱢᱟᱨᱰᱤ ᱢᱮᱰᱟᱢ᱾ ᱟᱨ ᱱᱚᱜᱼᱚᱭ ᱱᱚᱣᱟ ᱵᱷᱤᱛᱤᱨ ᱨᱮ ᱠᱟᱹᱡ ᱛᱟᱞᱟᱝ ᱥᱚᱡᱷᱮ ᱠᱩᱠᱞᱤ ᱪᱟᱞᱟᱜ ᱥᱩᱨᱮᱱᱫᱨᱚ ᱜᱚᱢᱠᱮ, ᱪᱮᱫ ᱞᱮᱠᱟ ᱱᱤᱛᱚᱜ ᱱᱚᱣᱟ ᱡᱟᱦᱟᱸ ᱯᱚᱨᱛᱚᱱ ᱦᱚᱸ ᱦᱩᱭ ᱠᱟᱱᱟ, ᱢᱤᱫ ᱞᱮᱠᱟᱛᱮ ᱱᱚᱣᱟ ᱤᱫᱤ ᱠᱟᱛᱮ ᱟᱸᱥ ᱟᱭᱢᱟ ᱢᱮᱱᱟᱜᱼᱟ, ᱟᱨ ᱱᱚᱣᱟ ᱪᱮᱫ ᱞᱮᱠᱟ ᱜᱮᱞᱮ ᱵᱤᱞᱤ ᱦᱩᱭᱩᱜᱼᱟ, ᱚᱱᱟ ᱞᱟᱹᱜᱤᱫ ᱛᱮ ᱠᱩᱨᱩᱢᱩᱴᱩ ᱨᱮᱦᱚᱸ ᱯᱚᱱᱚᱛ ᱥᱚᱨᱠᱟᱨ ᱢᱮᱱᱟᱭ ᱜᱮᱭᱟ᱾ ᱛᱚ ᱱᱤᱛᱚᱜ ᱡᱟᱦᱟᱸ ᱛᱤᱱᱟᱹᱜ ᱦᱚᱲ ᱠᱚ ᱢᱮᱱᱟᱜ ᱠᱚᱣᱟ, ᱩᱱᱠᱩᱣᱟᱜ ᱦᱚᱸ ᱛᱤᱱᱟᱹᱜ ᱫᱟᱭᱵᱷᱟᱨ ᱵᱮᱱᱟᱜ ᱠᱟᱱᱟ ᱟᱨ ᱥᱚᱨᱠᱟᱨ ᱯᱟᱦᱴᱟ ᱥᱮᱱ ᱠᱷᱚᱱ ᱟᱨ ᱪᱮᱫ ᱪᱮᱫ ᱛᱮᱦᱮᱧ ᱜᱟᱯᱟᱞᱢᱟᱨᱟᱣ ᱠᱚ ᱚᱱᱠᱟ ᱦᱩᱭ ᱞᱮᱱ ᱛᱟᱦᱮᱸᱫ? ᱥᱩᱨᱮᱱᱫᱨᱚ ᱜᱚᱢᱠᱮ, ᱤᱧᱟᱹᱜ ᱠᱩᱠᱞᱤ ᱛᱟᱦᱮᱸ ᱠᱟᱱᱟ, ᱱᱤᱛᱚᱜ ᱥᱚᱨᱠᱟᱨ ᱯᱟᱦᱴᱟ ᱥᱮᱱ ᱠᱷᱚᱱ ᱡᱟᱦᱟᱸ ᱯᱟᱹᱣᱲᱤ ᱞᱟᱦᱟ ᱟᱠᱟᱱᱟ, ᱚᱱᱟ ᱪᱮᱫ ᱞᱮᱠᱟᱨᱮ ᱱᱟᱯᱟᱭ ᱥᱟᱺᱦᱤᱡ ᱜᱮᱞᱮ ᱵᱤᱞᱤ ᱦᱩᱭᱩᱜᱼᱟ? ᱟᱨ ᱡᱟᱦᱟᱸ ᱢᱤᱫ ᱞᱮᱠᱟᱱᱟᱜ ᱱᱚᱣᱟ ᱯᱚᱨᱛᱚᱱ ᱮᱛᱚᱦᱚᱵ ᱟᱠᱟᱱᱟ, ᱱᱚᱣᱟ ᱠᱟᱹᱢᱤ ᱦᱚᱨᱟ ᱮᱛᱚᱦᱚᱵ ᱟᱠᱟᱱᱟ, ᱱᱚᱣᱟ ᱡᱟᱦᱟᱸ ᱛᱤᱱᱟᱹᱜ ᱜᱮ ᱦᱟᱺᱰᱤ ᱠᱚ ᱟᱹᱠᱷᱨᱤᱧᱮᱫ ᱛᱟᱦᱮᱱ, ᱯᱟᱹᱨᱣᱟᱹ ᱠᱚ ᱟᱹᱠᱷᱨᱤᱧᱮᱫ ᱛᱟᱦᱮᱱ, ᱡᱟᱹᱥᱛᱤ ᱠᱟᱭᱛᱮ ᱟᱹᱫᱤᱵᱟᱹᱥᱤ ᱛᱤᱨᱞᱟᱹ ᱠᱚᱣᱟᱜ ᱩᱛᱱᱟᱹᱣ ᱦᱚᱸ ᱦᱩᱭ ᱫᱟᱲᱮᱭᱟᱜᱼᱟ, ᱱᱚᱝᱠᱟ ᱧᱮᱞᱚᱜ ᱠᱟᱱᱟ᱾ ᱟᱨ ᱚᱱᱟ ᱥᱟᱶ ᱥᱟᱶᱛᱮ ᱧᱮᱞ ᱞᱮᱠᱷᱟᱱ ᱫᱚ ᱦᱚᱲ ᱠᱚᱣᱟᱜ ᱦᱚᱸ ᱫᱟᱹᱭᱵᱷᱟᱨ ᱩᱱᱟᱹᱜ ᱵᱮᱱᱟᱜ ᱠᱟᱱᱟ᱾ ᱟᱨ ᱱᱚᱝᱠᱟ ᱨᱮ ᱪᱮᱫ ᱠᱚ ᱧᱮᱞᱚᱜ ᱠᱟᱱᱟ, ᱪᱮᱫ ᱟᱨ ᱯᱷᱮᱠᱴᱚᱨᱥ ᱠᱚ ᱦᱩᱭ ᱫᱟᱲᱮᱭᱟᱜᱼᱟ, ᱟᱨ ᱥᱚᱨᱠᱟᱨ ᱯᱟᱦᱴᱟ ᱥᱮᱱ ᱠᱷᱚᱱ ᱪᱮᱫ ᱠᱚ ᱱᱚᱝᱠᱟᱱᱟᱜ ᱯᱟᱹᱣᱲᱤ ᱞᱟᱦᱟ ᱟᱠᱟᱱᱟ, ᱡᱟᱦᱟᱸ ᱠᱷᱟᱹᱛᱤᱨ ᱛᱮ ᱱᱚᱣᱟ ᱠᱩᱨᱩᱢᱩᱴᱩ ᱡᱟᱦᱟᱸ ᱢᱮᱱᱟᱜᱼᱟ, ᱚᱱᱟ ᱣᱩᱢᱮᱱ ᱮᱢᱯᱟᱣᱟᱨᱢᱮᱱᱴ ᱨᱮᱱᱟᱜ ᱩᱭᱦᱟᱹᱨ ᱡᱟᱦᱟᱸ ᱢᱮᱱᱟᱜᱼᱟ ᱡᱷᱟᱲᱠᱷᱚᱸᱰ ᱯᱚᱱᱚᱛ ᱨᱮ, ᱚᱱᱟ ᱜᱮᱞᱮ ᱵᱤᱞᱤ ᱫᱟᱲᱮᱭᱟᱜᱼᱟ? ᱱᱚᱣᱟ ᱵᱚᱱ ᱢᱮᱱ ᱫᱟᱲᱮᱭᱟᱜᱼᱟ, ᱟᱜᱟᱨ ᱟᱵᱚ ᱟᱹᱫᱤᱵᱟᱹᱥᱤ ᱥᱚᱢᱟᱡᱽ ᱨᱮᱭᱟᱜ ᱵᱚᱱ ᱠᱟᱛᱷᱟᱭ ᱠᱷᱟᱱ, ᱜᱟᱞᱢᱟᱨᱟᱣ ᱠᱷᱟᱱ, ᱛᱚ ᱱᱚᱣᱟ ᱵᱚᱱ ᱧᱮᱞᱟ, ᱵᱤᱥᱮᱥ ᱛᱮ ᱡᱮ ᱟᱵᱚᱣᱟᱜ ᱥᱚᱢᱟᱡᱽ ᱫᱚ ᱵᱷᱟᱞᱮ ᱢᱚᱦᱤᱞᱟ ᱯᱨᱚᱫᱷᱟᱱ ᱫᱚ ᱵᱟᱝ ᱠᱟᱱ, ᱢᱮᱱᱠᱷᱟᱱ ᱯᱩᱨᱩᱥ ᱯᱨᱚᱫᱷᱟᱱ ᱥᱚᱢᱟᱡᱽ ᱦᱚᱸ ᱵᱟᱝ ᱠᱟᱱ ᱛᱟᱵᱚᱱᱟ᱾ ᱟᱵᱚ ᱫᱚ ᱥᱚᱢᱟᱱ ᱚᱫᱷᱤᱠᱟᱨ ᱵᱚᱱ ᱧᱮᱞᱟ, ᱥᱚᱢᱟᱱ ᱵᱷᱟᱜᱤᱫᱟᱨᱤ, ᱵᱟᱱᱟ ᱦᱚᱲᱟᱜ ᱵᱚᱱ ᱧᱮᱞᱟ, ᱜᱚᱜᱚ ᱦᱚᱲᱟᱜ ᱦᱚᱸ, ᱵᱟᱵᱟ ᱦᱚᱲᱟᱜ ᱦᱚᱸ᱾ ᱵᱟᱱᱟ ᱦᱚᱲ ᱢᱤᱞᱟᱹᱣ ᱠᱟᱛᱮ ᱜᱮ ᱜᱷᱟᱨᱚᱸᱡᱽ ᱠᱤᱱ ᱪᱟᱞᱟᱣ ᱮᱫᱟ, ᱱᱚᱝᱠᱟ ᱵᱚᱱ ᱧᱮᱞᱟ᱾ ᱟᱨ ᱪᱩᱸᱠᱤ ᱟᱛᱳ ᱨᱮ, ᱚᱲᱟᱜ ᱨᱮ, ᱠᱷᱮᱛ ᱨᱮ ᱵᱟᱱᱟ ᱦᱚᱲ ᱥᱚᱢᱟᱱ ᱛᱮᱠᱤᱱ ᱠᱟᱹᱢᱤᱭᱟ ᱟᱨ ᱚᱱᱟ ᱛᱮᱜᱮ ᱟᱵᱚᱣᱟᱜ ᱯᱚᱨᱤᱵᱟᱨ ᱭᱟ ᱜᱷᱟᱨᱚᱸᱡᱽ ᱭᱟ ᱥᱚᱢᱟᱡᱽ ᱪᱟᱞᱟᱜ ᱠᱟᱱᱟ᱾ ᱛᱚ ᱚᱱᱟ ᱞᱮᱠᱟᱱ ᱵᱮᱵᱚᱥᱛᱷᱟ ᱨᱮ ᱜᱚᱜᱚ ᱦᱚᱲ ᱠᱚ ᱭᱟ ᱟᱭᱳ ᱦᱚᱲ ᱠᱚ ᱵᱮᱥ ᱛᱮ ᱵᱮᱥ ᱩᱱᱠᱩ ᱵᱚᱱ ᱠᱮᱴᱮᱡ ᱫᱟᱲᱮᱭᱟᱠᱚᱣᱟ ᱟᱨ ᱩᱱᱠᱩ ᱦᱚᱸ ᱟᱵᱚᱣᱟᱜ ᱨᱳᱡᱽᱜᱟᱨ ᱵᱮᱵᱚᱥᱛᱷᱟ ᱨᱮ, ᱪᱤᱠᱟᱹᱛᱮ ᱟᱵᱚᱨᱮᱱ ᱦᱚᱲ ᱫᱚ ᱵᱤᱡᱽᱱᱮᱥ ᱫᱚ ᱵᱟᱠᱚ ᱫᱟᱲᱮᱭᱟᱜᱼᱟ ᱥᱮ ᱵᱤᱡᱽᱱᱮᱥ ᱢᱟᱭᱤᱱᱰᱮᱰ ᱵᱟᱹᱱᱩᱜ ᱠᱚᱣᱟ, ᱵᱤᱡᱽᱱᱮᱥ ᱮᱠᱥᱯᱤᱨᱤᱭᱮᱱᱥ ᱵᱟᱹᱱᱩᱜ ᱠᱚᱣᱟ, ᱭᱟ ᱚᱞᱚᱜ ᱯᱟᱲᱦᱟᱜ ᱦᱚᱸ ᱩᱱᱟᱹᱜ ᱡᱟᱹᱥᱛᱤ ᱵᱟᱹᱱᱩᱜ ᱠᱚᱣᱟ᱾ ᱛᱚ ᱚᱱᱠᱟᱱ ᱯᱚᱨᱤᱥᱛᱷᱤᱛᱤ ᱨᱮ ᱟᱜᱟᱨ ᱟᱵᱚᱣᱟᱜ ᱥᱚᱢᱟᱡᱽ ᱩᱛᱱᱟᱹᱣ ᱵᱚᱱ ᱢᱮᱱᱠᱷᱟᱱ, ᱞᱟᱦᱟ ᱵᱚᱱ ᱢᱮᱱᱠᱷᱟᱱ, ᱛᱚᱵᱮ ᱟᱭᱳ ᱦᱚᱲ ᱦᱚᱸ, ᱜᱚᱜᱚ ᱦᱚᱲ ᱦᱚᱸ ᱥᱚᱸᱜᱮ ᱥᱚᱸᱜᱮ ᱛᱮ ᱨᱟᱠᱟᱵ ᱠᱚ ᱦᱩᱭᱩᱜᱼᱟ᱾ ᱟᱨ ᱥᱟᱭᱟᱫ ᱱᱚᱣᱟ ᱠᱚᱱᱥᱮᱯᱴ ᱫᱚ ᱚᱠᱟ ᱛᱟᱠᱨᱤᱵᱟᱱ 1 ᱫᱚᱥᱚᱠ ᱠᱷᱚᱱ ᱚᱠᱟ ᱪᱟᱞᱟᱜ ᱠᱟᱱ, ᱡᱷᱟᱲᱠᱷᱚᱸᱰ ᱨᱮ ᱥᱟᱠᱷᱤ ᱢᱚᱱᱰᱚᱞ ᱨᱮᱭᱟᱜ ᱠᱚᱱᱥᱮᱯᱴ ᱪᱟᱞᱟᱜ ᱠᱟᱱ, ᱟᱨ ᱚᱱᱟ ᱨᱮ ᱟᱹᱰᱤ ᱩᱛᱟᱹᱨ ᱯᱚᱡᱤᱴᱤᱵᱷᱤᱴᱤ ᱵᱚᱱ ᱧᱮᱞ ᱫᱟᱲᱮᱭᱟᱜᱼᱟ᱾ ᱟᱨ ᱟᱵᱚ ᱥᱚᱢᱟᱡᱽ ᱨᱮᱱ ᱟᱭᱳ ᱦᱚᱲ ᱫᱚ ᱭᱟ ᱛᱚ ᱠᱷᱮᱛ ᱨᱮ ᱠᱟᱹᱢᱤᱭᱟ ᱟᱨ ᱵᱟᱝᱠᱷᱟᱱ ᱦᱟᱺᱰᱤ ᱯᱟᱹᱨᱣᱟᱹ ᱚᱲᱟᱜ ᱨᱮ ᱵᱮᱱᱟᱣᱟ, ᱭᱟ ᱛᱚ ᱵᱟᱡᱟᱨ ᱨᱮ ᱟᱹᱠᱷᱨᱤᱧᱟ᱾ ᱱᱚᱝᱠᱟᱱ ᱜᱮ ᱯᱚᱨᱤᱥᱛᱷᱤᱛᱤ ᱵᱚᱱ ᱧᱮᱞ ᱠᱚᱣᱟ, ᱧᱮᱞ ᱟᱠᱟᱫ ᱠᱚᱣᱟ᱾ ᱭᱟ ᱟᱹᱰᱤ ᱩᱛᱟᱹᱨ ᱠᱚᱢ ᱚᱲᱟᱜ ᱨᱮᱜᱮ ᱱᱚᱝᱠᱟ ᱢᱮᱱᱟᱜᱼᱟ ᱡᱮ ᱯᱚᱥᱩ ᱫᱷᱚᱱ ᱭᱟ ᱯᱚᱥᱩ ᱯᱟᱞᱚᱱ ᱨᱮᱦᱚᱸ ᱩᱱᱠᱩᱣᱟᱜ ᱡᱟᱦᱟᱱᱟᱜ ᱦᱩᱫᱤᱥ ᱢᱮᱱᱟᱜᱼᱟ ᱥᱮ ᱱᱚᱣᱟ ᱦᱚᱨ ᱛᱮᱠᱚ ᱥᱮᱱ ᱫᱟᱲᱮᱭᱟᱜᱼᱟ᱾ ᱟᱨ ᱱᱚᱣᱟ ᱮᱠᱟᱞ ᱜᱮ᱾ ᱢᱮᱱᱠᱷᱟᱱ ᱱᱚᱣᱟ ᱡᱟᱦᱟᱸ ᱠᱟᱛᱷᱟᱢ ᱞᱟᱹᱭ ᱥᱚᱫᱚᱨ ᱠᱮᱜᱼᱟ, ᱟᱹᱰᱤ ᱢᱟᱨᱟᱝ ᱜᱮ ᱠᱟᱛᱷᱟ ᱠᱟᱱᱟ, ᱡᱟᱦᱟᱸ ᱛᱤᱱᱟᱹᱜ ᱪᱟᱥᱵᱟᱥ ᱨᱮ ᱢᱮᱱᱟᱜᱼᱟ, ᱚᱱᱟ ᱤᱫᱤ ᱠᱟᱛᱮᱱ ᱦᱚᱸ ᱢᱮᱱᱫᱚ ᱠᱷᱟᱹᱞᱤ ᱦᱩᱲᱩ ᱨᱮᱱᱟᱜ ᱪᱟᱥ ᱠᱟᱛᱷᱟ ᱫᱚ ᱵᱟᱝ ᱞᱟᱹᱭ ᱠᱟᱱᱟ, ᱦᱩᱲᱩ ᱜᱚᱦᱚᱢ ᱨᱮᱱᱟᱜ ᱚᱱᱠᱟᱱᱟᱜ ᱪᱟᱥ ᱠᱟᱛᱷᱟ, ᱚᱱᱟ ᱥᱟᱶ ᱥᱟᱶᱛᱮ ᱡᱟᱦᱟᱸ ᱞᱮᱠᱟ ᱥᱤᱢ ᱟᱹᱥᱩᱞ ᱦᱩᱭᱮᱱ, ᱢᱮᱨᱚᱢ ᱟᱹᱥᱩᱞ ᱦᱩᱭᱮᱱ, ᱥᱩᱠᱨᱤ ᱟᱹᱥᱩᱞ ᱦᱩᱭᱮᱱ, ᱱᱚᱝᱠᱟ ᱜᱮ ᱟᱨ ᱟᱭᱢᱟ ᱜᱟᱱ ᱢᱤᱫᱴᱟᱝ ᱫᱟᱣ ᱦᱚᱸ ᱵᱮᱱᱟᱣ ᱫᱟᱲᱮᱭᱟᱜ ᱠᱟᱱᱟ᱾ ᱚᱱᱟ ᱦᱤᱥᱟᱹᱵ ᱛᱮᱦᱚᱸ ᱚᱱᱟ ᱠᱷᱚᱱ ᱦᱚᱸ ᱰᱷᱮᱨ ᱵᱮᱥ ᱯᱩᱭᱥᱟᱹ ᱠᱚ ᱠᱟᱢᱟᱣᱮᱫᱼᱟ᱾ ᱟᱨ ᱚᱱᱟ ᱥᱟᱶᱛᱮ ᱱᱤᱛᱚᱜ ᱡᱚᱛᱚ ᱠᱷᱚᱱ ᱯᱩᱭᱞᱩ ᱡᱟᱦᱟᱸ ᱞᱮᱠᱟ ᱩᱯᱨᱩᱢᱤᱧ ᱮᱢ ᱞᱮᱫ ᱛᱟᱦᱮᱸᱫ ᱡᱤᱨᱟᱹᱣ ᱛᱟᱭᱚᱢ ᱛᱟᱭᱚᱢ ᱛᱮᱜᱮ ᱚᱧᱡᱚᱱᱤ ᱥᱚᱨᱮᱱ ᱢᱮᱰᱟᱢ, ᱡᱷᱚᱛᱚ ᱠᱷᱚᱱ ᱰᱷᱮᱨ ᱢᱟ ᱩᱱᱤᱜᱮ ᱚᱧᱡᱚᱱᱤ ᱥᱚᱨᱮᱱ ᱧᱩᱛᱩᱢ ᱛᱮᱠᱚ ᱵᱟᱲᱟᱭ ᱠᱟᱫᱮ, ᱱᱤᱛᱚᱜ ᱢᱟ ᱚᱧᱡᱚᱱᱤ ᱥᱚᱨᱮᱱ ᱢᱟᱨᱰᱤ ᱢᱮᱱᱛᱮ ᱩᱯᱨᱩᱢ ᱦᱚᱸ ᱢᱮᱱᱟᱜ ᱜᱮᱭᱟ᱾ ᱛᱚ ᱯᱩᱭᱞᱩ ᱫᱷᱟᱣ ᱞᱟᱹᱜᱤᱫ ᱴᱨᱟᱭᱤᱵᱽ ᱴᱤᱵᱷᱤ ᱥᱟᱞᱟᱜ ᱡᱚᱯᱲᱟᱣ ᱠᱟᱱᱟ, ᱚᱱᱟ ᱠᱷᱟᱹᱛᱤᱨ ᱛᱮ ᱤᱧ ᱯᱟᱥᱴᱟ ᱥᱮᱱ ᱠᱷᱚᱱ ᱦᱚᱸ ᱥᱟᱹᱜᱩᱱ ᱫᱟᱨᱟᱢ᱾ ᱢᱤᱫ ᱜᱷᱟᱹᱲᱤᱡ ᱵᱷᱤᱛᱤᱨ ᱨᱮ ᱱᱟᱦᱟᱜ ᱩᱱᱤ ᱱᱟᱦᱟᱜ ᱥᱟᱢᱟᱝ ᱛᱮ ᱱᱟᱦᱟᱜ ᱦᱮᱡ ᱥᱮᱴᱮᱨᱚᱜᱼᱟ᱾ ᱢᱮᱱᱠᱷᱟᱱ ᱱᱚᱰᱮ ᱠᱟᱹᱡ ᱛᱟᱞᱟᱝ ᱱᱚᱣᱟ ᱠᱩᱠᱞᱤ ᱤᱫᱤ ᱠᱟᱛᱮ ᱤᱧ ᱪᱟᱞᱟᱜᱼᱟ ᱤᱧ ᱨᱚᱡᱽᱱᱤ ᱢᱩᱨᱢᱩ ᱢᱮᱰᱟᱢ, ᱪᱮᱫ ᱞᱮᱠᱟᱨᱮ ᱢᱤᱫᱴᱟᱝ ᱤᱱᱥᱯᱟᱭᱟᱨᱚᱜᱼᱟ ᱠᱚ ᱡᱟᱦᱟᱸ ᱛᱤᱱᱟᱹᱜ ᱜᱮ ᱟᱹᱫᱤᱵᱟᱹᱥᱤ, ᱢᱮᱱᱫᱚ ᱥᱟᱱᱛᱟᱲ ᱦᱩᱭᱮᱱ, ᱦᱚ ᱦᱩᱭᱮᱱ, ᱢᱩᱸᱰᱟ ᱦᱩᱭᱮᱱ, ᱡᱷᱚᱛᱚ ᱠᱷᱚᱱ ᱰᱷᱮᱨ ᱫᱚ ᱥᱟᱱᱛᱟᱲ ᱟᱨ ᱦᱚ ᱨᱮᱜᱮ ᱡᱟᱹᱥᱛᱤ ᱧᱮᱞᱚᱜ ᱠᱟᱱᱟ᱾ ᱱᱩᱠᱩ ᱠᱚ ᱪᱮᱫ ᱞᱮᱠᱟ ᱛᱮᱠᱚ ᱤᱱᱥᱯᱟᱭᱟᱨᱚᱜᱼᱟ, ᱪᱮᱫ ᱞᱮᱠᱟᱛᱮ ᱚᱱᱟ ᱰᱟᱦᱟᱨ ᱠᱚ ᱯᱟᱸᱡᱟ ᱧᱟᱢᱟ ᱫᱚ ᱵᱟᱝᱟ, ᱢᱤᱫ ᱞᱮᱠᱟᱛᱮ ᱡᱟᱦᱟᱸ ᱯᱟᱹᱨᱛᱩᱲ ᱵᱮᱱᱟᱣ ᱟᱠᱟᱱᱟ, ᱯᱚᱨᱚᱢᱯᱚᱨᱟ ᱵᱮᱱᱟᱣ ᱟᱠᱟᱱᱟ, ᱚᱱᱟ ᱯᱚᱨᱚᱢᱯᱚᱨᱟ ᱠᱷᱚᱱ ᱵᱟᱦᱨᱮ ᱠᱷᱚᱱ ᱦᱮᱡ ᱠᱟᱛᱮ ᱱᱚᱣᱟ ᱠᱚ ᱠᱟᱹᱢᱤᱭᱟ᱾ ᱪᱮᱫᱟᱜ ᱥᱮ ᱯᱚᱨᱚᱢᱯᱚᱨᱟ ᱵᱟᱝ ᱠᱟᱱ ᱨᱮᱦᱚᱸ ᱢᱤᱫᱴᱟᱝ ᱵᱟᱹᱲᱤᱡ ᱯᱚᱨᱚᱢᱯᱚᱨᱟ ᱞᱮᱠᱟᱛᱮ ᱦᱟᱺᱰᱤ ᱟᱹᱠᱷᱨᱤᱧ ᱦᱚᱸ ᱵᱮᱱᱟᱣ ᱟᱠᱟᱱᱟ᱾ ᱱᱤᱭᱟᱹ ᱞᱟᱦᱟ ᱜᱮ ᱠᱩᱠᱞᱤ ᱛᱟᱦᱮᱸ ᱠᱟᱱᱟ, ᱚᱠᱚᱭ ᱦᱚᱸ ᱨᱟᱹᱥᱠᱟᱹ ᱛᱮᱫᱚ ᱵᱟᱠᱚ ᱦᱤᱡᱩᱜ ᱠᱟᱱᱟ᱾ ᱱᱚᱣᱟ ᱫᱚ ᱟᱠᱚ ᱡᱚᱵᱚᱨ ᱟᱛᱮ ᱟᱠᱚ ᱪᱮᱛᱟᱱ ᱨᱮ ᱚᱱᱟ ᱦᱟᱺᱰᱤ ᱴᱩᱠᱩᱡ ᱫᱚ ᱫᱤᱯᱤᱞ ᱟᱠᱚ ᱠᱟᱱᱟ᱾ ᱱᱚᱣᱟ ᱤᱫᱤ ᱠᱟᱛᱮ ᱟᱢᱟᱜ ᱩᱭᱦᱟᱹᱨ ᱪᱮᱫ, ᱟᱨ ᱪᱮᱫ ᱞᱮᱠᱟᱨᱮ ᱱᱚᱣᱟ ᱩᱭᱦᱟᱹᱨ ᱵᱚᱫᱚᱞ ᱫᱟᱲᱮᱭᱟᱜᱼᱟ ᱱᱤᱛᱚᱜ? ᱵᱚᱫᱚᱞ ᱫᱟᱲᱮᱭᱟᱜ ᱜᱮᱭᱟ ᱱᱚᱣᱟ ᱩᱭᱦᱟᱹᱨ᱾ ᱟᱨ ᱩᱭᱦᱟᱹᱨ ᱫᱚ ᱚᱱᱮ ᱠᱚ ᱢᱮᱱ ᱞᱮᱠᱟ ᱟᱵᱚᱣᱟᱜ ᱥᱚᱢᱟᱡᱽ ᱠᱷᱚᱡ ᱜᱮ ᱵᱚᱫᱚᱞᱚᱜᱼᱟ᱾ ᱟᱨ ᱥᱚᱨᱠᱟᱨ ᱦᱚᱸ ᱠᱳᱥᱤᱥ ᱞᱮᱠ ᱠᱟᱱ ᱛᱟᱭᱟ, ᱢᱮᱱᱠᱷᱟᱱ ᱟᱵᱚᱨᱮᱱ ᱥᱚᱢᱟᱡᱽ ᱨᱮᱱ ᱡᱟᱦᱟᱸᱭ ᱡᱤᱢᱢᱮᱫᱟᱨ ᱦᱚᱲ ᱠᱟᱱᱟ ᱠᱚ, ᱥᱮ ᱡᱟᱦᱟᱸᱭ ᱥᱚᱢᱟᱡᱽ ᱨᱮᱭᱟᱜ ᱡᱤᱢᱢᱮᱫᱟᱨᱤ ᱠᱚ ᱩᱴᱷᱟᱹᱣ ᱫᱟ, ᱟᱵᱚᱨᱮᱱ ᱡᱟᱦᱟᱸᱭ ᱵᱚᱱ ᱢᱟᱱᱟᱣᱮᱫ ᱠᱚ, ᱢᱟᱱᱚᱛ ᱦᱚᱲ, ᱢᱟᱱᱚᱛᱟᱱ ᱦᱚᱲ, ᱟᱵᱚ ᱥᱚᱢᱟᱡᱽ ᱨᱮ ᱡᱟᱦᱟᱸᱭ ᱠᱚ ᱯᱨᱚᱛᱤᱥᱴᱷᱤᱛ ᱦᱚᱲ ᱠᱟᱱᱟ ᱠᱚ, ᱢᱮᱱᱟᱠᱚ ᱵᱚᱞᱮ ᱥᱚᱢᱟᱡᱽ ᱫᱚ ᱞᱟᱛᱟᱨ ᱥᱮᱫ ᱠᱷᱚᱡ ᱫᱚ ᱵᱟᱝ ᱨᱟᱠᱟᱵᱚᱜᱼᱟ, ᱪᱮᱛᱟᱱ ᱠᱷᱚᱡ ᱨᱟᱠᱟᱵᱚᱜᱼᱟ᱾ ᱪᱮᱛᱟᱱ ᱠᱟᱱᱟ ᱵᱚᱱ, ᱡᱟᱦᱟᱸᱭ ᱦᱚᱲ ᱵᱚᱱ ᱞᱟᱦᱟ ᱟᱠᱟᱱᱟ ᱥᱚᱢᱟᱡᱽ ᱨᱮ, ᱩᱱᱠᱩ ᱦᱚᱲ ᱱᱚᱣᱟ ᱡᱤᱢᱢᱮᱫᱟᱨᱤ ᱩᱴᱷᱟᱹᱣ ᱦᱩᱭᱩᱜ ᱛᱟᱵᱚᱱᱟ᱾ ᱟᱵᱚ ᱥᱚᱢᱟᱡᱽ ᱨᱮ ᱡᱟᱦᱟᱸᱭ ᱟᱹᱜᱩᱣᱟᱹ ᱦᱚᱲ ᱵᱚᱱ ᱞᱮᱠᱷᱟᱜ ᱠᱟᱱᱟ, ᱟᱵᱚ ᱡᱤᱢᱢᱮᱫᱟᱨᱤ ᱩᱴᱷᱟᱹᱣ ᱦᱩᱭᱩᱜ ᱛᱟᱵᱚᱱᱟ, ᱵᱚᱞᱮ ᱱᱚᱣᱟ ᱡᱮ ᱡᱤᱱᱤᱥ ᱦᱩᱭᱩᱜ ᱠᱟᱱᱟ, ᱱᱚᱣᱟ ᱡᱮ ᱡᱤᱱᱤᱥ ᱦᱩᱭᱩᱜ ᱠᱟᱱᱟ, ᱱᱚᱣᱟ ᱫᱚ ᱟᱹᱰᱤ ᱟᱹᱰᱤ ᱠᱟᱹᱴᱤᱡ ᱢᱟᱹᱴᱤᱡ ᱠᱟᱛᱷᱟ ᱫᱚ ᱵᱟᱝ ᱠᱟᱱᱟ, ᱱᱚᱣᱟ ᱟᱹᱰᱤ ᱜᱟᱢᱵᱷᱤᱨᱛᱟ ᱠᱮ ᱥᱟᱛ ᱦᱟᱛᱟᱣ ᱞᱮᱠ ᱠᱟᱱ ᱛᱟᱵᱚᱱᱟ᱾ ᱟᱨ ᱡᱟᱦᱟᱸᱭ ᱟᱵᱚᱨᱮᱱ ᱞᱟᱹᱴᱩ ᱦᱚᱲ ᱠᱟᱱᱟ ᱠᱚ, ᱩᱱᱠᱩ ᱱᱚᱣᱟ ᱡᱤᱱᱤᱥ ᱵᱩᱡᱷᱟᱹᱣ ᱦᱩᱭᱩᱜ ᱛᱟᱠᱚᱣᱟ, ᱵᱚᱞᱮ ᱦᱟᱺᱰᱤ ᱧᱩ ᱛᱮ ᱛᱤᱱᱟᱹᱜ ᱫᱤᱠᱠᱟᱛ ᱦᱩᱭᱩᱜ ᱠᱟᱱᱟ᱾ ᱞᱮᱠᱤᱱ ᱫᱤᱠᱠᱟᱛ ᱫᱚ ᱱᱚᱣᱟ ᱤᱭᱟᱹᱛᱮ ᱱᱚᱰᱮ ᱫᱚ ᱥᱚᱢᱟᱡᱽ ᱨᱮ ᱱᱚᱣᱟ ᱡᱤᱱᱤᱥ ᱵᱟᱵᱚᱱ ᱯᱟᱥᱱᱟᱣ ᱫᱟᱲᱮᱭᱟᱜ ᱠᱟᱱᱟ᱾ ᱠᱟᱹᱦᱤ ᱱᱟ ᱠᱟᱹᱦᱤ ᱟᱵᱚᱨᱮᱱ ᱡᱟᱦᱟᱸᱭ ᱠᱟᱱᱟ ᱠᱚ ᱟᱹᱜᱩᱣᱟᱹᱱᱫᱟᱨ, ᱱᱤᱛᱚᱜ ᱠᱷᱟᱹᱞᱤᱧ ᱟᱴᱠᱟ ᱧᱚᱜ ᱵᱮᱱᱟ, ᱟᱹᱰᱤ ᱜᱷᱟᱹᱲᱤᱡ ᱠᱷᱚᱱ ᱚᱧᱡᱚᱱᱤ ᱥᱚᱨᱮᱱ ᱢᱮᱰᱟᱢ ᱡᱚᱯᱲᱟᱣ ᱟᱠᱟᱱᱟᱭ ᱟᱨ ᱮᱱᱟᱝ ᱵᱟᱨ ᱫᱷᱟᱣ ᱡᱚᱯᱲᱟᱣ ᱛᱩᱞᱩᱡ ᱛᱟᱦᱮᱸ ᱠᱟᱱᱮᱠᱥᱚᱱ ᱨᱮ ᱠᱟᱹᱡ ᱛᱟᱞᱟᱝ ᱮᱴᱠᱮᱴᱚᱬᱮ ᱛᱟᱦᱮᱸ ᱠᱟᱱᱟ, ᱱᱮᱴᱣᱟᱨᱠ ᱨᱮ ᱯᱟᱞᱮ ᱮᱴᱠᱮᱴᱚᱬᱮ ᱛᱟᱦᱮᱸ ᱠᱟᱱᱟ᱾ ᱚᱧᱡᱚᱱᱤ ᱢᱮᱰᱟᱢ, ᱢᱤᱫ ᱞᱮᱠᱟᱛᱮ ᱱᱚᱰᱮ ᱧᱮᱞᱚᱜ ᱠᱟᱱᱟ, ᱡᱷᱟᱲᱠᱷᱚᱸᱰ ᱢᱩᱠᱛᱤ ᱢᱳᱨᱪᱟ ᱦᱟᱜ ᱡᱷᱟᱲᱠᱷᱚᱸᱰ ᱯᱚᱱᱚᱛ ᱨᱮᱜᱮ ᱢᱤᱫᱴᱟᱝ ᱢᱟᱨᱟᱝ ᱵᱷᱤᱡᱚᱱᱟᱨᱤ ᱯᱟᱹᱣᱲᱤ ᱠᱟᱱᱟ᱾ ᱢᱤᱫ ᱞᱮᱠᱟᱛᱮ ᱧᱮᱞ ᱞᱮᱠᱷᱟᱱ ᱟᱹᱰᱤ ᱥᱟᱺᱜᱤᱧ ᱧᱮᱞᱚᱜ ᱠᱟᱱᱟ ᱟᱨ ᱟᱹᱰᱤᱜᱟᱱ ᱩᱛᱱᱟᱹᱣ ᱦᱩᱭ ᱫᱟᱲᱮᱭᱟᱜᱼᱟ ᱡᱟᱦᱟᱸ ᱛᱤᱱᱟᱹᱜ ᱜᱮ ᱛᱤᱨᱞᱟᱹ ᱠᱚ ᱢᱮᱱᱟᱜ ᱠᱚᱣᱟ ᱚᱱᱟ ᱡᱷᱟᱲᱠᱷᱚᱸᱰ ᱯᱚᱱᱚᱛ ᱨᱤᱱ᱾ ᱟᱨ ᱱᱤᱛᱚᱜ ᱳᱰᱤᱥᱟ ᱯᱚᱱᱚᱛ ᱨᱮ ᱢᱤᱫ ᱦᱤᱥᱟᱹᱵ ᱛᱮ ᱞᱟᱹᱭ ᱞᱮᱠᱷᱟᱱ ᱟᱢ ᱢᱮᱱᱟᱢᱟ, ᱟᱨ ᱚᱱᱟ ᱦᱤᱥᱟᱹᱵ ᱛᱮ ᱟᱢᱟᱜ ᱠᱩᱨᱩᱢᱩᱴᱩ ᱦᱚᱸ ᱪᱮᱫ ᱞᱮᱠᱟ ᱛᱟᱦᱮᱱᱟ ᱱᱚᱣᱟ ᱠᱚ ᱤᱫᱤ ᱠᱟᱛᱮ? ᱡᱟᱦᱟᱸ ᱞᱮᱠᱟ ᱡᱷᱟᱲᱠᱷᱚᱸᱰ ᱥᱚᱨᱠᱟᱨ ᱢᱚᱦᱤᱞᱟ ᱠᱚ ᱞᱟᱹᱜᱤᱫ ᱡᱟᱦᱟᱸ ᱢᱚᱦᱤᱞᱟ ᱥᱚᱥᱚᱠᱛᱤᱠᱚᱨᱚᱱ ᱡᱟᱦᱟᱸ ᱠᱤᱱ ᱵᱤᱠᱟᱥ ᱞᱟᱹᱜᱤᱫ ᱡᱟᱦᱟᱸ ᱢᱚᱦᱤᱞᱟ ᱠᱚ ᱪᱮᱛᱟᱱ ᱨᱟᱠᱟᱵ ᱞᱟᱹᱜᱤᱫ ᱠᱤᱱ ᱠᱟᱹᱢᱤ ᱠᱟᱜᱼᱟ, ᱚᱱᱟ ᱟᱹᱰᱤ ᱥᱟᱨᱦᱟᱣ ᱠᱟᱱᱟ᱾ ᱟᱨ ᱟᱹᱞᱤᱧ ᱞᱤᱧ ᱢᱮᱱᱮᱫᱼᱟ, ᱱᱚᱣᱟ ᱡᱟᱦᱟᱸ ᱩᱲᱤᱥᱥᱟ ᱨᱮ, ᱯᱩᱨᱟᱹ ᱵᱷᱟᱨᱚᱛ ᱨᱮᱜᱮ, ᱮᱠᱪᱩᱭᱮᱞᱤ ᱨᱮ ᱯᱩᱨᱟᱹ ᱵᱷᱟᱨᱚᱛ ᱨᱮᱜᱮ ᱢᱚᱦᱤᱞᱟ ᱥᱚᱨᱠᱟᱨ ᱢᱟ ᱟᱹᱰᱤ ᱟᱹᱰᱤ ᱥᱠᱤᱢ ᱚᱰᱚᱠᱮᱜᱼᱟ, ᱵᱮᱴᱤ ᱵᱟᱪᱟᱣ ᱵᱮᱴᱤ ᱯᱟᱲᱦᱟᱣ, ᱚᱱᱠᱟ ᱟᱹᱰᱤ ᱜᱟᱱ ᱥᱠᱤᱢ ᱮ ᱠᱚᱨᱟᱣᱮᱫᱼᱟ᱾ ᱢᱮᱱᱠᱷᱟᱱ ᱵᱮᱴᱤ ᱵᱟᱪᱟᱣ ᱵᱮᱴᱤ ᱯᱟᱲᱦᱟᱣ, ᱚᱱᱟ ᱮᱠᱪᱩᱭᱮᱞᱤ ᱜᱨᱟᱢᱤᱱ ᱮᱨᱤᱭᱟ ᱨᱮᱫᱚ ᱚᱱᱟ ᱡᱤᱱᱤᱥ ᱵᱟᱠᱚ, ᱟᱹᱰᱤ ᱡᱟᱭᱜᱟ ᱨᱮ ᱵᱟᱭ ᱥᱮᱴᱮᱨ ᱠᱮ ᱠᱟᱱᱟ᱾ ᱟᱨ ᱵᱮᱴᱤ ᱵᱟᱪᱟᱣ ᱵᱮᱴᱤ ᱯᱟᱲᱦᱟᱣ ᱤᱥᱠᱮ ᱞᱤᱭᱮ ᱦᱟᱢᱠᱚ, ᱱᱚᱣᱟ ᱞᱟᱹᱜᱤᱫ ᱫᱚ ᱚᱸᱰᱮ ᱨᱮᱱ ᱡᱟᱦᱟᱸ ᱟᱭᱳ ᱠᱚ ᱢᱮᱱᱟᱜ ᱠᱚᱣᱟ, ᱡᱟᱦᱟᱸ ᱢᱟᱹᱭ ᱠᱚ ᱢᱮᱱᱟᱜ ᱠᱚᱣᱟ, ᱟᱹᱛᱩ ᱜᱨᱟᱢᱤᱱ ᱮᱨᱤᱭᱟ ᱨᱮᱭᱟᱜ ᱡᱟᱦᱟᱸ ᱟᱹᱞᱤᱧ ᱞᱤᱧ ᱢᱮᱱᱮᱜᱼᱟ, ᱜᱨᱟᱢᱤᱱ ᱮᱨᱤᱭᱟ ᱨᱮᱫᱚ ᱚᱸᱰᱮ ᱥᱮᱴᱮᱨ ᱠᱟᱛᱮ ᱚᱱᱟ ᱩᱱᱠᱩ ᱞᱟᱹᱭ ᱟᱠᱚ ᱦᱩᱭᱩᱜᱼᱟ, ᱵᱟᱲᱟᱭ ᱦᱚᱪᱚ ᱠᱚ ᱦᱩᱭᱩᱜᱼᱟ ᱡᱮ ᱱᱚᱣᱟ ᱫᱚ ᱪᱮᱫ ᱦᱩᱭᱩᱜ ᱠᱟᱱᱟ᱾ ᱮᱠᱪᱩᱭᱮᱞᱤ ᱨᱮ ᱩᱱᱠᱩ ᱟᱹᱫᱤᱵᱟᱹᱥᱤ ᱢᱚᱦᱤᱞᱟ ᱟᱵᱚ ᱮᱡᱩᱠᱮᱴᱮᱰ ᱵᱟᱹᱱᱩᱜ ᱵᱚᱱᱟ ᱟᱹᱰᱤ ᱜᱟᱱ᱾ ᱟᱨ ᱱᱚᱣᱟ ᱦᱟᱺᱰᱤ ᱯᱟᱹᱣᱨᱟᱹ ᱡᱟᱦᱟᱸ ᱟᱠᱚ ᱠᱚ ᱟᱹᱠᱷᱨᱤᱧᱮᱜᱼᱟ, ᱱᱚᱣᱟ ᱫᱚ ᱟᱠᱚᱣᱟᱜ ᱢᱤᱫᱴᱤᱡ ᱨᱳᱡᱽᱜᱟᱨ, ᱠᱚᱢ ᱠᱷᱚᱨᱪ ᱢᱮ ᱦᱟᱢ ᱤᱱᱠᱟᱢ ᱠᱟᱨ ᱨᱮᱦᱮ ᱦᱮᱸ, ᱡᱟᱦᱟᱸ ᱪᱟᱣᱞᱮ ᱠᱚ ᱧᱟᱢᱮᱜᱼᱟ, ᱠᱤ ᱵᱟᱝ ᱡᱟᱦᱟᱸ ᱵᱷᱚᱛᱛᱟ ᱠᱚ ᱧᱟᱢᱮᱜᱼᱟ, ᱟᱠᱚ ᱫᱚᱠᱚ ᱪᱟᱦᱟᱣᱮᱜᱼᱟ ᱡᱮ ᱱᱚᱣᱟ ᱫᱚ ᱤᱧᱟᱹᱜ ᱨᱳᱡᱽᱜᱟᱨ ᱠᱟᱱᱟ᱾ ᱱᱚᱣᱟᱛᱮ ᱚᱲᱟᱜ ᱫᱩᱣᱟᱹᱨᱤᱧ ᱪᱟᱞᱟᱣᱟ᱾ ᱛᱚ ᱢᱮᱰᱟᱢ, ᱱᱚᱜᱼᱚᱭ ᱱᱚᱣᱟ ᱢᱤᱫᱴᱟᱝ ᱠᱩᱠᱞᱤ ᱨᱟᱠᱟᱵ ᱠᱟᱱᱟ ᱱᱚᱰᱮ ᱦᱚᱸ, ᱚᱠᱚᱭ ᱯᱟᱞᱮᱱ ᱪᱚᱝ ᱱᱚᱝᱠᱟ ᱦᱚᱸᱠᱚ ᱨᱳᱡᱽᱜᱟᱨᱮᱫ ᱜᱮᱭᱟ, ᱚᱱᱠᱟ ᱵᱟᱹᱲᱛᱤ ᱠᱚ ᱨᱳᱡᱽᱜᱟᱨᱮᱫᱼᱟ, ᱩᱱᱠᱩ ᱠᱚ ᱞᱟᱹᱜᱤᱫ ᱱᱚᱣᱟ ᱯᱚᱨᱛᱚᱱ ᱪᱮᱫ ᱞᱮᱠᱟᱛᱮ ᱠᱟᱹᱢᱤ ᱫᱟᱲᱮᱭᱟᱜᱼᱟᱭ? ᱩᱱᱠᱩ ᱠᱚ ᱪᱮᱫ ᱞᱮᱠᱟᱛᱮ ᱢᱮᱛᱟ ᱠᱚᱣᱟ ᱫᱚ ᱵᱟᱝᱟ, ᱱᱚᱣᱟ ᱰᱟᱦᱟᱨ ᱵᱟᱹᱜᱤ ᱠᱟᱛᱮ ᱟᱨ ᱢᱤᱫᱴᱟᱝ ᱠᱟᱹᱢᱤ ᱦᱚᱨᱟ ᱱᱚᱝᱠᱟᱱᱟᱜ ᱮᱛᱚᱦᱚᱵ ᱢᱟ, ᱡᱟᱦᱟᱸ ᱨᱮ ᱟᱭᱢᱟ ᱞᱟᱵᱷ ᱦᱩᱭ ᱫᱟᱲᱮᱭᱟᱜᱼᱟ? ᱱᱚᱣᱟ ᱢᱤᱫᱴᱟᱝ ᱮᱴᱠᱮᱴᱚᱬᱮ ᱦᱩᱭ ᱫᱟᱲᱮᱭᱟᱜ ᱞᱮᱠᱟ ᱦᱚᱸ ᱟᱹᱭᱠᱟᱹᱜ ᱠᱟᱱᱟ᱾ ᱮᱴᱠᱮᱴᱚᱬᱮ ᱫᱚ ᱵᱟᱭ ᱦᱩᱭᱩᱜᱼᱟ, ᱡᱩᱫᱤ ᱟᱵᱚ ᱢᱚᱦᱤᱞᱟ ᱠᱚ ᱱᱚᱣᱟ ᱞᱟᱹᱜᱤᱫ ᱵᱚ ᱡᱟᱜᱽᱨᱩᱠ ᱠᱚᱣᱟ᱾ ᱚᱱᱟ ᱫᱚ ᱡᱟᱜᱽᱨᱩᱠ ᱦᱩᱭᱩᱜᱼᱟ᱾ ᱛᱤᱱᱟᱹᱜ ᱜᱮ ᱟᱵᱚ ᱡᱟᱦᱟᱸ ᱮᱡᱩᱠᱮᱴᱮᱰ ᱢᱚᱦᱤᱞᱟ ᱠᱚ ᱢᱮᱱᱟᱜ ᱠᱚᱣᱟ, ᱡᱩᱫᱤ ᱱᱚᱣᱟ ᱵᱤᱥᱚᱭ ᱛᱮ ᱠᱟᱹᱴᱤᱡ ᱵᱚ ᱞᱟᱹᱭ ᱟᱠᱚᱣᱟ, ᱵᱩᱡᱷᱟᱹᱣ ᱟᱠᱚᱣᱟ ᱵᱚ, ᱮᱱᱠᱷᱟᱱ ᱫᱚ ᱱᱚᱣᱟ ᱜᱟᱱᱚᱜᱼᱟ ᱜᱟᱱ ᱫᱚ᱾ ᱟᱹᱞᱤᱧᱟᱜ ᱡᱟᱦᱟᱸ ᱞᱮᱠᱟ ᱤᱭᱟᱹ, ᱟᱨ ᱚᱱᱟ ᱡᱟᱦᱟᱸ ᱞᱤᱧ ᱢᱮᱱᱮᱜᱼᱟ, ᱡᱟᱦᱟᱸ ᱟᱵᱚᱣᱟᱜ ᱡᱤᱞᱟ ᱠᱚᱨᱮ, ᱯᱚᱧᱪᱟᱭᱮᱛ ᱠᱚᱨᱮ ᱡᱟᱦᱟᱸ ᱜᱮ ᱮᱡᱩᱠᱮᱴᱮᱰ ᱢᱚᱦᱤᱞᱟ ᱠᱚ ᱢᱮᱱᱟᱜ ᱠᱚᱣᱟ, ᱟᱹᱰᱤ ᱜᱟᱱ ᱯᱚᱧᱪᱟᱭᱮᱛ ᱠᱚᱨᱮ ᱦᱚᱸ ᱱᱩᱠᱩ ᱡᱟᱦᱟᱸ ᱥᱚᱨᱯᱚᱧᱪ ᱠᱚ ᱢᱮᱱᱟᱜ ᱠᱚᱣᱟ, ᱩᱱᱠᱩ ᱫᱣᱟᱨᱟ ᱛᱮᱦᱚᱸ ᱱᱩᱠᱩ ᱢᱚᱦᱤᱞᱟ ᱞᱟᱹᱜᱤᱫ ᱚᱱᱟ ᱵᱩᱡᱷᱟᱹᱣ ᱠᱚ ᱞᱟᱹᱠᱛᱤ ᱦᱩᱭᱩᱜᱼᱟ ᱡᱮ ᱟᱢ ᱞᱟᱹᱜᱤᱫ ᱱᱚᱝᱠᱟ ᱥᱠᱤᱢ ᱦᱮᱡ ᱟᱠᱟᱱᱟ, ᱱᱚᱣᱟ ᱵᱤᱱ ᱠᱚᱨᱟᱣ ᱠᱷᱟᱱ ᱫᱚ ᱱᱚᱝᱠᱟ ᱦᱩᱭᱩᱜᱼᱟ, ᱚᱱᱟ ᱡᱤᱱᱤᱥ ᱩᱱᱠᱩ ᱵᱩᱡᱷᱟᱹᱣ ᱠᱚ ᱦᱩᱭᱩᱜᱼᱟ ᱮᱠᱪᱩᱭᱮᱞᱤ ᱨᱮ᱾ ᱟᱨ ᱡᱩᱫᱤ ᱚᱱᱟ ᱠᱚ ᱵᱟᱲᱟᱭ ᱠᱮᱜᱼᱟ, ᱵᱟᱲᱟᱭ ᱠᱮᱫ ᱠᱷᱟᱱ ᱠᱚ ᱢᱚᱦᱤᱞᱟ, ᱟᱹᱰᱤ ᱵᱷᱟᱹᱜᱤ ᱦᱩᱭᱩᱜᱼᱟ ᱟᱨ ᱟᱹᱰᱤ ᱱᱚᱣᱟ ᱫᱚ ᱢᱚᱦᱤᱞᱟ ᱞᱟᱹᱜᱤᱫ ᱟᱹᱰᱤ ᱱᱟᱯᱟᱭ ᱡᱤᱱᱤᱥ ᱦᱩᱭᱩᱜᱼᱟ᱾ ᱮᱠᱟᱞ ᱜᱮ, ᱩᱛᱱᱟᱹᱣ ᱨᱮᱱᱟᱜ ᱠᱟᱛᱷᱟ ᱞᱟᱹᱭ ᱠᱷᱟᱱ ᱫᱚ ᱱᱚᱣᱟ ᱟᱹᱰᱤ ᱵᱷᱟᱹᱜᱤ, ᱟᱹᱰᱤ ᱱᱟᱯᱟᱭ ᱦᱩᱭᱩᱜᱼᱟ᱾ ᱥᱩᱨᱮᱱᱫᱨᱚ ᱥᱚᱨᱮᱱ ᱜᱚᱢᱠᱮ ᱴᱷᱮᱱ ᱟᱨ ᱠᱟᱹᱡ ᱛᱟᱞᱟᱝ ᱢᱤᱫᱴᱟᱝ ᱠᱩᱠᱞᱤ ᱛᱟᱦᱮᱱᱟ᱾ ᱥᱩᱨᱮᱱᱫᱨᱚ ᱜᱚᱢᱠᱮ, ᱱᱤᱛᱚᱜ ᱡᱟᱦᱟᱸ ᱧᱮᱞᱚᱜ ᱠᱟᱱᱟ, ᱱᱚᱣᱟ ᱥᱟᱦᱟ ᱞᱟᱹᱜᱤᱫ ᱛᱮ ᱢᱤᱫᱴᱟᱝ ᱦᱩᱭᱩᱜ ᱠᱟᱱᱟ ᱮᱣᱮᱨᱱᱮᱥ ᱢᱟᱨᱟᱝ ᱠᱟᱛᱷᱟ ᱠᱟᱱᱟ, ᱩᱱᱠᱩ ᱪᱤᱨᱜᱟᱹᱞ ᱠᱚ ᱞᱟᱹᱠᱛᱤ ᱠᱟᱱᱟ᱾ ᱢᱮᱱᱠᱷᱟᱱ ᱛᱤᱱᱟᱹᱜ ᱱᱚᱣᱟ ᱡᱟᱭᱜᱟ ᱨᱮ ᱢᱤᱫᱴᱟᱝ ᱱᱟᱣᱟ ᱯᱤᱲᱦᱤ ᱡᱟᱦᱟᱸ ᱫᱟᱨᱟᱭ ᱠᱟᱱᱟ, ᱚᱱᱟ ᱱᱚᱣᱟ ᱟᱞᱚᱭ ᱠᱚᱨᱟᱣ ᱢᱟ, ᱱᱚᱣᱟ ᱞᱟᱹᱜᱤᱫ ᱢᱟ ᱠᱟᱹᱡ ᱛᱟᱞᱟᱝ ᱛᱮ ᱠᱟᱹᱢᱤ ᱮᱛᱚᱦᱚᱵ ᱟᱠᱟᱱᱟ᱾ ᱱᱚᱣᱟ ᱨᱮ ᱮᱡᱩᱠᱮᱥᱚᱱ ᱟᱜ ᱛᱤᱱᱟᱹᱜ ᱢᱟᱨᱟᱝ ᱠᱟᱹᱢᱤ ᱠᱟᱱᱟ? ᱡᱩᱫᱤ ᱱᱚᱝᱠᱟᱱᱟᱜ ᱡᱟᱦᱟᱸ ᱮᱛᱚᱦᱚᱵ ᱟᱹᱜᱩ ᱟᱠᱟᱱᱟ ᱩᱱᱫᱤᱱ ᱠᱷᱚᱱ, ᱪᱮᱫ ᱱᱚᱰᱮ ᱮᱡᱩᱠᱮᱥᱚᱱ ᱢᱤᱫ ᱞᱮᱠᱟᱛᱮ ᱢᱤᱫᱴᱟᱝ ᱠᱩᱠᱞᱤ ᱦᱚᱸ ᱨᱟᱠᱟᱵᱼᱟ, ᱮᱡᱩᱠᱮᱥᱚᱱ ᱨᱮ ᱰᱮᱵᱷᱞᱚᱯ ᱞᱮᱠᱷᱟᱱ ᱫᱚ ᱱᱚᱝᱠᱟᱱᱟᱜ ᱠᱟᱹᱢᱤ ᱦᱚᱨᱟ ᱟᱨ ᱵᱟᱝ ᱦᱩᱭᱩᱜᱼᱟ ᱞᱟᱦᱟ ᱫᱤᱱ ᱨᱮ? ᱮᱡᱩᱠᱮᱥᱚᱱ ᱡᱩᱫᱤ ᱜᱨᱟᱢ ᱯᱚᱧᱪᱟᱭᱮᱛ ᱠᱚᱨᱮ ᱮᱡᱩᱠᱮᱥᱚᱱ ᱵᱷᱟᱹᱜᱤ ᱫᱷᱟᱨᱟ ᱦᱩᱭᱩᱜᱼᱟ, ᱦᱮᱸ? ᱛᱚ ᱯᱷᱤᱨ ᱟᱡ ᱟᱡ ᱛᱮᱜᱮ ᱱᱚᱣᱟ ᱡᱤᱱᱤᱥ ᱚᱰᱚᱠᱚᱜᱼᱟ, ᱟᱡ ᱟᱡ ᱛᱮᱜᱮ ᱠᱚ ᱵᱟᱲᱟᱭ ᱫᱟᱲᱮᱭᱟᱜᱼᱟ᱾ ᱥᱚᱵᱥᱮ ᱢᱟᱲᱟᱝ ᱠᱟᱛᱷᱟ ᱠᱟᱱᱟ ᱡᱮ ᱮᱡᱩᱠᱮᱥᱚᱱ, ᱮᱡᱩᱠᱮᱥᱚᱱ ᱡᱟᱵ ᱛᱟᱠ, ᱟᱨ ᱱᱚᱣᱟ ᱦᱟᱺᱰᱤ ᱯᱟᱹᱣᱨᱟᱹ ᱚᱠᱚᱭ ᱠᱚ ᱟᱹᱠᱷᱨᱤᱧᱮᱜᱼᱟ? ᱱᱩᱠᱩ ᱡᱟᱦᱟᱸᱭ ᱵᱤᱥᱛᱤ ᱵᱟᱠᱚ ᱯᱟᱲᱦᱟᱣ ᱠᱟᱱᱟ, ᱡᱟᱦᱟᱸᱭ ᱚᱥᱤᱠᱠᱷᱤᱛ ᱜᱮᱭᱟᱭ, ᱚᱱᱠᱟᱱ ᱦᱚᱲ, ᱚᱱᱠᱟᱱ ᱟᱭᱳ, ᱢᱟᱹᱭ ᱠᱚ, ᱟᱭᱳ ᱠᱚ ᱡᱟᱦᱟᱸᱭ ᱠᱚ ᱟᱹᱠᱷᱨᱤᱧᱟ, ᱩᱱᱠᱩ ᱜᱮ ᱡᱮᱱᱟᱨᱮᱞᱤ᱾ ᱟᱨ ᱛᱚ ᱚᱱᱟ ᱩᱱᱠᱩ ᱵᱟᱲᱟᱭ ᱦᱚᱪᱚ ᱛᱮ ᱦᱩᱭᱩᱜᱼᱟ, ᱚᱱᱟ ᱵᱟᱲᱟᱭ ᱦᱚᱪᱚ ᱛᱮ ᱦᱩᱭᱩᱜᱼᱟ ᱡᱮ ᱱᱚᱝᱠᱟ ᱱᱚᱝᱠᱟ ᱥᱠᱤᱢ ᱥᱚᱨᱠᱟᱨᱮ ᱚᱰᱚᱠ ᱟᱠᱟᱫᱼᱟ, ᱢᱚᱛᱞᱚᱵ ᱟᱵᱚ ᱢᱚᱦᱤᱞᱟ ᱠᱚ ᱞᱟᱹᱜᱤᱫ᱾ ᱮᱠᱟᱞ ᱜᱮ ᱢᱮᱰᱟᱢ᱾ ᱟᱨ ᱱᱚᱜᱼᱚᱭ ᱟᱹᱞᱤᱧ ᱮᱠᱟᱞ ᱜᱮ ᱢᱮᱰᱟᱢ, ᱠᱟᱹᱡ ᱛᱟᱞᱟᱝ ᱱᱚᱣᱟ ᱥᱩᱨᱮᱱᱫᱨᱚ ᱜᱚᱢᱠᱮ ᱴᱷᱮᱱ ᱠᱟᱹᱡ ᱛᱟᱞᱟᱝ ᱪᱟᱞᱟᱜ ᱠᱟᱱ ᱛᱟᱦᱮᱸᱫ ᱱᱚᱣᱟ ᱠᱩᱠᱞᱤ ᱤᱫᱤ ᱠᱟᱛᱮᱱ ᱜᱮ᱾ ᱱᱚᱣᱟ ᱥᱮᱪᱮᱫ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱮᱡᱩᱠᱮᱥᱚᱱ ᱨᱮᱱᱟᱜ ᱠᱟᱛᱷᱟ ᱞᱟᱹᱭ ᱦᱩᱭᱩᱜ ᱠᱟᱱᱟ ᱥᱩᱨᱮᱱᱫᱨᱚ ᱜᱚᱢᱠᱮ᱾ ᱛᱚ ᱟᱢᱟᱜ ᱩᱭᱦᱟᱹᱨ ᱛᱮ ᱱᱤᱛᱚᱜ ᱚᱱᱟ ᱥᱟᱶ ᱥᱟᱶᱛᱮ ᱱᱤᱛᱚᱜ ᱟᱜᱟᱢ ᱯᱤᱲᱦᱤ ᱞᱟᱹᱜᱤᱫ ᱡᱟᱦᱟᱸ ᱢᱤᱫ ᱞᱮᱠᱟᱛᱮ ᱯᱚᱨᱛᱚᱱ ᱦᱚᱸ ᱱᱚᱣᱟ ᱮᱛᱚᱦᱚᱵ ᱨᱮᱱᱟᱜ ᱠᱟᱛᱷᱟ ᱠᱟᱱᱟ, ᱡᱟᱦᱟᱸ ᱠᱟᱹᱢᱤ ᱦᱚᱨᱟ ᱮᱛᱚᱦᱚᱵ ᱟᱠᱟᱱᱟ, ᱱᱚᱣᱟ ᱢᱤᱫᱴᱟᱝ ᱫᱤᱥᱟᱹ ᱰᱟᱦᱟᱨ ᱢᱟ ᱠᱟᱱ ᱜᱮᱭᱟ᱾ ᱮᱱᱛᱮ ᱨᱮᱦᱚᱸ ᱥᱟᱱᱛᱟᱲ ᱥᱚᱢᱟᱡᱽ ᱡᱟᱦᱟᱸ ᱞᱮᱠᱟᱛᱮ ᱩᱭᱦᱟᱹᱨ ᱱᱤᱛᱚᱜ ᱢᱮᱱᱟᱜᱼᱟ, ᱚᱱᱟ ᱩᱭᱦᱟᱹᱨ ᱵᱚᱫᱚᱞ ᱨᱮᱱᱟᱜ ᱛᱚ ᱢᱟᱨᱟᱝ ᱠᱟᱹᱢᱤ ᱠᱟᱱᱟ᱾ ᱱᱚᱰᱮ ᱡᱟᱦᱟᱸ ᱛᱤᱱᱟᱹᱜ ᱢᱟᱹᱡᱷᱤ ᱢᱚᱬᱮ ᱠᱚ ᱢᱮᱱᱟᱜ ᱠᱚᱣᱟ ᱟᱨ ᱯᱟᱨᱜᱟᱱᱟ ᱠᱚ ᱢᱮᱱᱟᱜ ᱠᱚᱣᱟ, ᱫᱤᱥᱚᱢ ᱯᱟᱨᱜᱟᱱᱟ ᱢᱮᱱᱟᱜ ᱠᱚᱣᱟ, ᱩᱱᱠᱩ ᱠᱚᱣᱟᱜ ᱪᱮᱫ ᱞᱮᱠᱟᱱ ᱫᱟᱭᱵᱷᱟᱨ ᱦᱩᱭᱩᱜ ᱞᱟᱹᱠᱛᱤ ᱠᱟᱱᱟ? ᱵᱤᱞᱠᱩᱞ, ᱱᱚᱣᱟ ᱵᱚᱱ ᱢᱮᱱ ᱫᱟᱲᱮᱭᱟᱜᱼᱟ᱾ ᱟᱨ ᱚᱠᱟ ᱮᱡᱩᱠᱮᱥᱚᱱ ᱨᱮᱭᱟᱜ ᱚᱱᱟ ᱪᱚᱨᱪᱟᱢ ᱪᱷᱮᱲᱟᱣ ᱠᱮᱫ, ᱱᱚᱣᱟ ᱟᱜᱟᱨ ᱢᱮᱱ ᱠᱷᱟᱱ ᱫᱚ ᱥᱟᱱᱟᱢ ᱨᱩᱣᱟᱹ ᱨᱮᱭᱟᱜ ᱫᱚ ᱢᱤᱫᱴᱮᱡ ᱨᱟᱱ ᱠᱟᱱ ᱜᱮᱭᱟ ᱮᱡᱩᱠᱮᱥᱚᱱ᱾ ᱛᱤᱱᱟᱹᱜ ᱞᱮᱠᱟᱱ ᱟᱵᱚ ᱥᱟᱱᱛᱟᱞ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮ ᱛᱤᱱᱟᱹᱜ ᱞᱮᱠᱟᱱ ᱨᱩᱣᱟᱹ ᱢᱮᱱᱟᱜᱼᱟ, ᱭᱟᱱᱤ ᱨᱩᱣᱟᱹ ᱢᱚᱛᱞᱚᱵ ᱥᱟᱢᱟᱡᱤᱠ ᱨᱩᱣᱟᱹ, ᱦᱚᱲᱢᱚ ᱨᱩᱣᱟᱹ ᱨᱮᱭᱟᱜ ᱜᱟᱞᱢᱟᱨᱟᱣ ᱫᱚ ᱵᱟᱝ, ᱥᱟᱢᱟᱡᱤᱠ ᱨᱩᱣᱟᱹ ᱨᱮᱭᱟᱜ, ᱛᱚ ᱥᱟᱱᱟᱢ ᱨᱮᱭᱟᱜ ᱢᱤᱫᱴᱮᱡ ᱨᱟᱱ ᱠᱟᱱ ᱜᱮᱭᱟ ᱮᱡᱩᱠᱮᱥᱚᱱ᱾ ᱟᱜᱟᱨ ᱦᱚᱲ ᱠᱚ ᱯᱟᱲᱦᱟᱣ ᱞᱮᱱᱠᱷᱟᱱ, ᱦᱚᱲ ᱠᱚ ᱵᱩᱡᱷᱟᱹᱣ ᱞᱮᱠᱷᱟᱱ, ᱛᱚᱵᱮ ᱤᱱᱟᱹ ᱪᱷᱟᱰᱟ ᱮᱴᱟᱜ ᱫᱚ ᱡᱟᱦᱟᱱᱟᱜ ᱢᱮᱱ ᱠᱚ ᱵᱟᱝ ᱦᱩᱭᱩᱜᱼᱟ᱾ ᱛᱤᱱᱟᱹᱜ ᱞᱮᱠᱟᱱ ᱠᱩᱯᱨᱚᱛᱷᱟ ᱢᱮᱱᱟᱜᱼᱟ, ᱛᱤᱱᱟᱹᱜ ᱞᱮᱠᱟᱱ ᱵᱟᱹᱲᱤᱡ ᱡᱤᱱᱤᱥ ᱢᱮᱱᱟᱜᱼᱟ, ᱡᱮᱞᱮᱠᱟ ᱥᱟᱢᱟᱡᱤᱠ ᱠᱩᱨᱤᱛᱤ ᱚᱠᱟ ᱫᱚᱠᱚ ᱢᱮᱱᱟ, ᱚᱱᱟ ᱠᱚ ᱢᱮᱱᱟᱜᱼᱟ᱾ ᱥᱟᱱᱟᱢ ᱨᱮᱭᱟᱜ ᱫᱚ ᱢᱤᱫᱴᱮᱡ ᱛᱮᱜᱮ ᱨᱟᱱ ᱦᱩᱭᱩᱜᱼᱟ᱾ ᱟᱨ ᱚᱱᱟ ᱨᱟᱱ ᱫᱚ ᱚᱠᱚᱭ ᱮᱢᱚᱜᱼᱟ? ᱚᱱᱟ ᱨᱟᱱ ᱫᱚᱠᱚ ᱮᱢᱚᱜᱼᱟ ᱟᱵᱚ ᱠᱚ ᱥᱚᱢᱟᱡᱽ ᱠᱚᱨᱮᱱ ᱢᱩᱠᱷᱤᱭᱟᱹ ᱜᱮ, ᱚᱠᱚᱭ ᱥᱚᱢᱟᱡᱽ ᱨᱮᱱ ᱟᱹᱜᱩᱣᱟᱹ ᱠᱚ ᱢᱮᱱᱟᱜ ᱠᱚ, ᱩᱱᱠᱩ ᱜᱮ ᱚᱱᱟ ᱨᱮᱱ ᱰᱟᱠᱛᱚᱨ ᱫᱚ᱾ ᱟᱨ ᱰᱟᱠᱛᱚᱨ ᱫᱚ ᱨᱟᱱᱮ ᱚᱞᱟ, ᱟᱨ ᱰᱟᱠᱛᱟᱨ ᱡᱮ ᱚᱠᱟᱴᱟᱜ ᱨᱟᱱᱮ ᱚᱞᱟ, ᱚᱠᱟᱴᱟᱜ ᱨᱟᱱᱮ ᱨᱚᱲᱟ, ᱚᱱᱟ ᱨᱟᱱ ᱜᱮ ᱥᱚᱢᱟᱡᱽ ᱨᱮᱱ ᱦᱚᱲ ᱠᱚ ᱡᱚᱢᱟ᱾ ᱛᱚ ᱡᱚᱛᱚ ᱠᱷᱚᱱ ᱢᱟᱨᱟᱝ ᱵᱷᱩᱢᱤᱠᱟ ᱫᱚ ᱩᱱᱠᱩᱣᱟᱜ ᱠᱟᱱ ᱜᱮᱭᱟ᱾ ᱥᱚᱨᱠᱟᱨ ᱫᱚ ᱱᱚᱣᱟ ᱫᱚ, ᱥᱚᱨᱠᱟᱨ ᱫᱚ ᱪᱮᱫ ᱠᱟᱱᱟᱭ? ᱥᱚᱨᱠᱟᱨᱤ ᱥᱩᱵᱤᱫᱷᱟ ᱨᱮᱱ ᱢᱤᱫᱴᱮᱱ ᱥᱚᱝᱵᱟᱦᱚᱠ ᱠᱟᱱᱟᱭ᱾ ᱩᱱᱤ ᱫᱚ ᱥᱚᱨᱠᱟᱨᱟᱜ ᱥᱠᱤᱢ ᱞᱮᱠᱟᱛᱮ ᱟᱢ ᱴᱷᱮᱱᱮ ᱥᱮᱴᱮᱨᱚᱜᱼᱟ᱾ ᱢᱮᱱᱠᱷᱟᱱ ᱚᱱᱟ ᱥᱠᱤᱢ ᱫᱚ ᱪᱤᱠᱟᱹᱛᱮ ᱥᱮᱴᱮᱨᱚᱜᱼᱟ? ᱛᱤᱱ ᱦᱟᱹᱵᱤᱡ ᱚᱱᱟ ᱰᱤᱯᱟᱨᱴᱢᱮᱱᱴ ᱨᱮᱱ ᱚᱫᱷᱤᱠᱟᱨᱤ, ᱵᱤᱵᱷᱟᱜᱽ, ᱩᱱᱠᱩ ᱤᱢᱟᱱᱫᱟᱨ ᱵᱟᱠᱚ ᱛᱟᱦᱮᱱᱟ, ᱩᱱᱠᱩ ᱵᱮᱥ ᱛᱮ ᱵᱟᱠᱚ ᱠᱟᱹᱢᱤᱭᱟ, ᱩᱱ ᱥᱚᱢᱚᱭ ᱚᱛ ᱨᱮᱫᱚ, ᱟᱹᱛᱩ ᱨᱮᱫᱚ ᱦᱚᱲ ᱦᱟᱹᱵᱤᱡ ᱫᱚ ᱚᱱᱟ ᱫᱚ ᱵᱟᱝ ᱥᱮᱴᱮᱨ ᱫᱟᱲᱮᱭᱟᱜᱼᱟ᱾ ᱚᱱᱠᱟᱜᱮ ᱟᱜᱟᱨ ᱥᱚᱢᱟᱡᱽ ᱨᱮᱭᱟᱜ ᱠᱟᱛᱷᱟᱭ ᱠᱷᱟᱱ ᱫᱚ ᱩᱱᱠᱩ ᱥᱚᱢᱟᱡᱽ ᱴᱷᱮᱱ ᱥᱮᱴᱮᱨᱚᱜ ᱞᱟᱹᱜᱤᱫ ᱫᱚ ᱱᱩᱠᱩ ᱠᱟᱱ ᱜᱮᱭᱟ ᱠᱚ ᱡᱟᱹᱨᱤᱭᱟ᱾ ᱟᱜᱟᱨ ᱚᱱᱟ ᱠᱚ, ᱢᱟᱱᱮ ᱢᱤᱫᱴᱮᱡ ᱛᱟᱨ ᱠᱟᱱᱟ ᱱᱚᱣᱟ ᱫᱚ᱾ ᱢᱤᱫ ᱡᱟᱭᱜᱟ ᱠᱷᱚᱱ ᱮᱴᱟᱜ ᱡᱟᱭᱜᱟ ᱠᱷᱚᱱ ᱪᱟᱞᱟᱜ ᱦᱚᱨ ᱠᱟᱱᱟ᱾ ᱟᱨ ᱚᱱᱟ ᱦᱚᱨ ᱜᱮ ᱟᱜᱟᱨ ᱟᱫ ᱞᱮᱱᱠᱷᱟᱱ, ᱭᱟ ᱚᱱᱟ ᱦᱚᱨ ᱜᱮ ᱵᱟᱵᱚᱱ ᱯᱟᱸᱡᱟᱭ ᱠᱷᱟᱱ ᱫᱚ ᱚᱱᱟ ᱡᱟᱭᱜᱟ ᱦᱟᱹᱵᱤᱡ ᱫᱚ ᱵᱟᱵᱚᱱ ᱥᱮᱴᱮᱨ ᱫᱟᱲᱮᱭᱟᱜᱼᱟ᱾ ᱛᱚ ᱚᱱᱟ ᱤᱭᱟᱹ ᱛᱮᱜᱮ ᱱᱚᱣᱟ ᱡᱚᱛᱚ ᱠᱷᱚᱱ ᱢᱟᱲᱟᱝ ᱵᱩᱡᱷᱟᱹᱣ ᱦᱩᱭᱩᱜᱼᱟ ᱡᱮ ᱥᱚᱨᱠᱟᱨᱟᱜ ᱚᱠᱟ ᱠᱩᱨᱩᱢᱩᱴᱩ ᱛᱟᱦᱮᱱ ᱠᱟᱱ, ᱠᱩᱨᱩᱢᱩᱴᱩ ᱛᱟᱦᱮᱱ ᱡᱟᱹᱨᱩᱲ ᱠᱟᱱ ᱡᱮ ᱟᱜᱟᱨ ᱢᱚᱦᱤᱞᱟ, ᱚᱱᱮ ᱠᱚ ᱢᱮᱱ ᱞᱮᱠᱟ ᱵᱚᱞᱮ ᱢᱤᱫᱴᱮᱱ ᱠᱚᱲᱟᱭ ᱯᱟᱲᱦᱟᱜ ᱠᱷᱟᱱ ᱭᱟ ᱵᱟᱵᱟ ᱦᱚᱲᱮ ᱯᱟᱲᱦᱟᱜ ᱠᱷᱟᱱ, ᱛᱚᱵᱮ ᱫᱚ ᱩᱱᱤ ᱯᱟᱲᱦᱟᱜ ᱠᱷᱟᱱ, ᱢᱮᱱᱠᱷᱟᱱ ᱢᱤᱫᱴᱮᱱ ᱟᱭᱳ ᱦᱚᱲᱮ ᱯᱟᱲᱦᱟᱣ ᱞᱮᱱᱠᱷᱟᱱ ᱭᱟ ᱩᱱᱤ ᱟᱭᱳ ᱦᱚᱲᱮ ᱵᱩᱡᱷᱟᱹᱣ ᱞᱮᱠᱷᱟᱱ ᱭᱟ ᱟᱹᱰᱤ ᱦᱚᱲᱮ ᱡᱟᱜᱨᱩᱛ ᱞᱮᱱᱠᱷᱟᱱ, ᱛᱚ ᱯᱩᱨᱟᱹ ᱜᱷᱟᱨᱚᱸᱡᱽ ᱩᱱᱤ ᱡᱟᱜᱨᱩᱛ᱾ ᱚᱱᱟᱛᱮ ᱢᱚᱦᱤᱞᱟ ᱫᱚ ᱡᱟᱹᱥᱛᱤ ᱠᱚ ᱡᱟᱹᱥᱛᱤ ᱥᱤᱠᱷᱱᱟᱹᱛ ᱠᱚ ᱟᱨ ᱩᱱᱠᱩ ᱡᱟᱜᱨᱩᱛ ᱠᱚ ᱡᱟᱹᱨᱩᱲᱟ᱾ ᱟᱨ ᱱᱚᱣᱟ ᱡᱟᱹᱨᱩᱲ ᱨᱮᱭᱟᱜ ᱠᱟᱹᱢᱤ ᱨᱮ ᱟᱵᱚ ᱠᱚᱨᱮᱱ ᱚᱠᱚᱭ ᱢᱟᱹᱡᱷᱤ ᱯᱟᱨᱜᱟᱱᱟ ᱠᱚ ᱢᱮᱱᱟᱜ ᱠᱚ, ᱩᱱᱠᱩᱣᱟᱜ ᱜᱮ ᱡᱚᱛᱚ ᱠᱷᱚᱱ ᱢᱟᱲᱟᱝ ᱨᱳᱞ ᱫᱚ ᱛᱟᱦᱮᱱᱟ᱾ ᱮᱠᱟᱞ ᱜᱮ, ᱢᱟᱹᱡᱷᱤ ᱯᱟᱨᱜᱟᱱᱟ, ᱮᱠᱟᱞ, ᱮᱠᱟᱞ ᱜᱮ ᱥᱩᱨᱮᱱᱫᱨᱚ ᱜᱚᱢᱠᱮ, ᱢᱟᱹᱡᱷᱤ ᱯᱟᱨᱜᱟᱱᱟ ᱡᱟᱦᱟᱸᱭ ᱢᱮᱱᱟᱜ ᱠᱚᱣᱟ, ᱟᱢᱟᱜ ᱠᱟᱛᱷᱟ ᱞᱮᱠᱟ ᱛᱮᱦᱚᱸ ᱟᱨ ᱥᱟᱱᱟᱢ ᱦᱚᱲᱟᱜ ᱦᱚᱸ ᱩᱭᱦᱟᱹᱨ ᱯᱟᱞᱮ ᱱᱚᱣᱟ ᱥᱟᱞᱟᱜ ᱥᱚᱯᱚᱦᱚᱫ ᱛᱟᱦᱮᱱᱟ᱾ ᱢᱮᱱᱠᱷᱟᱱ ᱨᱚᱡᱽᱱᱤ ᱢᱮᱰᱟᱢ ᱴᱷᱮᱱ ᱟᱹᱰᱤ ᱜᱷᱟᱹᱲᱤᱡ ᱦᱩᱭᱱᱟ ᱵᱟᱹᱧ ᱨᱩᱣᱟᱹᱲ ᱠᱟᱱ ᱛᱟᱦᱮᱸᱫ᱾ ᱢᱤᱫᱴᱟᱝ ᱠᱩᱠᱞᱤ, ᱚᱱᱟ ᱡᱟᱦᱟᱸ ᱰᱚᱢᱮᱥᱴᱤᱠ ᱵᱷᱟᱭᱞᱮᱱᱥ ᱨᱮᱱᱟᱜ ᱠᱟᱛᱷᱟᱭ ᱞᱟᱹᱭᱮᱫ ᱛᱟᱦᱮᱸᱫ, ᱟᱭᱢᱟ ᱦᱚᱲ ᱚᱠᱚᱭ ᱵᱟᱝ ᱚᱠᱚᱭ ᱡᱩᱫᱤ ᱱᱟᱦᱟᱜ ᱠᱟᱹᱡ ᱪᱟᱞᱟᱝ ᱢᱚᱱᱮᱨᱮ ᱚᱱᱠᱟᱱᱟᱜ ᱩᱭᱦᱟᱹᱨ ᱛᱟᱦᱮᱱ ᱠᱟᱱᱟ, ᱰᱚᱢᱮᱥᱴᱤᱠ ᱵᱷᱟᱭᱞᱮᱱᱥ ᱢᱮᱱᱠᱷᱟᱱ ᱫᱚ ᱫᱟᱞ ᱛᱚᱞ ᱡᱟᱦᱟᱸ ᱦᱩᱭᱩᱜ ᱠᱟᱱᱟ, ᱠᱷᱟᱹᱯᱟᱹᱨᱤᱭᱟᱹ ᱡᱟᱦᱟᱸ ᱦᱩᱭᱩᱜ ᱠᱟᱱᱟ, ᱡᱟᱦᱟᱸ ᱠᱚ ᱠᱷᱟᱹᱯᱟᱹᱨᱤᱭᱟᱹᱜ ᱠᱟᱱᱟ, ᱚᱱᱟ ᱦᱤᱥᱟᱹᱵ ᱛᱮ ᱟᱨ ᱚᱱᱟ ᱡᱟᱭᱜᱟ ᱨᱮ ᱡᱩᱫᱤ ᱢᱮᱱ ᱦᱩᱭᱩᱜᱼᱟ, ᱱᱚᱣᱟ ᱤᱫᱤ ᱠᱟᱛᱮ ᱦᱚᱸ ᱟᱭᱢᱟ ᱦᱟᱹᱱ ᱢᱟ ᱦᱩᱭᱩᱜ ᱠᱟᱱ ᱜᱮᱭᱟ, ᱯᱷᱤᱡᱤᱠᱟᱞᱤ ᱩᱱᱟᱹᱜ ᱟᱠᱚ ᱴᱚᱨᱪᱟᱨ ᱦᱚᱸᱠᱚ ᱥᱟᱦᱟᱣᱮᱫ ᱜᱮᱭᱟ, ᱡᱟᱦᱟᱸ ᱛᱤᱱᱟᱹᱜ ᱜᱮ ᱛᱤᱨᱞᱟᱹ ᱠᱚ ᱢᱮᱱᱟᱜ ᱠᱚᱣᱟ ᱚᱱᱟ᱾ ᱟᱨ ᱱᱤᱛᱚᱜ ᱡᱩᱫᱤ ᱱᱚᱣᱟ ᱤᱫᱤ ᱠᱟᱛᱮ ᱡᱩᱫᱤ ᱵᱷᱮᱜᱟᱨ ᱵᱮᱯᱟᱨ ᱠᱚ ᱮᱛᱚᱦᱚᱵᱟ, ᱵᱷᱮᱜᱟᱨ ᱟᱠᱚ ᱡᱟᱦᱟᱸ ᱞᱮᱠᱟᱱᱟᱜ ᱢᱤᱫᱴᱟᱝ ᱟᱠᱚ ᱟᱭ ᱩᱯᱟᱹᱭ ᱨᱮᱱᱟᱜ ᱯᱟᱱᱛᱷᱟ ᱠᱚ ᱟᱯᱱᱟᱨᱟ, ᱤᱱᱟᱹ ᱠᱷᱟᱱ ᱫᱚ ᱨᱚᱡᱽᱱᱤ ᱢᱮᱰᱟᱢ, ᱟᱢᱟᱜ ᱩᱭᱦᱟᱹᱨ ᱛᱮᱫᱚ ᱪᱮᱫ ᱱᱤᱛᱚᱜ ᱱᱚᱝᱠᱟ ᱛᱟᱦᱮᱱ ᱠᱟᱱᱟ, ᱱᱚᱣᱟ ᱦᱩᱭ ᱞᱮᱱᱠᱷᱟᱱ ᱟᱠᱚ ᱪᱮᱛᱟᱱ ᱨᱮ ᱱᱟᱦᱟᱪᱟᱨ ᱠᱚᱢᱚᱜᱼᱟ ᱥᱮ ᱢᱤᱫ ᱞᱮᱠᱟᱛᱮ ᱡᱟᱦᱟᱸ ᱱᱚᱣᱟ ᱠᱟᱹᱢᱤ ᱦᱚᱨᱟ ᱛᱟᱦᱮᱸ ᱠᱟᱱᱟ, ᱱᱚᱣᱟ ᱠᱚᱨᱮ ᱠᱚᱲᱟ ᱠᱚ ᱡᱟᱦᱟᱸᱭ ᱢᱮᱱᱟᱜ ᱠᱚᱣᱟ, ᱢᱮᱱᱫᱚ ᱠᱚᱲᱟ ᱦᱚᱯᱚᱱ ᱠᱚ, ᱩᱱᱠᱩ ᱥᱚᱯᱚᱦᱚᱫ ᱞᱮᱠᱷᱟᱱ ᱟᱠᱚ ᱪᱮᱛᱟᱱ ᱨᱮ ᱱᱟᱦᱟᱪᱟᱨ ᱠᱚᱢᱚᱜᱼᱟ ᱟᱨ ᱩᱛᱱᱟᱹᱣ ᱡᱟᱦᱟᱸ ᱢᱮᱱᱟᱜᱼᱟ, ᱰᱮᱵᱷᱞᱚᱯᱢᱮᱱᱴ ᱡᱟᱹᱥᱛᱤᱜᱼᱟ? ᱜᱚᱜᱚ ᱦᱚᱲ ᱟᱠᱚᱣᱟᱜ ᱡᱟᱸᱜᱟ ᱨᱮᱠᱚ ᱛᱤᱸᱜᱩᱜᱼᱟ, ᱚᱱᱟ ᱫᱚ ᱥᱟᱹᱨᱤᱜᱮ ᱟᱹᱰᱤ ᱢᱟᱨᱟᱝ ᱠᱟᱛᱷᱟ ᱠᱟᱱᱟ᱾ ᱟᱨ ᱜᱚᱜᱚ ᱦᱚᱲ ᱨᱮ ᱡᱮ ᱵᱷᱟᱭᱞᱮᱱᱥ ᱦᱩᱭᱩᱜ ᱠᱟᱱᱟ, ᱰᱚᱢᱮᱥᱴᱤᱠ ᱵᱷᱟᱭᱞᱮᱱᱥ ᱦᱩᱭᱩᱜ ᱠᱟᱱᱟ, ᱚᱱᱟ ᱨᱮᱭᱟᱜ ᱠᱟᱨᱚᱱ ᱫᱚ ᱱᱚᱣᱟ ᱟᱹᱰᱤ ᱢᱟᱨᱟᱝ ᱠᱟᱱᱟ, ᱵᱚᱞᱮ ᱩᱱᱠᱩᱣᱟᱜ ᱦᱟᱛ ᱨᱮ ᱡᱮ ᱢᱮᱱᱟᱜᱼᱟ ᱟᱨᱛᱷᱤᱠ ᱯᱟᱣᱟᱨ ᱡᱮ ᱦᱳᱱᱟ ᱪᱟᱦᱤᱭᱮ, ᱚᱱᱟ ᱵᱟᱹᱱᱩᱜᱼᱟ᱾ ᱢᱚᱛᱞᱚᱵ ᱟᱠᱚᱛᱮ ᱟᱠᱚᱣᱟᱜ ᱠᱷᱚᱨᱪᱟ ᱵᱟᱨᱪᱟ ᱥᱮ ᱚᱲᱟᱜ ᱫᱩᱣᱟᱹᱨ ᱨᱮᱭᱟᱜ, ᱢᱚᱛᱞᱚᱵ ᱚᱠᱟᱨᱮ ᱚᱲᱟᱜ ᱨᱮᱭ ᱛᱟᱦᱮᱱᱟ, ᱢᱟᱱᱞᱮ ᱚᱲᱟᱜ ᱨᱮ ᱢᱟᱨᱯᱤᱴ ᱦᱩᱭᱩᱜ ᱠᱟᱱᱟ ᱵᱟᱵᱟ ᱦᱚᱲ ᱥᱟᱶ, ᱛᱚ ᱯᱷᱤᱨ ᱟᱨᱦᱚᱸ ᱚᱠᱟ ᱚᱲᱟᱜ ᱮ ᱪᱟᱞᱟᱜ ᱠᱟᱱᱟ? ᱟᱜᱟᱨ ᱩᱱᱤ ᱨᱳᱡᱽᱜᱟᱨ ᱮ ᱧᱟᱢᱮᱫ ᱠᱟᱱ ᱠᱷᱟᱡ, ᱛᱚ ᱩᱱᱤ ᱴᱷᱮᱱ ᱱᱚᱣᱟ ᱦᱤᱢᱢᱚᱛ ᱦᱤᱡᱩᱜᱼᱟ ᱥᱮ ᱦᱩᱫᱤᱥᱟᱭ ᱵᱚᱞᱮ ᱴᱷᱤᱠ ᱦᱮ, ᱱᱚᱰᱮ ᱫᱤᱠᱠᱟᱛ ᱦᱩᱭᱩᱜ ᱠᱟᱱ ᱠᱷᱟᱡ ᱤᱧ ᱱᱚᱰᱮ ᱠᱷᱚᱡ ᱤᱧ ᱩᱰᱩᱝᱚᱜᱼᱟ, ᱮᱴᱟᱜ ᱨᱮ ᱚᱲᱟᱜ ᱤᱧ ᱵᱮᱱᱟᱣᱟ᱾ ᱟᱜᱟᱨ ᱩᱱᱠᱩ ᱴᱷᱮᱱ ᱚᱱᱟ ᱨᱳᱡᱽᱜᱟᱨ ᱨᱮᱭᱟᱜ ᱥᱩᱵᱤᱫᱷᱟ ᱦᱩᱭᱩᱜ ᱠᱟᱱ ᱠᱷᱟᱡ ᱫᱚ, ᱛᱚ ᱠᱟᱹᱦᱤ ᱱᱟ ᱠᱟᱹᱦᱤ ᱛᱷᱚᱲᱟ ᱯᱷᱟᱭᱫᱟ ᱠᱚ ᱧᱟᱢ ᱜᱮᱭᱟ ᱱᱚᱣᱟ ᱨᱮᱭᱟᱜ, ᱜᱚᱜᱚ ᱦᱚᱲ ᱨᱮ ᱰᱚᱢᱮᱥᱴᱤᱠ ᱵᱷᱟᱭᱞᱮᱱᱥ ᱛᱷᱚᱲᱟ ᱠᱚᱢ ᱦᱩᱭ ᱫᱟᱲᱮᱭᱟᱜᱼᱟ᱾ ᱞᱮᱠᱤᱱ ᱥᱚᱸᱜᱮ ᱛᱮ ᱟᱜᱟᱨ ᱥᱚᱨᱠᱟᱨ ᱱᱚᱣᱟ ᱦᱚᱸᱭ ᱪᱤᱠᱟ ᱞᱮᱠᱷᱟᱡ, ᱡᱮᱭᱥᱮ ᱥᱩᱨᱮᱱᱫᱨᱚ ᱥᱟᱨ ᱮ ᱢᱮᱱ ᱠᱮᱫᱟᱭ, ᱵᱚᱞᱮ ᱥᱚᱨᱠᱟᱨᱟᱜ ᱫᱚ ᱦᱟᱢᱮᱥᱟ ᱫᱷᱮᱭᱟᱱ ᱪᱮᱫ ᱛᱟᱦᱮᱱᱟ, ᱥᱮ ᱥᱚᱢᱟᱡᱟᱜ ᱦᱚᱸ ᱦᱟᱢᱮᱥᱟ ᱫᱷᱮᱭᱟᱱ ᱛᱟᱦᱮᱱᱟ, ᱵᱚᱞᱮ ᱜᱚᱜᱚ ᱦᱚᱲ ᱵᱚᱱ ᱴᱨᱮᱱᱤᱝ ᱠᱚᱣᱟ, ᱜᱚᱜᱚ ᱦᱚᱲ ᱵᱚᱱ ᱪᱮᱫ ᱟᱠᱚᱣᱟ, ᱦᱟᱱᱟ ᱵᱚᱱ ᱪᱮᱫ ᱠᱚᱣᱟ, ᱱᱚᱣᱟ ᱵᱚᱱ ᱪᱮᱫ ᱠᱚᱣᱟ᱾ ᱩᱱᱤ ᱥᱟᱶ ᱵᱷᱟᱭᱞᱮᱱᱥ ᱦᱩᱭᱩᱜ ᱠᱟᱱ ᱠᱷᱟᱡ ᱫᱚ ᱦᱟᱸᱰᱮ ᱛᱷᱟᱱᱟ ᱨᱮ ᱠᱚᱢᱯᱞᱮᱱ ᱵᱚᱱ ᱪᱮᱫ ᱠᱚᱣᱟ, ᱛᱚ ᱩᱥᱠᱳ ᱦᱟᱢ ᱞᱳᱜ ᱠᱟᱨᱟᱴᱮ ᱥᱤᱠᱷᱟᱭᱮᱸᱜᱮ, ᱡᱩᱰᱳ ᱵᱚᱱ ᱪᱮᱫ ᱠᱚᱣᱟ, ᱦᱟᱱᱟ ᱱᱚᱣᱟ ᱵᱟᱧᱪᱟᱜ ᱞᱟᱹᱜᱤᱫ᱾ ᱞᱮᱠᱤᱱ ᱤᱧᱟᱹᱜ ᱠᱟᱦᱱᱟ ᱫᱚ ᱱᱚᱣᱟ ᱠᱟᱱᱟ, ᱵᱚᱞᱮ ᱡᱚ ᱩᱥᱠᱮ ᱥᱟᱛᱷ ᱵᱷᱟᱭᱞᱮᱱᱥ ᱠᱟᱨ ᱨᱟᱦᱟ, ᱩᱥᱠᱳ, ᱩᱱᱤ ᱪᱮᱫᱟᱜ ᱵᱟᱵᱚᱱ ᱴᱨᱮᱱᱤᱝ ᱮᱭᱟ? ᱢᱚᱛᱞᱚᱵ ᱡᱟᱦᱟᱸᱭ ᱥᱚᱢᱟᱡᱽ ᱨᱮ ᱵᱟᱹᱲᱤᱡ ᱠᱟᱹᱢᱤᱭᱮᱫᱟᱭ, ᱩᱱᱤ ᱞᱟᱹᱜᱤᱫ ᱪᱮᱫᱟᱜ ᱠᱳᱭ ᱯᱨᱳᱜᱨᱟᱢ ᱵᱟᱵᱚᱱ ᱵᱮᱱᱟᱣ ᱮᱫᱟ? ᱟᱵᱚ ᱵᱟᱵᱟ ᱦᱚᱲ ᱞᱟᱹᱜᱤᱫ ᱯᱞᱟᱱᱤᱝ ᱵᱮᱱᱟᱣ ᱞᱮᱠ ᱠᱟᱱᱟ, ᱩᱱᱠᱩ ᱞᱟᱹᱜᱤᱫ ᱭᱳᱡᱽᱱᱟ ᱩᱰᱩᱠ ᱞᱮᱠ ᱠᱟᱱᱟ, ᱮᱠ ᱛᱚᱨᱦ ᱥᱮ ᱠᱟᱣᱩᱱᱥᱮᱞᱤᱝ ᱞᱮᱠᱟ, ᱡᱮᱱᱰᱟᱨ ᱤᱠᱣᱟᱞᱤᱴᱤ ᱪᱮᱫ ᱠᱟᱱᱟ, ᱥᱮ ᱪᱮᱫ ᱞᱮᱠᱟ ᱜᱚᱜᱚ ᱦᱚᱲ ᱥᱟᱶ ᱵᱮᱣᱦᱟᱨ ᱞᱮᱠ ᱠᱟᱱᱟ, ᱚᱲᱟᱜ ᱫᱩᱣᱟᱹᱨ ᱪᱮᱫ ᱞᱮᱠᱟ ᱪᱟᱞᱟᱣ ᱞᱮᱠ ᱠᱟᱱᱟ᱾ ᱤᱧᱟᱹᱜ ᱦᱩᱫᱤᱥ ᱠᱟᱱᱟ ᱚᱱᱟ ᱞᱟᱹᱜᱤᱫ ᱦᱚᱸ ᱢᱤᱫᱴᱟᱝ ᱥᱚᱨᱠᱟᱨ ᱴᱨᱮᱱᱤᱝ ᱪᱟᱞᱟᱣ ᱞᱮᱠ ᱠᱟᱱ ᱛᱟᱭᱟ, ᱥᱮ ᱩᱱᱤ ᱚᱠᱟ ᱞᱮᱠᱟᱛᱮ ᱟᱵᱚ ᱟᱹᱫᱤᱵᱟᱹᱥᱤ ᱥᱚᱢᱟᱡᱽ ᱨᱮ ᱫᱚ ᱢᱮᱱ ᱟᱠᱚ ᱟᱹᱰᱤ ᱟᱸᱴ ᱥᱤᱠᱟᱭᱚᱛ ᱢᱮᱱᱟᱜᱼᱟ ᱜᱚᱜᱚ ᱦᱚᱲᱟᱜ, ᱵᱚᱞᱮ ᱚᱲᱟᱜ ᱨᱮᱭᱟᱜ ᱡᱤᱢᱢᱮᱫᱟᱨᱤ ᱵᱟᱵᱟ ᱦᱚᱲ ᱵᱟᱠᱚ ᱩᱴᱷᱟᱹᱣᱟ᱾ ᱟᱭᱳ ᱦᱚᱲ ᱫᱚ ᱢᱚᱛᱞᱚᱵ ᱠᱤ ᱠᱟᱹᱴᱤᱡ ᱠᱟᱹᱴᱤᱡ ᱡᱤᱱᱤᱥ ᱠᱷᱚᱡ ᱞᱟᱹᱴᱩ ᱞᱟᱹᱴᱩ ᱡᱤᱱᱤᱥ ᱨᱮᱭᱟᱜ ᱦᱟᱨ ᱵᱮᱵᱚᱥᱛᱷᱟ ᱟᱠᱚ ᱛᱮᱜᱮ ᱠᱚ ᱪᱤᱠᱟᱹᱭᱟ᱾ ᱡᱚᱱᱚᱜ ᱟᱠᱚ ᱛᱮᱜᱮ ᱠᱚ ᱜᱟᱞᱟᱝᱟ, ᱯᱟᱹᱴᱭᱟᱹ ᱦᱚᱸ ᱟᱠᱚ ᱛᱮᱜᱮ ᱠᱚ ᱜᱟᱞᱟᱝᱟ, ᱚᱱᱟ ᱜᱟᱫᱽᱞᱮ ᱦᱚᱸ ᱟᱠᱚ ᱛᱮᱜᱮ ᱠᱚ ᱜᱟᱞᱟᱝᱟ, ᱢᱚᱛᱞᱚᱵ ᱚᱲᱟᱜ ᱨᱮᱭᱟᱜ ᱦᱟᱨ ᱡᱟᱹᱨᱩᱨᱟᱛ ᱨᱮᱭᱟᱜ ᱥᱟᱢᱟᱱ ᱟᱠᱚ ᱛᱮᱜᱮ᱾ ᱥᱚᱵᱽᱡᱤ ᱛᱟᱠ, ᱭᱟᱦᱟᱸ ᱛᱟᱠ ᱠᱤ ᱟᱲᱟᱜ ᱠᱚ ᱥᱤᱫ ᱟᱹᱜᱩᱭᱟ, ᱢᱚᱛᱞᱚᱵ ᱟᱹᱭᱩᱵ ᱵᱮᱞᱟ ᱪᱮᱫ ᱩᱛᱩ ᱦᱩᱭᱩᱜᱼᱟ ᱚᱱᱟ ᱞᱟᱹᱜᱤᱫ ᱦᱚᱸ ᱟᱭᱳ ᱦᱚᱲ ᱜᱮ ᱪᱤᱱᱛᱟᱹᱭᱟ᱾ ᱚᱲᱟᱜ ᱨᱮ ᱪᱮᱫ ᱥᱮᱸᱜᱮᱞ ᱡᱩᱞ ᱦᱩᱭᱩᱜᱼᱟ ᱚᱱᱟ ᱞᱟᱹᱜᱤᱫ ᱦᱚᱸ ᱟᱭᱳ ᱦᱚᱲ ᱜᱮ ᱵᱤᱨ ᱛᱮ ᱪᱟᱞᱟᱜᱼᱟ ᱥᱟᱦᱟᱱ ᱦᱟᱞᱟᱝ᱾ ᱛᱚ ᱦᱟᱨ ᱪᱤᱡᱽ ᱨᱮᱭᱟᱜ ᱵᱮᱵᱚᱥᱛᱷᱟ ᱟᱭᱳ ᱦᱚᱲᱟᱜ ᱦᱟᱛ ᱨᱮᱜᱮ ᱢᱮᱱᱟᱜᱼᱟ᱾ ᱵᱟᱵᱟ ᱦᱚᱲᱟᱜ ᱨᱮᱥᱯᱚᱱᱥᱤᱵᱤᱞᱤᱴᱤ ᱫᱚ ᱟᱹᱰᱤ ᱠᱚᱢ ᱜᱮ ᱢᱮᱱᱟᱜᱼᱟ ᱯᱚᱨᱤᱵᱟᱨ ᱪᱟᱞᱟᱣ ᱞᱟᱹᱜᱤᱫ, ᱵᱚᱞᱮ ᱟᱹᱫᱤᱵᱟᱹᱥᱤ ᱵᱟᱵᱟ ᱦᱚᱲᱟᱜ ᱠᱷᱟᱥ ᱠᱟᱭᱛᱮ ᱱᱚᱣᱟᱧ ᱧᱮᱞ ᱟᱠᱟᱫᱟ᱾ ᱢᱤᱫ ᱞᱮᱠᱟᱛᱮ ᱨᱚᱡᱽᱱᱤ ᱢᱮᱰᱟᱢ, ᱱᱚᱰᱮ ᱤᱧᱟᱹᱜ ᱦᱩᱰᱤᱧ ᱢᱟᱪᱷᱟ ᱠᱩᱠᱞᱤ ᱛᱟᱦᱮᱱᱟ, ᱟᱭᱳ ᱦᱚᱲᱟᱜ ᱫᱟᱭᱵᱷᱟᱨ ᱡᱟᱹᱥᱛᱤ ᱜᱮᱭᱟ, ᱢᱮᱱᱠᱷᱟᱱ ᱡᱟᱦᱟᱸ ᱛᱤᱱᱟᱹᱜ ᱜᱮ ᱵᱟᱵᱟ ᱦᱚᱲ ᱡᱟᱦᱟᱸ ᱞᱮᱠᱟ ᱟᱨ ᱵᱚᱱ ᱢᱮᱱ ᱫᱟᱲᱮᱭᱟᱜᱼᱟ ᱠᱚᱲᱟ ᱦᱚᱯᱚᱱ ᱠᱚ, ᱩᱱᱠᱩ ᱠᱚᱣᱟᱜ ᱪᱮᱫ ᱱᱚᱰᱮ ᱦᱚᱸ ᱢᱤᱫᱴᱟᱝ ᱟᱠᱚ ᱞᱟᱹᱜᱤᱫ ᱛᱮ ᱢᱤᱫᱴᱟᱝ ᱫᱟᱭᱵᱷᱟᱨ ᱵᱟᱝ ᱵᱮᱱᱟᱜ ᱠᱟᱱᱟ, ᱟᱠᱚ ᱦᱚᱸ ᱥᱚᱯᱚᱦᱚᱫ ᱚᱱᱠᱟ ᱜᱮᱠᱚ ᱮᱢᱟ, ᱢᱤᱫ ᱞᱮᱠᱟᱛᱮ ᱢᱤᱫ ᱦᱚᱲ ᱪᱮᱛᱟᱱ ᱨᱮ ᱪᱮᱫᱟᱜ ᱵᱟᱹᱲᱛᱤ ᱦᱩᱭᱩᱜᱼᱟ? ᱱᱚᱣᱟ ᱟᱢ ᱦᱚᱸᱢ ᱢᱮᱱ ᱞᱮᱫ ᱛᱟᱦᱮᱱ ᱜᱮ ᱫᱚ, ᱥᱟᱱᱟᱢ ᱡᱟᱦᱟᱸ ᱛᱤᱱᱟᱹᱜ ᱢᱮᱱᱟᱜ ᱠᱚᱣᱟ, ᱠᱷᱟᱹᱞᱤ ᱜᱚᱜᱚ ᱦᱚᱲ ᱥᱩᱢᱩᱝ ᱫᱚ ᱵᱟᱝᱟ, ᱡᱟᱦᱟᱸ ᱛᱤᱱᱟᱹᱜ ᱵᱟᱵᱟ ᱦᱚᱲ ᱠᱚ ᱢᱮᱱᱟᱜ ᱠᱚᱣᱟ, ᱩᱱᱠᱩ ᱠᱚᱦᱚᱸ ᱵᱩᱡᱷᱟᱹᱣ ᱞᱟᱹᱠᱛᱤᱜ ᱠᱟᱱᱟ ᱱᱚᱣᱟ ᱠᱚ ᱤᱫᱤ ᱠᱟᱛᱮ᱾ ᱠᱤᱪᱷᱩ ᱜᱷᱟᱹᱲᱤᱡ ᱞᱟᱦᱟ ᱜᱮᱢ ᱢᱮᱱ ᱞᱮᱫ ᱛᱟᱦᱮᱱ, ᱟᱨ ᱩᱱᱠᱩ ᱠᱚᱦᱚᱸ ᱟᱠᱚ ᱩᱭᱦᱟᱹᱨ ᱠᱟᱛᱮ ᱥᱮᱪᱮᱫᱚᱜ ᱞᱟᱹᱠᱛᱤ ᱠᱟᱱᱟ, ᱥᱩᱫᱷᱟᱹᱨᱚᱜ ᱞᱟᱹᱠᱛᱤ ᱠᱟᱱᱟ᱾ ᱱᱚᱣᱟ ᱠᱟᱹᱢᱤ, ᱟᱵᱚᱨᱮᱱ ᱡᱮ ᱟᱵᱚᱣᱟᱜ ᱡᱚ ᱵᱮᱵᱚᱥᱛᱷᱟ ᱢᱮᱱᱟᱜ ᱛᱟᱵᱚᱱᱟ, ᱯᱚᱨᱚᱢᱯᱚᱨᱟᱜᱚᱛ ᱵᱮᱵᱚᱥᱛᱷᱟ ᱡᱮ ᱢᱮᱱᱟᱜᱼᱟ ᱢᱚᱬᱮ ᱦᱚᱲᱟᱜ, ᱟᱜᱟᱨ ᱥᱚᱨᱠᱟᱨ ᱩᱱᱠᱩ ᱦᱚᱸᱠᱚ ᱡᱤᱢᱢᱮᱫᱟᱨᱤ ᱮᱢᱟ ᱠᱚ ᱠᱷᱟᱱ ᱵᱟᱝ, ᱟᱹᱰᱤ ᱩᱥᱟᱹᱨᱟ ᱥᱩᱫᱷᱟᱨ ᱦᱩᱭ ᱠᱚᱜᱼᱟ᱾ ᱩᱱᱠᱩ ᱴᱨᱮᱱᱤᱝ ᱞᱮᱠᱚ ᱠᱷᱟᱱ ᱢᱚᱬᱮ ᱢᱟᱹᱡᱷᱤ ᱡᱟᱦᱟᱸᱭ, ᱢᱚᱛᱞᱚᱵ ᱠᱤ ᱢᱚᱬᱮ ᱦᱚᱲ ᱦᱟᱨ ᱟᱛᱳ ᱨᱮ ᱢᱮᱱᱟᱜ ᱠᱚᱣᱟ, ᱮᱠ ᱛᱚᱨᱟ ᱥᱮ ᱥᱩᱨᱩ ᱠᱷᱚᱡ ᱜᱮ ᱵᱮᱵᱚᱥᱛᱷᱟ ᱢᱮᱱᱮᱡᱢᱮᱱᱴ ᱢᱮᱱᱟᱜᱼᱟ᱾ ᱟᱜᱟᱨ ᱩᱱᱠᱩ ᱜᱮ ᱴᱨᱮᱱᱤᱝ ᱞᱮᱠᱚ ᱠᱷᱟᱡ, ᱵᱚᱞᱮ ᱟᱯᱮ ᱫᱚ ᱡᱮᱭᱥᱮ ᱦᱟᱺᱰᱤ ᱜᱮᱯᱮ ᱧᱩᱭᱫᱟ, ᱛᱚ ᱯᱚᱨᱚᱵᱽ ᱨᱮᱜᱮ ᱠᱷᱟᱹᱞᱤ ᱧᱩᱭ ᱨᱮᱭᱟᱜ ᱵᱮᱵᱚᱥᱛᱷᱟ ᱦᱚᱪᱚᱭ ᱯᱮ, ᱵᱚᱞᱮ ᱟᱨ ᱵᱟᱠᱤ ᱪᱤᱡᱽ ᱫᱚ ᱢᱟᱱᱟ ᱠᱚᱯᱮ᱾ ᱥᱮ ᱠᱚᱲᱟ ᱜᱤᱫᱽᱨᱟᱹ ᱞᱟᱹᱜᱤᱫ ᱠᱩᱪ ᱮᱥᱟ ᱴᱨᱮᱱᱤᱝ, ᱯᱟᱦᱞᱮ ᱥᱚᱨᱠᱟᱨ ᱩᱱ ᱞᱳᱜ ᱠᱚ ᱴᱨᱮᱱᱤᱝ ᱠᱤ ᱵᱮᱵᱚᱥᱛᱷᱟ ᱠᱟᱨᱮ, ᱛᱚ ᱚᱱᱟ ᱟᱹᱰᱤ ᱩᱥᱟᱹᱨᱟ ᱛᱮᱜᱮ ᱵᱚᱞᱮ ᱟᱹᱰᱤ ᱩᱥᱟᱹᱨᱟᱭ ᱠᱟᱹᱢᱤ ᱠᱮᱭᱟ ᱱᱚᱣᱟ ᱡᱤᱱᱤᱥ᱾ ᱞᱮᱠᱤᱱ ᱥᱚᱨᱠᱟᱨᱟᱜ ᱥᱮ ᱥᱚᱢᱟᱡᱟᱜ ᱦᱟᱢᱮᱥᱟ ᱫᱷᱮᱭᱟᱱ ᱜᱚᱜᱚ ᱦᱚᱲ ᱨᱮᱜᱮ ᱛᱟᱦᱮᱱᱟ᱾ ᱵᱟᱵᱟ ᱦᱚᱲ ᱠᱚ ᱚᱠᱟ ᱞᱮᱠᱟ ᱠᱟᱛᱮ ᱵᱚᱱ ᱴᱨᱮᱱᱤᱝ ᱠᱚᱣᱟ, ᱚᱠᱟ ᱞᱮᱠᱟ ᱠᱟᱛᱮ ᱥᱚᱢᱟᱡᱽ ᱥᱩᱥᱟᱹᱨ ᱨᱮᱭᱟᱜ ᱢᱚᱡᱽ ᱡᱤᱱᱤᱥ ᱵᱚᱱ ᱪᱮᱫ ᱠᱚᱣᱟ, ᱚᱱᱟ ᱨᱮ ᱠᱚᱢ ᱫᱷᱮᱭᱟᱱ ᱢᱮᱱᱟᱜ ᱛᱟᱠᱚᱣᱟ᱾ ᱛᱚ ᱚᱱᱛᱮ ᱡᱟᱹᱥᱛᱤ ᱵᱚᱱ ᱩᱥᱟᱹᱨᱟ ᱠᱟᱹᱢᱤ ᱦᱩᱭᱩᱜᱼᱟ᱾ ᱦᱚᱸ ᱢᱮᱰᱟᱢ, ᱮᱠᱟᱞ ᱜᱮ ᱚᱱᱟ ᱟᱹᱰᱤ ᱡᱟᱹᱥᱛᱤ ᱠᱟᱹᱢᱤ ᱦᱩᱭᱩᱜ ᱞᱟᱹᱠᱛᱤ ᱠᱟᱱᱟ, ᱩᱥᱟᱹᱨᱟ ᱠᱟᱹᱢᱤ ᱦᱩᱭᱩᱜ ᱞᱟᱹᱠᱛᱤ ᱠᱟᱱᱟ᱾ ᱱᱚᱣᱟ ᱵᱷᱤᱛᱤᱨ ᱨᱮ ᱚᱧᱡᱚᱱᱤ ᱢᱮᱰᱟᱢ ᱴᱷᱮᱱ ᱠᱟᱹᱡ ᱛᱟᱞᱟᱝ ᱱᱚᱣᱟ ᱠᱩᱠᱞᱤ ᱤᱧᱟᱹᱜ ᱤᱧ ᱫᱚᱦᱚᱭᱟ᱾ ᱚᱧᱡᱚᱱᱤ ᱢᱮᱰᱟᱢ, ᱱᱤᱛᱚᱜ ᱡᱟᱦᱟᱸ ᱞᱮᱠᱟ ᱯᱟᱹᱣᱲᱤ ᱞᱟᱦᱟ ᱟᱠᱟᱱᱟ, ᱳᱰᱤᱥᱟ ᱯᱚᱱᱚᱛ ᱦᱩᱭᱮᱱ ᱠᱤ ᱵᱷᱟᱨᱚᱛ ᱫᱤᱥᱚᱢ ᱡᱟᱠᱟᱛ ᱨᱮ ᱱᱚᱝᱠᱟᱱᱟᱜ ᱯᱟᱹᱣᱲᱤ ᱠᱚᱢᱟ ᱞᱟᱦᱟᱜ ᱠᱟᱱ ᱜᱮᱭᱟ, ᱢᱮᱱᱠᱷᱟᱱ ᱛᱤᱱᱟᱹᱜ ᱦᱚᱲ ᱴᱷᱮᱱ ᱥᱮᱴᱮᱨᱚᱜ ᱠᱟᱱᱟ, ᱚᱱᱟ ᱦᱚᱸ ᱢᱟᱨᱟᱝ ᱢᱤᱫᱴᱟᱝ ᱠᱩᱠᱞᱤ ᱠᱟᱱᱟ᱾ ᱢᱮᱱᱠᱷᱟᱱ ᱱᱤᱛᱚᱜ ᱡᱩᱫᱤ ᱚᱱᱠᱟᱱᱟᱜ ᱫᱟᱣ ᱢᱤᱫ ᱞᱮᱠᱟᱛᱮ ᱳᱰᱤᱥᱟ ᱨᱮᱦᱚᱸ ᱢᱮᱱᱟᱜ ᱠᱷᱟᱱ, ᱪᱮᱫ ᱞᱮᱠᱟᱱ ᱯᱟᱹᱣᱲᱤ ᱠᱚ ᱟᱯᱮ ᱯᱟᱦᱴᱟ ᱥᱮᱱ ᱠᱷᱚᱱ ᱱᱚᱣᱟ ᱤᱫᱤ ᱠᱟᱛᱮ ᱦᱚᱸ, ᱪᱮᱫ ᱱᱚᱣᱟ ᱯᱟᱹᱣᱲᱤ ᱠᱚ ᱡᱷᱟᱲᱠᱷᱚᱸᱰ JMM ᱛᱟᱭᱚᱢ ᱛᱮ ᱱᱤᱛᱚᱜ ᱳᱰᱤᱥᱟ JMM ᱦᱚᱸ ᱱᱚᱝᱠᱟᱱᱟᱜ ᱯᱟᱹᱣᱲᱤ ᱞᱟᱦᱟᱭᱮᱜᱼᱟ? ᱥᱮ ᱤᱧ ᱥᱮᱪᱮᱫ ᱞᱟᱹᱜᱤᱫ, ᱯᱚᱨᱛᱚᱱ ᱢᱟ ᱥᱚᱨᱠᱟᱨ, ᱯᱨᱚᱡᱮᱠᱴ ᱢᱟ ᱥᱚᱨᱠᱟᱨ ᱜᱮ ᱞᱟᱦᱟᱭᱟ, ᱢᱮᱱᱠᱷᱟᱱ ᱥᱮᱪᱮᱫ ᱞᱟᱹᱜᱤᱫ ᱛᱮ, ᱦᱚᱲ ᱠᱚ ᱪᱤᱨᱜᱟᱹᱞ ᱠᱚ ᱞᱟᱹᱜᱤᱫ ᱛᱮ ᱱᱤᱛᱚᱜ ᱵᱷᱳᱨ ᱛᱮ JMM ᱪᱮᱫ ᱞᱮᱠᱟᱱ ᱯᱟᱹᱣᱲᱤ ᱠᱚ ᱞᱟᱦᱟ ᱟᱠᱟᱜᱼᱟ ᱳᱰᱤᱥᱟ ᱯᱚᱱᱚᱛ ᱨᱮ? ᱟᱹᱵᱤᱱᱟᱜ ᱟᱣᱟᱡᱽ ᱠᱟᱹᱴᱤᱡ ᱠᱞᱤᱭᱟᱨ ᱫᱷᱟᱨᱟ ᱵᱟᱭ ᱟᱸᱡᱚᱢᱚᱜ ᱠᱟᱱᱟ᱾ ᱮᱠᱟᱞ ᱜᱮ᱾ ᱮᱠᱪᱩᱭᱮᱞᱤ ᱟᱹᱞᱤᱧ ᱦᱚᱨ ᱨᱮ ᱢᱮᱱᱟᱜ ᱞᱤᱧᱟ ᱥᱮ᱾ ᱦᱮᱸ, ᱵᱟᱝ, ᱢᱮᱰᱟᱢ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱟᱨᱤᱯᱟᱫᱟ ᱠᱷᱚᱱ᱾ ᱦᱮᱸ, ᱦᱮᱸ᱾ ᱛᱚ ᱟᱣᱟᱡᱽ ᱵᱟᱭ ᱤᱭᱟᱹ ᱞᱮᱱᱟ, ᱱᱚᱣᱟ ᱠᱟᱹᱴᱤᱡ ᱵᱤᱱ ᱨᱤᱯᱤᱴ ᱟᱹᱞᱤᱧ ᱠᱷᱟᱱ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱟᱨ ᱢᱤᱫ ᱫᱷᱟᱣ ᱠᱩᱠᱞᱤᱧ ᱫᱚᱦᱚᱭᱟ, ᱯᱟᱞᱮᱱ ᱦᱟᱸᱜ ᱱᱤᱭᱟᱹ ᱫᱷᱟᱣ ᱟᱸᱡᱚᱢᱚᱜᱼᱟ᱾ ᱢᱮᱱᱮᱫ ᱟᱸᱡᱚᱢᱚᱜ ᱜᱮᱭᱟ ᱱᱟᱦᱟᱜ᱾ ᱪᱮᱫ ᱞᱮᱠᱟ ᱱᱤᱛᱚᱜ ᱟᱨ ᱚᱠᱟ ᱞᱮᱠᱟᱱ ᱯᱟᱹᱣᱲᱤ ᱞᱟᱦᱟ ᱞᱟᱹᱠᱛᱤᱜ ᱠᱟᱱᱟ? ᱚᱱᱟ ᱫᱚ ᱳᱰᱤᱥᱟ ᱦᱩᱭᱮᱱ, ᱡᱷᱟᱲᱠᱷᱚᱸᱰ ᱦᱩᱭᱮᱱ, ᱟᱨ ᱳᱰᱤᱥᱟ ᱨᱮ ᱱᱤᱛᱚᱜ ᱰᱷᱮᱨ ᱮᱠᱴᱤᱵᱷ ᱢᱮᱱᱟᱢᱟ ᱟᱢ, ᱟᱨ ᱚᱱᱟ ᱥᱟᱶ ᱥᱟᱶᱛᱮ ᱢᱤᱫᱴᱟᱝ ᱱᱚᱣᱟ ᱠᱟᱛᱷᱟ ᱦᱚᱸ ᱦᱩᱭᱩᱜ ᱠᱟᱱᱟ, ᱚᱱᱟ ᱪᱮᱫ ᱞᱮᱠᱟᱱ ᱯᱟᱹᱣᱲᱤ, ᱳᱰᱤᱥᱟ ᱨᱮᱦᱚᱸ ᱪᱮᱫ ᱱᱚᱝᱠᱟᱱᱟᱜ ᱦᱟᱞᱚᱛ ᱧᱮᱞᱚᱜ ᱠᱟᱱᱟ ᱡᱷᱟᱲᱠᱷᱚᱸᱰ ᱞᱮᱠᱟ ᱜᱮ? ᱪᱮᱫᱟᱜ ᱥᱮ ᱟᱹᱫᱤᱵᱟᱹᱥᱤ ᱴᱚᱴᱷᱟ ᱠᱟᱱ ᱜᱮᱭᱟ, ᱚᱱᱟ ᱦᱚᱸ ᱟᱹᱫᱤᱵᱟᱹᱥᱤ ᱟᱭᱢᱟ ᱢᱮᱱᱟᱜ ᱠᱚᱣᱟ᱾ ᱦᱮᱸ, ᱦᱮᱸ᱾ ᱵᱟᱝᱟ, ᱟᱹᱞᱤᱧᱟᱜ ᱤᱭᱟᱹ ᱫᱚ ᱱᱚᱰᱮ ᱳᱰᱤᱥᱟ ᱥᱚᱨᱠᱟᱨ ᱦᱚᱸ ᱡᱟᱦᱟᱸ ᱞᱮᱠᱟ ᱡᱷᱟᱲᱠᱷᱚᱸᱰ ᱥᱚᱨᱠᱟᱨ ᱢᱚᱦᱤᱞᱟ ᱠᱚ ᱞᱟᱹᱜᱤᱫ ᱠᱤᱱ ᱤᱭᱟᱹ ᱟᱠᱟᱫᱼᱟ, ᱟᱵᱚ ᱠᱩᱲᱤ ᱞᱟᱹᱜᱤᱫ, ᱚᱱᱠᱟᱜᱮ ᱱᱚᱰᱮ ᱢᱚᱭᱩᱨᱵᱷᱚᱸᱡᱽ ᱨᱮᱦᱚᱸ, ᱢᱚᱭᱩᱨᱵᱷᱚᱸᱡᱽ ᱠᱤ ᱵᱟᱝ, ᱯᱩᱨᱟᱹ ᱳᱰᱤᱥᱟ ᱨᱟᱡᱽ ᱨᱮᱦᱚᱸ ᱦᱩᱭᱩᱜ ᱪᱟᱦᱤᱭᱮ ᱵᱮᱵᱚᱥᱛᱷᱟ᱾ ᱠᱤᱭᱩᱸᱠᱤ ᱦᱟᱸᱰᱮ ᱡᱷᱟᱲᱠᱷᱚᱸᱰ ᱠᱷᱚᱱ ᱵᱤᱥᱛᱤ ᱱᱚᱰᱮ ᱢᱚᱭᱩᱨᱵᱷᱚᱸᱡᱽ ᱨᱮᱱ ᱱᱩᱠᱩ ᱜᱚᱜᱚ ᱠᱚ, ᱢᱟᱹᱭ ᱠᱚ, ᱟᱭᱳ ᱠᱚ ᱡᱟᱦᱟᱸ ᱜᱮ ᱢᱮᱱᱟᱜ ᱠᱚᱣᱟ, ᱩᱱᱠᱩ ᱦᱟᱺᱰᱤ ᱟᱹᱠᱷᱨᱤᱧ ᱟᱹᱞᱤᱧ ᱞᱤᱧ ᱧᱮᱞ ᱟᱠᱟᱫ ᱠᱚᱣᱟ᱾ ᱡᱟᱦᱟᱸ ᱯᱷᱩᱴᱵᱚᱞ ᱦᱩᱭᱩᱜ ᱠᱟᱱ ᱠᱤ ᱵᱟᱝ ᱥᱯᱳᱨᱴ ᱦᱩᱭᱩᱜ ᱠᱟᱱ, ᱢᱚᱛᱞᱚᱵ ᱵᱚᱦᱩᱛ ᱢᱟᱛᱨᱟ ᱨᱮ ᱠᱩᱲᱤ ᱠᱚ ᱦᱟᱺᱰᱤ ᱠᱚ ᱵᱮᱯᱟᱨᱮᱜᱼᱟ᱾ ᱛᱚ ᱱᱚᱣᱟ ᱫᱚ, ᱱᱚᱣᱟ ᱨᱮ ᱥᱚᱨᱠᱟᱨ ᱫᱷᱮᱭᱟᱱ ᱮᱢᱚᱜ ᱪᱟᱦᱤᱭᱮ᱾ ᱦᱮᱸ᱾ ᱟᱨ ᱡᱟᱦᱟᱸ ᱞᱮᱠᱟ ᱡᱷᱟᱲᱠᱷᱚᱸᱰ ᱥᱚᱨᱠᱟᱨ ᱢᱚᱦᱤᱞᱟ ᱠᱚ ᱞᱟᱹᱜᱤᱫ ᱠᱤᱱ ᱡᱟᱦᱟᱸ ᱮᱥᱮᱫ ᱠᱤᱱ ᱛᱮᱭᱟᱨ ᱟᱠᱟᱫ, ᱚᱱᱠᱟᱜᱮ ᱩᱰᱤᱥᱟ ᱥᱚᱨᱠᱟᱨ ᱦᱚᱸ ᱩᱭᱦᱟᱹᱨ ᱞᱟᱹᱠᱛᱤ ᱠᱟᱱᱟ᱾ ᱠᱤ ᱟᱹᱞᱤᱧᱟᱜ ᱩᱭᱦᱟᱹᱨ ᱛᱮ ᱡᱷᱟᱲᱠᱷᱚᱸᱰ ᱠᱷᱚᱱ ᱵᱤᱥᱛᱤ ᱱᱚᱣᱟ ᱡᱤᱱᱤᱥ ᱱᱚᱰᱮ ᱩᱰᱤᱥᱟ ᱨᱮ ᱢᱮᱱᱟᱜᱼᱟ᱾ ᱢᱤᱫᱴᱟᱝ ᱚᱱᱟ ᱫᱚ ᱱᱟᱦᱟᱜ ᱢᱟᱨᱟᱝ, ᱚᱱᱟ ᱢᱟᱨᱟᱝ ᱠᱩᱠᱞᱤ ᱠᱟᱱ ᱜᱮᱭᱟ᱾ ᱱᱚᱣᱟ ᱦᱟᱺᱰᱤ ᱡᱟᱦᱟᱸ ᱟᱹᱠᱷᱨᱤᱧᱚᱜ ᱠᱟᱱᱟ, ᱟᱹᱵᱤᱱ ᱡᱟᱦᱟᱸ ᱜᱮ ᱥᱯᱳᱨᱴ ᱪᱟᱞᱟᱜ ᱵᱤᱱ ᱠᱤ ᱵᱟᱝ ᱯᱷᱩᱴᱵᱚᱞ ᱪᱟᱞᱟᱜ ᱵᱤᱱ, ᱡᱟᱦᱟᱸ ᱜᱮ ᱡᱟᱛᱨᱟ ᱦᱩᱭᱮᱱ, ᱦᱟᱴ ᱵᱟᱡᱟᱨ ᱡᱟᱦᱟᱸ ᱜᱮ ᱦᱩᱭᱱᱟ, ᱦᱮᱸ, ᱥᱟᱱᱟᱢ ᱡᱟᱭᱜᱟ ᱨᱮ ᱜᱮ ᱚᱱᱟ ᱦᱟᱺᱰᱤ ᱵᱮᱯᱟᱨ ᱤᱫᱤ ᱠᱟᱛᱮ ᱟᱹᱰᱤ ᱜᱟᱱ ᱡᱩᱵᱟ ᱠᱚᱲᱟ ᱠᱚ ᱡᱟᱦᱟᱸ ᱟᱹᱰᱤ ᱯᱟᱲᱦᱟ ᱞᱤᱠᱷᱟ ᱥᱤᱠᱠᱷᱤᱛ ᱦᱚᱲ ᱦᱚᱸ ᱚᱱᱟ ᱦᱟᱺᱰᱤ, ᱢᱚᱛᱞᱚᱵ ᱢᱤᱫᱴᱤᱡ ᱦᱚᱸ ᱚᱱᱠᱟ ᱵᱟᱵᱤᱱ ᱵᱩᱡᱷᱟᱹᱣ ᱠᱚᱣᱟ ᱡᱮ ᱱᱩᱭ ᱫᱚ ᱥᱚᱛᱚᱨ ᱢᱮᱱᱟᱭᱟ᱾ ᱦᱮᱸ᱾ ᱮᱠᱟᱞ ᱜᱮ᱾ ᱢᱚᱛᱞᱚᱵ ᱵᱚᱦᱩᱛ ᱟᱹᱰᱤ ᱡᱟᱫᱟ ᱱᱚᱰᱮ ᱢᱚᱭᱩᱨᱵᱷᱚᱸᱡᱽ ᱨᱮᱞᱤᱧ ᱧᱮᱞᱮᱜᱼᱟ, ᱟᱹᱰᱤ ᱡᱟᱫᱟ ᱢᱟᱛᱨᱟ ᱨᱮ ᱱᱚᱣᱟ ᱦᱟᱺᱰᱤ ᱯᱟᱹᱣᱨᱟᱹ ᱨᱮᱭᱟᱜ ᱵᱮᱯᱟᱨ ᱢᱮᱱᱟᱜᱼᱟ᱾ ᱮᱠᱟᱞ ᱜᱮ᱾ ᱚᱱᱟ ᱤᱫᱤ ᱠᱟᱛᱮ ᱦᱚᱸ ᱳᱰᱤᱥᱟ ᱥᱚᱨᱠᱟᱨ ᱢᱟ ᱪᱤᱱᱛᱟᱹ ᱞᱟᱹᱠᱛᱤ, ᱢᱮᱱᱠᱷᱟᱱ ᱱᱤᱛᱚᱜ ᱡᱩᱫᱤ ᱡᱷᱟᱲᱠᱷᱚᱸᱰ ᱨᱮᱱᱟᱜ ᱠᱟᱛᱷᱟ ᱛᱮ ᱟᱨ ᱢᱤᱫ ᱫᱷᱟᱣ ᱨᱩᱣᱟᱹᱲ ᱦᱮᱡ ᱦᱩᱭᱩᱜᱼᱟ, ᱡᱷᱟᱲᱠᱷᱚᱸᱰ ᱥᱚᱨᱠᱟᱨ ᱢᱟ ᱯᱟᱹᱣᱲᱤ ᱞᱟᱦᱟ ᱟᱠᱟᱫ ᱜᱮᱭᱟ, ᱚᱱᱟ ᱦᱤᱥᱟᱹᱵ ᱛᱮ ᱡᱟᱦᱟᱸ ᱛᱤᱱᱟᱹᱜ ᱱᱤᱛᱚᱜ ᱫᱷᱟᱹᱵᱤᱡ ᱛᱮ ᱥᱚᱯᱚᱦᱚᱫ ᱟᱞᱮ ᱦᱚᱸ ᱱᱚᱰᱮ ᱞᱮ ᱢᱟᱸᱜᱟ᱾ ᱟᱞᱮ ᱦᱚᱸ ᱱᱚᱰᱮ ᱳᱰᱤᱥᱟ ᱥᱚᱨᱠᱟᱨ ᱴᱷᱮᱱ ᱠᱷᱚᱱ ᱟᱞᱮ ᱦᱚᱸ ᱱᱚᱣᱟ ᱞᱮ ᱢᱟᱸᱜᱟ ᱡᱮ ᱱᱚᱰᱮ ᱢᱚᱦᱤᱞᱟ ᱥᱚᱥᱚᱠᱛᱤᱠᱚᱨᱚᱱ ᱨᱮᱭᱟᱜ ᱡᱟᱦᱟᱸ ᱜᱮ ᱟᱨ ᱢᱤᱫᱴᱟᱝ ᱠᱩᱠᱞᱤ ᱦᱚᱸ ᱨᱟᱠᱟᱵ ᱠᱟᱱᱟ ᱱᱚᱣᱟ ᱵᱷᱤᱛᱤᱨ ᱨᱮ, ᱚᱧᱡᱚᱱᱤ ᱢᱮᱰᱟᱢ, ᱡᱟᱦᱟᱸᱭ ᱠᱚ ᱴᱷᱮᱱ ᱱᱤᱛᱚᱜ ᱱᱚᱜᱼᱚᱭ ᱱᱚᱣᱟ ᱠᱟᱹᱢᱤ ᱦᱚᱨᱟ, ᱱᱚᱣᱟ ᱡᱟᱦᱟᱸ ᱯᱚᱨᱛᱚᱱ ᱵᱚᱱ ᱢᱮᱱ ᱫᱟᱲᱮᱭᱟᱜᱼᱟ ᱢᱤᱫ ᱞᱮᱠᱟᱛᱮ, ᱟᱨ ᱱᱚᱣᱟ ᱵᱟᱝ ᱥᱮᱴᱮᱨ ᱟᱠᱟᱱᱟ, ᱱᱚᱣᱟ ᱠᱩᱠᱞᱤ ᱤᱫᱤ ᱠᱟᱛᱮ ᱠᱟᱹᱡ ᱛᱟᱞᱟᱝ ᱥᱩᱨᱮᱱᱫᱨᱚ ᱜᱚᱢᱠᱮ ᱴᱷᱮᱱᱤᱧ ᱪᱟᱞᱟᱜᱼᱟ᱾ ᱥᱩᱨᱮᱱᱫᱨᱚ ᱜᱚᱢᱠᱮ, ᱠᱟᱹᱡ ᱛᱟᱞᱟᱝ ᱥᱟᱨᱵᱷᱮ ᱨᱮᱱᱟᱜ ᱠᱟᱛᱷᱟ ᱦᱚᱸᱵᱚᱱ ᱞᱟᱹᱭᱟ᱾ ᱱᱤᱛᱚᱜ ᱱᱚᱣᱟ ᱠᱚ ᱤᱫᱤ ᱠᱟᱛᱮ ᱦᱚᱸ ᱡᱟᱦᱟᱸ ᱥᱟᱨᱵᱷᱮ ᱨᱤᱯᱳᱨᱴ ᱱᱤᱛᱚᱜ ᱮᱢᱚᱜ ᱠᱟᱱᱟ, ᱚᱱᱟ ᱠᱚᱨᱮ ᱡᱟᱦᱟᱸᱭ ᱠᱚᱠᱚ ᱛᱟᱦᱮᱸ ᱫᱚᱦᱚᱜ ᱠᱟᱱᱟ, ᱡᱷᱚᱛᱚ ᱠᱷᱚᱱ ᱡᱷᱚᱛᱚ ᱯᱟᱞᱮᱱ ᱱᱚᱣᱟ ᱵᱟᱝᱠᱚ ᱢᱩᱪᱟᱹᱫ ᱫᱟᱲᱮᱭᱟᱜ ᱞᱮᱠᱟ ᱦᱚᱸ ᱢᱤᱢᱤᱫ ᱫᱷᱟᱣ ᱱᱚᱝᱠᱟ ᱟᱹᱭᱠᱟᱹᱣ ᱜᱚᱫᱚᱜᱼᱟ᱾ ᱢᱮᱱᱠᱷᱟᱱ ᱥᱟᱨᱵᱷᱮ ᱨᱤᱯᱳᱨᱴ ᱠᱚ ᱤᱫᱤ ᱠᱟᱛᱮ ᱪᱮᱫ, ᱡᱟᱦᱟᱸ ᱪᱮᱫ ᱠᱩᱠᱞᱤ ᱢᱮᱱᱟᱜᱼᱟ ᱥᱮ ᱵᱟᱝᱟ, ᱱᱤᱛᱚᱜ ᱫᱷᱟᱹᱵᱤᱡ ᱛᱮ ᱡᱟᱦᱟᱸ ᱞᱮᱠᱟ ᱡᱷᱟᱲᱠᱷᱚᱸᱰ ᱥᱚᱨᱠᱟᱨ ᱠᱟᱹᱢᱤ ᱦᱚᱨᱟ ᱱᱚᱣᱟᱭ ᱞᱟᱦᱟ ᱟᱹᱜᱩᱭᱮᱫᱼᱟ, ᱚᱱᱟ ᱟᱭᱢᱟ ᱱᱟᱯᱟᱭ ᱛᱮᱜᱮ ᱦᱩᱭᱩᱜ ᱠᱟᱱᱟ? ᱦᱮᱸ, ᱦᱩᱭᱩᱜ ᱜᱮᱭᱟ᱾ ᱦᱩᱭᱩᱜᱼᱟ᱾ ᱢᱚᱦᱤᱞᱟ ᱥᱟᱱᱟᱢ ᱜᱮᱵᱚ ᱪᱟᱦᱟᱣᱟ ᱵᱮᱥ ᱤᱧᱟᱹᱜ ᱯᱚᱨᱤᱵᱟᱨ ᱪᱟᱞᱟᱜ ᱢᱟ᱾ ᱚᱠᱚᱭ ᱦᱚᱸ ᱱᱚᱣᱟ ᱢᱟ ᱨᱟᱹᱥᱠᱟᱹ ᱛᱮᱢᱟ ᱵᱟᱠᱚ ᱠᱟᱹᱢᱤᱭᱮᱫᱼᱟ ᱪᱮ᱾ ᱡᱟᱦᱟᱱᱟᱜ ᱢᱚᱡᱽᱵᱩᱨᱤ ᱛᱟᱦᱮᱱ ᱠᱟᱱᱟ, ᱚᱱᱟ ᱤᱫᱤ ᱠᱟᱛᱮ ᱜᱮ ᱦᱟᱺᱰᱤ ᱠᱚᱠᱚ ᱟᱹᱠᱷᱨᱤᱧᱮᱜᱼᱟ᱾ ᱡᱩᱫᱤ ᱟᱹᱵᱤᱱ ᱚᱱᱠᱟ ᱮᱥᱮᱫ ᱵᱤᱱ ᱧᱟᱢᱟ, ᱡᱩᱫᱤ ᱟᱹᱵᱤᱱ ᱥᱚᱨᱠᱟᱨᱮ ᱥᱟᱦᱟᱡᱽᱡᱚᱜᱮᱫ ᱵᱤᱱᱟᱭ, ᱮᱱᱠᱷᱟᱱ ᱪᱮᱫ ᱪᱤᱠᱟᱹ ᱵᱷᱟᱹᱜᱤ ᱵᱟᱵᱤᱱ ᱤᱭᱟᱹᱭᱟ? ᱮᱠᱟᱞ ᱜᱮ, ᱮᱠᱟᱞ ᱜᱮ, ᱚᱱᱟ ᱦᱩᱭᱩᱜᱼᱟ᱾ ᱚᱱᱟ ᱦᱩᱭᱩᱜ ᱜᱮᱭᱟ᱾ ᱚᱱᱟᱨᱮ ᱚᱠᱟ ᱞᱮᱠᱟᱱᱟᱜ ᱦᱚᱸ ᱢᱤᱫ ᱞᱮᱠᱟᱛᱮ ᱦᱚᱲ ᱫᱚ ᱫᱚᱦᱟ ᱵᱚᱦᱟ ᱯᱟᱞᱮ ᱵᱟᱠᱚ ᱫᱚᱦᱟ ᱵᱚᱦᱟᱜᱼᱟ᱾ ᱟᱨ ᱱᱚᱣᱟ ᱤᱫᱤ ᱠᱟᱛᱮᱱ ᱠᱩᱠᱞᱤ ᱢᱟ ᱨᱟᱠᱟᱵ ᱨᱮᱱᱟᱜ ᱢᱤᱫ ᱞᱮᱠᱟᱛᱮ ᱱᱤᱛᱚᱜ ᱡᱟᱦᱟᱸ ᱧᱮᱞᱚᱜ ᱠᱟᱱᱟ, ᱡᱟᱦᱟᱸ ᱦᱤᱥᱟᱹᱵ ᱛᱮ ᱡᱷᱟᱲᱠᱷᱚᱸᱰ ᱨᱮ ᱠᱟᱹᱢᱤ ᱦᱚᱨᱟ ᱱᱚᱣᱟ ᱮᱛᱚᱦᱚᱵ ᱟᱠᱟᱱᱟ, ᱚᱱᱟ ᱢᱤᱫ ᱞᱮᱠᱟᱛᱮ ᱥᱟᱨᱦᱟᱣ ᱞᱟᱹᱠᱛᱤ ᱠᱟᱱᱟ᱾ ᱚᱠᱟ ᱚᱠᱛᱚ ᱨᱮ ᱱᱚᱣᱟ ᱵᱟᱝ ᱦᱩᱭ ᱫᱟᱲᱮᱭᱟᱜᱼᱟ, ᱜᱨᱟᱣᱩᱱᱰ ᱨᱮ ᱩᱱᱟᱹᱜ ᱵᱟᱝ ᱧᱮᱞᱚᱜᱼᱟ, ᱚᱱᱟ ᱚᱠᱛᱚ ᱨᱮ ᱯᱟᱞᱮ ᱱᱚᱣᱟ ᱪᱮᱛᱟᱱ ᱨᱮ ᱠᱩᱠᱞᱤ ᱦᱚᱸ ᱨᱟᱠᱟᱵ ᱫᱟᱲᱮᱭᱟᱜᱼᱟ᱾ ᱢᱮᱱᱠᱷᱟᱱ ᱥᱩᱨᱮᱱᱫᱨᱚ ᱜᱚᱢᱠᱮ ᱥᱟᱞᱟᱜ ᱟᱨ ᱠᱷᱟᱹᱞᱤ ᱦᱩᱰᱤᱧ ᱢᱟᱪᱷᱟ ᱠᱤᱪᱷᱩ ᱜᱟᱱ ᱠᱟᱛᱷᱟ ᱢᱮᱱᱟᱜᱼᱟ, ᱚᱠᱛᱚ ᱦᱚᱸ ᱟᱨ ᱠᱤᱪᱷᱩ ᱜᱟᱱ ᱜᱮ ᱢᱮᱱᱟᱜᱼᱟ, ᱚᱱᱟ ᱵᱷᱤᱛᱤᱨ ᱨᱮᱜᱮ ᱤᱧᱟᱹᱜ ᱠᱩᱠᱞᱤ ᱠᱷᱟᱹᱞᱤ ᱢᱩᱪᱟᱹᱫ ᱥᱟᱱᱟᱧᱟ᱾ ᱠᱤᱪᱷᱩ ᱜᱟᱱ ᱡᱟᱦᱟᱸ ᱠᱩᱠᱞᱤ ᱠᱚ ᱛᱟᱦᱮᱸ ᱫᱚᱦᱚ ᱟᱠᱟᱱᱟ, ᱚᱱᱟ ᱠᱩᱠᱞᱤ ᱠᱚᱧ ᱢᱩᱪᱟᱹᱫ ᱠᱟᱜᱼᱟ᱾ ᱥᱩᱨᱮᱱᱫᱨᱚ ᱜᱚᱢᱠᱮ, ᱠᱟᱹᱡ ᱛᱟᱞᱟᱝ, ᱡᱩᱫᱤ ᱱᱤᱛᱚᱜ ᱧᱮᱞᱚᱜᱼᱟ, ᱡᱷᱟᱲᱠᱷᱚᱸᱰ ᱯᱚᱱᱚᱛ ᱯᱟᱦᱴᱟ ᱥᱮᱱ ᱠᱷᱚᱱ ᱯᱟᱹᱣᱲᱤ ᱢᱟ ᱞᱟᱦᱟ ᱟᱠᱟᱱᱟ, ᱤᱧ ᱠᱟᱹᱡ ᱛᱟᱞᱟᱝ ᱱᱚᱣᱟ ᱠᱩᱠᱞᱤ ᱦᱚᱸ ᱫᱚᱦᱚᱭᱮᱫ ᱛᱟᱦᱮᱱᱤᱧ, ᱱᱚᱣᱟ ᱠᱩᱠᱞᱤ ᱦᱚᱸ ᱛᱟᱦᱮᱸ ᱠᱟᱱ ᱜᱮᱭᱟ ᱱᱤᱛᱚᱜ ᱞᱟᱦᱟᱨᱮ, ᱚᱱᱟ ᱠᱩᱠᱞᱤ ᱜᱮ ᱟᱨ ᱢᱤᱫ ᱫᱷᱟᱣ ᱟᱢ ᱴᱷᱮᱱᱤᱧ ᱫᱚᱦᱚᱭᱮᱫᱼᱟ᱾ ᱡᱟᱦᱟᱸ ᱞᱮᱠᱟ ᱱᱤᱛᱚᱜ ᱥᱟᱨᱵᱷᱮ ᱦᱩᱭᱩᱜ ᱠᱟᱱᱟ, ᱡᱟᱦᱟᱸ ᱞᱮᱠᱟ ᱡᱟᱦᱟᱸᱭ ᱢᱮᱱᱟᱜ ᱠᱚᱣᱟ ᱛᱤᱨᱞᱟᱹ ᱠᱚ, ᱚᱱᱠᱟᱱ ᱠᱚ ᱪᱤᱱᱦᱟᱹᱯ ᱦᱩᱭᱩᱜ ᱠᱟᱱᱟ, ᱩᱱᱠᱩ ᱠᱚ ᱪᱤᱱᱦᱟᱹᱯᱮᱫ ᱠᱚᱣᱟ ᱠᱚ, ᱪᱤᱠᱷᱱᱟᱹᱭᱮᱫ ᱠᱚᱣᱟ ᱠᱚ, ᱢᱤᱫ ᱞᱮᱠᱟᱛᱮ ᱵᱟᱲᱟᱭᱮᱫ ᱠᱚᱣᱟ ᱠᱚ, ᱤᱱᱟᱹ ᱛᱟᱭᱚᱢ ᱛᱮ ᱩᱱᱠᱩ ᱠᱚ ᱱᱚᱣᱟ ᱯᱚᱨᱛᱚᱱ ᱨᱮᱱᱟᱜ ᱞᱟᱵᱷ ᱠᱚ ᱧᱟᱢᱮᱫᱼᱟ᱾ ᱱᱚᱣᱟ ᱤᱫᱤ ᱠᱟᱛᱮᱱ ᱡᱟᱦᱟᱸ ᱛᱤᱱᱟᱹᱜ ᱜᱮ ᱱᱤᱛᱚᱜ ᱫᱷᱟᱹᱵᱤᱡ ᱛᱮ ᱡᱷᱟᱲᱠᱷᱚᱸᱰ ᱨᱮ ᱢᱮᱱᱟᱜ ᱠᱚᱣᱟ, ᱡᱷᱚᱛᱚ ᱦᱚᱲᱟᱜ ᱥᱟᱨᱵᱷᱮ, ᱢᱟᱱᱮ ᱡᱷᱚᱛᱚ ᱴᱚᱴᱷᱟ ᱨᱮ ᱥᱟᱨᱵᱷᱮ ᱠᱚ ᱦᱩᱭ ᱥᱟᱹᱛ ᱟᱠᱟᱱᱟ ᱥᱮ ᱟᱹᱣᱨᱤᱭᱟ? ᱱᱚᱣᱟ ᱵᱷᱤᱛᱨᱤ ᱨᱮ ᱠᱟᱹᱡ ᱛᱟᱞᱟᱝ ᱮᱴᱠᱮᱴᱚᱬᱮ ᱦᱩᱭ ᱠᱟᱱᱟ᱾ ᱟᱫᱚ ᱚᱱᱟ ᱠᱷᱟᱹᱛᱤᱨ ᱱᱚᱣᱟ ᱠᱩᱠᱞᱤ ᱤᱫᱤ ᱠᱟᱛᱮᱱ ᱜᱮ ᱱᱤᱛᱚᱜ ᱚᱧᱡᱚᱱᱤ ᱢᱮᱰᱟᱢ ᱴᱷᱮᱱ ᱪᱟᱞᱟᱜ ᱟᱹᱧ ᱟᱨ ᱢᱤᱫ ᱫᱷᱟᱣ ᱛᱮ, ᱟᱨ ᱢᱤᱫ ᱫᱷᱟᱣ᱾ ᱚᱧᱡᱚᱱᱤ ᱢᱮᱰᱟᱢ, ᱱᱚᱣᱟ ᱤᱫᱤ ᱠᱟᱛᱮᱱ ᱡᱩᱫᱤ ᱞᱟᱹᱭ ᱦᱩᱭᱩᱜᱼᱟ, ᱱᱚᱣᱟ ᱠᱩᱠᱞᱤ ᱤᱫᱤ ᱠᱟᱛᱮᱱ ᱦᱚᱸ, ᱠᱩᱠᱞᱤ ᱢᱟ ᱡᱟᱹᱥᱛᱤ ᱵᱟᱝᱟ, ᱱᱚᱣᱟ ᱡᱟᱦᱟᱸ ᱥᱟᱨᱵᱷᱮ ᱦᱩᱭᱩᱜ ᱠᱟᱱᱟ, ᱱᱚᱣᱟ ᱨᱮ ᱡᱟᱦᱟᱸᱭ ᱠᱚᱠᱚ ᱛᱟᱦᱮᱸ ᱫᱚᱦᱚᱜ ᱠᱟᱱᱟ, ᱩᱱᱠᱩ ᱞᱟᱹᱜᱤᱫ ᱫᱚ ᱪᱮᱫ ᱯᱚᱨᱛᱚᱱ ᱦᱩᱭᱩᱜᱼᱟ? ᱪᱮᱫ ᱞᱮᱠᱟᱱᱟᱜ ᱯᱨᱚᱡᱮᱠᱴ ᱢᱤᱫ ᱫᱷᱟᱣ ᱥᱟᱢᱟᱝ ᱥᱮᱱ ᱦᱤᱡᱩᱜᱼᱟ? ᱟᱨ ᱡᱟᱦᱟᱸᱭ ᱠᱚ ᱟᱠᱚ ᱢᱮᱱ ᱟᱠᱚ ᱫᱚ ᱵᱟᱝᱟ, ᱱᱚᱣᱟ ᱜᱮ ᱤᱧ ᱠᱟᱹᱢᱤ ᱦᱚᱨᱟ, ᱱᱚᱣᱟ ᱜᱤᱧ ᱛᱚᱸᱜᱮ ᱫᱚᱦᱚᱭᱟ, ᱩᱱᱠᱩ ᱞᱟᱹᱜᱤᱫ ᱫᱚ ᱪᱮᱫ ᱯᱚᱨᱛᱚᱱ ᱟᱨ ᱪᱮᱫ ᱞᱮᱠᱟᱱ ᱯᱟᱹᱣᱲᱤ ᱞᱟᱦᱟᱭᱟᱭ ᱥᱚᱨᱠᱟᱨ? क्या हो देखे तो। ᱢᱮᱰᱟᱢ, ᱤᱧᱟᱹᱜ ᱠᱩᱠᱞᱤ᱾ ᱚᱱᱟ ᱦᱟᱯᱮ ᱱᱚᱰᱮ᱾ ᱢᱮᱰᱟᱢ, ᱤᱧᱟᱹᱜ ᱠᱩᱠᱞᱤ᱾ ᱢᱮᱰᱟᱢ, ᱤᱧᱟᱹᱜ ᱠᱩᱠᱞᱤ ᱟᱨ ᱢᱤᱫ ᱫᱷᱟᱣ ᱛᱮ ᱠᱟᱹᱡ ᱛᱟᱞᱟᱝ, ᱱᱤᱭᱟᱹ ᱵᱷᱤᱛᱤᱨ ᱨᱮ ᱴᱮᱠᱱᱤᱠᱮᱞ ᱤᱥᱩᱥ ᱦᱚᱸ ᱛᱟᱦᱮᱱ ᱠᱟᱱ ᱜᱮᱭᱟ, ᱡᱟᱦᱟᱸ ᱛᱤᱱ ᱡᱚᱠᱷᱚᱱ ᱵᱷᱟᱨᱪᱩᱣᱟᱞᱤ ᱡᱚᱲᱟᱣ ᱦᱩᱭᱩᱜ ᱠᱟᱱᱟ᱾ ᱛᱚ ᱚᱱᱟ ᱵᱷᱤᱛᱤᱨ ᱨᱮ ᱱᱤᱛᱚᱜ ᱧᱮᱞ ᱞᱮᱠᱷᱟᱱ ᱫᱚ ᱱᱚᱣᱟ ᱡᱟᱦᱟᱸ ᱥᱟᱨᱵᱷᱮ ᱦᱩᱭᱩᱜ ᱠᱟᱱᱟ, ᱱᱚᱣᱟ ᱥᱟᱨᱵᱷᱮ ᱯᱨᱚᱥᱮᱥ ᱛᱤᱱᱟᱹᱜ ᱱᱟᱯᱟᱭ ᱥᱟᱺᱦᱤᱡ ᱛᱮ ᱦᱩᱭ ᱠᱟᱱᱟ, ᱟᱨ ᱡᱟᱦᱟᱸᱭ ᱠᱚ ᱛᱟᱦᱮᱸ ᱫᱚᱦᱚᱜ ᱠᱟᱱᱟ ᱠᱚ, ᱱᱚᱣᱟ ᱞᱮᱠᱷᱟ ᱨᱮ ᱵᱟᱠᱚ ᱦᱮᱡ ᱫᱟᱲᱮ ᱟᱠᱟᱫ ᱱᱤᱛᱚᱜ ᱵᱷᱳᱨ ᱛᱮ, ᱩᱱᱠᱩ ᱞᱟᱹᱜᱤᱫ ᱛᱮ ᱩᱱᱠᱩ ᱠᱚ ᱪᱮᱫ ᱞᱮᱠᱟᱛᱮ ᱟᱹᱜᱩ ᱠᱚᱣᱟ ᱱᱚᱣᱟ ᱯᱚᱨᱛᱚᱱ ᱛᱟᱞᱟᱛᱮ? ᱱᱚᱣᱟ ᱟᱹᱞᱤᱧᱟᱜ ᱵᱮᱥ ᱴᱷᱤᱠ ᱵᱟᱭ ᱠᱞᱤᱭᱟᱨ, ᱵᱟᱹᱞᱤᱧ ᱟᱸᱡᱚᱢᱮᱫᱼᱟ ᱛᱚ ᱱᱚᱰᱮ ᱴᱟᱣᱟᱨ᱾ ᱱᱚᱣᱟ ᱠᱚᱨᱮ ᱠᱟᱹᱡ ᱛᱟᱞᱟᱝ ᱴᱮᱠᱱᱤᱠᱮᱞ ᱮᱴᱠᱮᱴᱚᱬᱮ ᱦᱮᱡ ᱟᱠᱟᱱᱟ, ᱚᱱᱟ ᱠᱷᱟᱹᱛᱤᱨ ᱛᱮ ᱡᱟᱦᱟᱸ ᱛᱤᱱᱟᱹᱜ ᱯᱮᱲᱟ ᱠᱚ ᱛᱟᱦᱮᱸ ᱠᱟᱱ ᱛᱟᱦᱮᱸᱫ, ᱩᱱᱠᱩ ᱥᱟᱞᱟᱜ ᱠᱟᱱᱮᱠᱥᱚᱱ ᱢᱟ ᱱᱤᱛᱚᱜ ᱵᱟᱝ ᱦᱩᱭ ᱫᱟᱲᱮ ᱠᱟᱜᱼᱟ, ᱟᱥᱚᱜ ᱠᱟᱹᱱᱟᱹᱧ᱾ ᱟᱨ ᱱᱚᱣᱟ ᱡᱟᱦᱟᱸ ᱠᱟᱹᱢᱤ ᱦᱚᱨᱟ ᱛᱟᱦᱮᱸ ᱠᱟᱱᱟ, ᱚᱱᱟ ᱜᱟᱯᱟᱞᱢᱟᱨᱟᱣ ᱢᱟ ᱟᱭᱢᱟ ᱜᱮ ᱦᱩᱭᱮᱱ ᱜᱮᱭᱟ, ᱪᱤᱨᱜᱟᱹᱞᱚᱜ ᱞᱟᱹᱠᱛᱤ ᱠᱟᱱᱟ ᱥᱟᱱᱟᱢ ᱠᱚᱜᱮ, ᱡᱟᱦᱟᱸ ᱛᱤᱱᱟᱹᱜ ᱱᱤᱛᱚᱜ ᱢᱮᱱ ᱦᱩᱭᱩᱜ ᱠᱷᱟᱱ ᱥᱮᱪᱮᱫ ᱦᱚᱸ ᱢᱤᱫᱴᱟᱝ ᱰᱟᱦᱟᱨ ᱦᱩᱭ ᱫᱟᱲᱮᱭᱟᱜᱼᱟ, ᱦᱚᱲ ᱠᱚ ᱱᱚᱣᱟ ᱵᱟᱵᱚᱫ ᱛᱮ ᱵᱟᱲᱟᱭ ᱞᱟᱹᱠᱛᱤᱜ ᱠᱟᱱᱟ᱾ ᱟᱨ ᱡᱟᱦᱟᱸ ᱛᱤᱱᱟᱹᱜ ᱜᱮ ᱢᱮᱱ ᱦᱩᱭᱩᱜ ᱠᱷᱟᱱ ᱫᱚ ᱠᱟᱹᱢᱤ ᱦᱚᱨᱟ ᱵᱮᱱᱟᱜᱼᱟ, ᱚᱱᱟ ᱫᱚ ᱜᱨᱟᱣᱩᱱᱰ ᱨᱮᱫᱚ ᱩᱱᱠᱩ ᱦᱚᱲ ᱪᱮᱛᱟᱱ ᱨᱮᱜᱮ ᱱᱤᱨᱵᱷᱚᱨᱟᱭ, ᱦᱚᱲ ᱠᱚ ᱪᱮᱫ ᱞᱮᱠᱟ ᱦᱤᱥᱟᱹᱵ ᱛᱮ ᱱᱚᱣᱟ ᱠᱟᱹᱢᱤ ᱦᱚᱨᱟ ᱞᱟᱦᱟ ᱥᱮᱱ ᱠᱚ ᱤᱫᱤᱭᱟ᱾ ᱟᱨ ᱞᱟᱦᱟ ᱥᱮᱱ ᱤᱫᱤ ᱢᱮᱱ ᱞᱮᱠᱷᱟᱱ ᱫᱚ ᱱᱚᱣᱟ ᱡᱟᱭᱜᱟ ᱨᱮᱦᱚᱸ ᱧᱮᱞᱚᱜ ᱠᱟᱱᱟ, ᱥᱤᱨᱯᱟᱹ ᱦᱚᱸᱠᱚ ᱧᱟᱢᱮᱫ ᱜᱮᱭᱟ ᱡᱟᱦᱟᱸᱭ ᱠᱚ ᱵᱮᱥ ᱠᱟᱹᱢᱤᱭᱮᱫᱼᱟ ᱠᱚ᱾ ᱚᱱᱟ ᱦᱤᱥᱟᱹᱵ ᱛᱮ ᱡᱟᱦᱟᱸ ᱢᱤᱫᱴᱟᱝ ᱫᱤᱫᱤ ᱦᱮᱞᱯᱞᱟᱭᱤᱱ ᱢᱮᱱᱛᱮ ᱮᱛᱚᱦᱚᱵ ᱟᱠᱟᱱᱟ, ᱱᱚᱣᱟ ᱦᱮᱞᱯᱞᱟᱭᱤᱱ ᱦᱚᱛᱮᱡ ᱛᱮ ᱡᱟᱦᱟᱸ ᱞᱮᱠᱟᱱᱟᱜ ᱜᱮ ᱥᱚᱯᱚᱦᱚᱫ ᱞᱟᱹᱠᱛᱤᱜᱼᱟ ᱠᱚ, ᱡᱟᱦᱟᱸᱭ ᱥᱤᱢᱮ ᱟᱹᱥᱩᱞ ᱠᱮᱫ ᱠᱚ, ᱢᱮᱨᱚᱢᱮ ᱟᱹᱥᱩᱞ ᱠᱮᱫ ᱠᱚ, ᱜᱟᱹᱭᱮ ᱟᱹᱥᱩᱞ ᱠᱮᱫ ᱠᱚ, ᱟᱨ ᱚᱱᱟ ᱥᱟᱶᱛᱮ ᱥᱩᱠᱨᱤ ᱟᱹᱥᱩᱞ ᱠᱮᱫ ᱠᱚ, ᱟᱨ ᱵᱟᱝ ᱡᱟᱦᱟᱸ ᱪᱮᱫ ᱱᱚᱝᱠᱟᱱᱟᱜ ᱜᱮ ᱠᱟᱹᱢᱤ ᱦᱚᱨᱟ, ᱦᱟᱹᱠᱩ ᱪᱟᱥ ᱠᱮᱫ ᱠᱚᱣᱟᱭ, ᱱᱚᱣᱟ ᱤᱫᱤ ᱠᱟᱛᱮ ᱡᱟᱦᱟᱸ ᱮᱴᱠᱮᱴᱚᱬᱮ ᱛᱟᱦᱮᱱᱟ, ᱩᱱᱠᱩ ᱠᱚᱦᱚᱸ ᱟᱠᱚ ᱥᱚᱯᱚᱦᱚᱫ ᱠᱚ ᱧᱟᱢ ᱫᱟᱲᱮᱭᱟᱜᱼᱟ᱾ ᱟᱨ ᱢᱤᱫᱴᱟᱝ ᱠᱟᱛᱷᱟ ᱱᱚᱣᱟ ᱛᱟᱞᱟ ᱨᱮᱦᱚᱸ ᱧᱮᱞ ᱞᱟᱹᱠᱛᱤᱜ ᱠᱟᱱᱟ, ᱫᱚ ᱛᱤᱱᱟᱹᱜ ᱢᱚᱱᱮ ᱠᱷᱚᱱ ᱜᱟᱹᱦᱤᱨ ᱩᱭᱦᱟᱹᱨ ᱢᱮᱱᱟᱜᱼᱟ, ᱤᱧᱟᱹᱜ ᱛᱤᱱᱟᱹᱜ ᱢᱚᱱᱮ ᱢᱮᱱᱟᱜᱼᱟ, ᱢᱤᱫ ᱦᱚᱲ ᱟᱡ ᱯᱟᱥᱴᱟ ᱥᱮᱱ ᱠᱷᱚᱱ ᱩᱱᱟᱹᱜ ᱢᱚᱱᱮ ᱥᱟᱶᱛᱮ ᱡᱟᱦᱟᱸ ᱛᱤᱱᱟᱹᱜ ᱠᱩᱲᱤ ᱦᱚᱯᱚᱱ ᱢᱮᱱᱟᱜ ᱠᱚᱣᱟ, ᱡᱟᱦᱟᱸ ᱛᱤᱱᱟᱹᱜ ᱛᱤᱨᱞᱟᱹ ᱢᱮᱱᱟᱜ ᱠᱚᱣᱟ, ᱟᱨ ᱩᱱᱠᱤᱱ ᱛᱤᱨᱤ ᱯᱩᱨᱩᱥ ᱵᱷᱤᱛᱤᱨ ᱨᱮ ᱡᱩᱫᱤ ᱚᱱᱟ ᱥᱚᱯᱚᱦᱚᱫ ᱦᱚᱸ ᱛᱟᱦᱮᱱᱟ, ᱚᱱᱟ ᱢᱤᱫᱴᱟᱝ ᱢᱟᱨᱟᱝ ᱠᱟᱛᱷᱟ ᱠᱟᱱᱟ᱾ ᱚᱱᱟ ᱥᱚᱯᱚᱦᱚᱫ ᱤᱫᱤ ᱠᱟᱛᱮᱱ ᱦᱚᱸ ᱟᱭᱢᱟ ᱞᱟᱦᱟ ᱥᱮᱱ ᱠᱚ ᱪᱟᱞᱟᱣ ᱫᱟᱲᱮᱭᱟᱜᱼᱟ᱾ ᱚᱠᱚᱭ ᱠᱚ ᱠᱟᱹᱣᱰᱤ ᱤᱫᱤ ᱠᱟᱛᱮᱱ ᱮᱴᱠᱮᱴᱚᱬᱮ ᱢᱮᱱᱟᱜᱼᱟ, ᱩᱱᱠᱩ ᱠᱚ ᱞᱟᱹᱜᱤᱫ ᱛᱮ ᱱᱤᱛᱚᱜ ᱥᱚᱨᱠᱟᱨ ᱯᱟᱥᱴᱟ ᱥᱮᱱ ᱠᱷᱚᱱ, ᱢᱮᱱᱫᱚ ᱡᱷᱟᱲᱠᱷᱚᱸᱰ ᱥᱚᱨᱠᱟᱨ ᱯᱟᱥᱴᱟ ᱥᱮᱱ ᱠᱷᱚᱱ 10,000 ᱴᱟᱠᱟ ᱮᱢᱚᱜ ᱠᱟᱱᱟ, ᱟᱨ ᱚᱱᱟ ᱨᱮᱱᱟᱜ ᱥᱩᱫᱽ ᱦᱚᱸ ᱵᱟᱝ ᱦᱟᱛᱟᱜ ᱠᱟᱱᱟ, ᱵᱤᱱᱟᱹ ᱥᱩᱫᱽ ᱛᱮ᱾ ᱱᱚᱣᱟ ᱢᱤᱫᱴᱟᱝ ᱢᱟᱨᱟᱝ ᱠᱟᱛᱷᱟ ᱠᱟᱱ ᱜᱮᱭᱟ᱾ ᱟᱨ ᱡᱟᱦᱟᱸ ᱛᱤᱱᱟᱹᱜ ᱢᱮᱱᱟᱜ ᱠᱚᱣᱟ, ᱤᱱᱟᱹ ᱠᱚᱢ ᱠᱷᱚᱱ ᱮᱛᱚᱦᱚᱵ ᱠᱟᱛᱮᱱ ᱟᱨᱦᱚᱸ ᱞᱟᱦᱟ ᱥᱮᱱ ᱤᱫᱤ ᱞᱟᱹᱜᱤᱫ ᱛᱮ ᱱᱚᱣᱟ ᱠᱩᱨᱩᱢᱩᱴᱩ ᱦᱩᱭᱩᱜ ᱠᱟᱱᱟ᱾ ᱟᱨ ᱚᱸᱰᱮ ᱡᱟᱦᱟᱸ ᱛᱤᱱᱟᱹᱜ ᱜᱮ ᱱᱟᱯᱟᱭ ᱠᱟᱹᱢᱤᱭᱮᱫᱼᱟ ᱠᱚ ᱥᱟᱹᱠᱷᱤ ᱢᱚᱱᱰᱚᱞ ᱨᱮ, ᱩᱱᱠᱩ ᱠᱚ ᱥᱤᱨᱯᱟᱹ ᱦᱚᱸ ᱛᱮᱦᱮᱧ ᱠᱚ ᱦᱟᱢᱮᱴ ᱟᱠᱟᱫᱼᱟ᱾ ᱟᱨ ᱥᱤᱨᱯᱟᱹ ᱮᱢ ᱟᱠᱟᱫ ᱠᱚᱣᱟᱭ ᱥᱤᱨᱟᱹ ᱢᱚᱱᱛᱨᱤ ᱦᱮᱢᱚᱱᱛ ᱥᱚᱨᱮᱱ᱾ ᱯᱚᱨᱛᱚᱱ ᱱᱤᱛᱚᱜ ᱧᱮᱞ ᱞᱮᱠᱷᱟᱱ ᱫᱚ ᱡᱟᱦᱟᱸ ᱛᱤᱱᱟᱹᱜ ᱵᱷᱳᱨ ᱯᱚᱨᱛᱚᱱ ᱦᱩᱭᱮᱱ ᱟᱨ ᱵᱟᱝ ᱠᱟᱹᱢᱤ ᱦᱚᱨᱟ ᱦᱩᱭᱮᱱ, ᱥᱟᱱᱟᱢ ᱠᱚᱜᱮ ᱛᱟᱦᱮᱱᱟ, ᱡᱟᱦᱟᱸ ᱛᱤᱱᱟᱹᱜ ᱵᱷᱳᱨ ᱱᱚᱣᱟ ᱵᱟᱝ ᱜᱮᱞᱮ ᱵᱤᱞᱤᱜᱼᱟ, ᱡᱟᱦᱟᱸ ᱛᱤᱱᱟᱹᱜ ᱵᱷᱳᱨ ᱚᱱᱟ ᱡᱟᱦᱟᱸ ᱦᱩᱫᱤᱥ ᱛᱮ ᱦᱩᱭ ᱠᱚᱜᱼᱟ, ᱚᱱᱟ ᱵᱟᱝ ᱥᱟᱹᱨᱤᱜᱼᱟ᱾ ᱚᱱᱟ ᱩᱭᱦᱟᱹᱨ ᱥᱟᱹᱨᱤ ᱞᱟᱹᱜᱤᱫ ᱜᱮ ᱥᱟᱱᱟᱢ ᱠᱚᱣᱟᱜ ᱥᱚᱯᱚᱦᱚᱫ ᱢᱟ ᱮᱠᱟᱞ ᱜᱮ ᱡᱟᱹᱨᱩᱲ ᱜᱮᱭᱟ ᱱᱚᱣᱟ ᱚᱠᱛᱚ ᱨᱮ, ᱢᱮᱱᱠᱷᱟᱱ ᱛᱤᱨᱞᱟᱹ ᱠᱚ ᱞᱟᱹᱜᱤᱫ ᱛᱮ ᱱᱚᱣᱟ ᱯᱟᱹᱣᱲᱤ ᱦᱚᱸ ᱢᱤᱫ ᱫᱤᱱ ᱦᱤᱞᱳᱜ ᱱᱟᱯᱟᱭ ᱟᱨ ᱟᱨᱦᱚᱸ ᱞᱚᱜᱚᱱ ᱜᱮ ᱥᱟᱱᱟᱢ ᱯᱚᱱᱚᱛ ᱨᱤᱱ ᱛᱤᱨᱞᱟᱹ ᱠᱚ ᱱᱚᱝᱠᱟᱱᱟᱜ ᱜᱮ ᱥᱚᱯᱚᱦᱚᱫ ᱠᱚ ᱧᱟᱢ ᱢᱟ᱾ ᱢᱤᱫ ᱞᱮᱠᱟᱛᱮ ᱟᱫᱷᱟᱱ ᱠᱚᱣᱟᱜ ᱩᱭᱦᱟᱹᱨ ᱯᱟᱞᱮᱱ ᱱᱚᱣᱟ ᱵᱷᱤᱛᱤᱨ ᱨᱮᱦᱚᱸ ᱛᱟᱦᱮᱱ ᱜᱮᱭᱟ᱾ ᱡᱟᱦᱟᱸᱭ ᱡᱟᱦᱟᱸᱭ ᱠᱚ ᱥᱟᱨᱵᱷᱮ ᱨᱮ ᱵᱟᱠᱚ ᱥᱮᱴᱮᱨ ᱫᱟᱲᱮ ᱟᱠᱟᱫᱼᱟ ᱵᱟ ᱡᱟᱦᱟᱸᱭ ᱠᱚᱣᱟᱜ ᱧᱩᱛᱩᱢ ᱠᱚ ᱵᱟᱝ ᱪᱟᱞᱟᱣ ᱟᱠᱟᱱᱟ, ᱟᱨ ᱩᱱᱠᱩ ᱠᱚ ᱪᱮᱫ ᱞᱮᱠᱟ ᱛᱮᱠᱚ ᱧᱟᱢ ᱠᱚᱣᱟ, ᱚᱱᱟ ᱤᱫᱤ ᱠᱟᱛᱮ ᱱᱚᱰᱮ ᱥᱟᱹᱠᱷᱤ ᱢᱚᱱᱰᱚᱞ ᱨᱤᱱ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚ ᱥᱟᱨᱵᱷᱮ ᱠᱟᱹᱢᱤ ᱦᱚᱨᱟ ᱨᱮ ᱢᱮᱱᱟᱜ ᱠᱚᱣᱟ᱾ ᱟᱨ ᱥᱟᱨᱵᱷᱮ ᱠᱟᱹᱢᱤ ᱦᱚᱨᱟ ᱦᱚᱛᱮᱡ ᱛᱮᱜᱮ ᱩᱱᱠᱩ ᱥᱟᱱᱟᱢ ᱞᱮᱠᱟᱱᱟᱜ ᱨᱤᱯᱳᱨᱴ ᱮᱢ ᱛᱟᱭᱚᱢ ᱛᱮ ᱩᱱᱠᱩ ᱠᱚ ᱥᱚᱯᱚᱦᱚᱫ ᱠᱚ ᱧᱟᱢᱮᱜᱼᱟ᱾ ᱱᱤᱛᱚᱜ ᱱᱚᱣᱟ ᱯᱚᱨᱛᱚᱱ ᱵᱟᱵᱚᱫ ᱛᱮᱢᱟ ᱜᱟᱞᱢᱟᱨᱟᱣ ᱦᱩᱭᱱᱟ, ᱟᱨ ᱯᱚᱨᱛᱚᱱ ᱢᱮᱱ ᱠᱮᱫ ᱞᱮᱠᱟᱧ, ᱜᱮᱞᱮ ᱵᱤᱞᱤᱜ ᱞᱟᱹᱜᱤᱫ ᱛᱮ ᱡᱟᱦᱟᱸ ᱛᱤᱱᱟᱹᱜ ᱦᱚᱲ ᱠᱚ ᱞᱟᱹᱜᱤᱫ ᱦᱩᱭᱩᱜ ᱠᱟᱱᱟ, ᱩᱱᱠᱩ ᱠᱚᱦᱚᱸ ᱥᱟᱱᱟᱢ ᱪᱤᱨᱜᱟᱹᱞᱚᱜ ᱞᱟᱹᱠᱛᱤ ᱠᱟᱱᱟ᱾ ᱥᱟᱱᱟᱢ ᱱᱮᱣᱛᱟ ᱯᱮᱲᱟ ᱠᱚ ᱥᱟᱨᱦᱟᱣ ᱤᱧ ᱪᱟᱞ ᱟᱠᱚᱣᱟ᱾ ᱡᱚᱛᱚ ᱠᱷᱚᱱ ᱯᱩᱭᱞᱩ ᱨᱮ ᱚᱧᱡᱚᱱᱤ ᱥᱚᱨᱮᱱ ᱢᱮᱰᱟᱢ, ᱤᱱᱟᱹ ᱛᱟᱭᱚᱢ ᱛᱮ ᱨᱚᱡᱽᱱᱤ ᱢᱩᱨᱢᱩ ᱢᱮᱰᱟᱢ, ᱚᱱᱟ ᱛᱟᱭᱚᱢ ᱛᱮ ᱥᱩᱨᱮᱱᱫᱨᱚ ᱥᱚᱨᱮᱱ ᱜᱚᱢᱠᱮ᱾ ᱥᱟᱱᱟᱢ ᱠᱚ ᱵᱷᱟᱨᱪᱩᱣᱟᱞ ᱛᱟᱞᱟ ᱛᱮᱠᱚ ᱡᱚᱯᱲᱟᱣ ᱞᱮᱱ ᱛᱟᱦᱮᱸᱫ, ᱠᱤᱪᱷᱩ ᱜᱟᱱ ᱴᱮᱠᱱᱤᱠᱮᱞ ᱮᱴᱠᱮᱴᱚᱬᱮ ᱠᱷᱟᱹᱛᱤᱨ ᱛᱮ ᱢᱩᱪᱟᱹᱫ ᱫᱷᱟᱹᱵᱤᱡ ᱵᱟᱝ ᱠᱚ ᱛᱟᱦᱮᱸ ᱫᱟᱲᱮ ᱟᱠᱟᱫᱼᱟ᱾ ᱛᱮᱦᱮᱧᱟᱜ ᱫᱚᱨᱵᱟᱨ ᱧᱮᱞ ᱞᱟᱹᱜᱤᱫ ᱟᱭᱢᱟ ᱥᱟᱨᱦᱟᱣ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾